ᱠᱚ ᱡᱚᱦᱟᱨ᱾ ᱟᱫᱚ ᱱᱚᱜᱼᱚ ᱱᱚᱝᱠᱟ ᱛᱟᱞᱟ ᱛᱟᱞᱟᱨᱮ ᱟᱹᱰᱤ ᱜᱷᱟᱹᱲᱤᱡ ᱵᱚ ᱛᱷᱤᱨᱚᱜᱼᱟ᱾ ᱟᱫᱚ ᱤᱧ ᱡᱮᱱᱟᱨᱮᱞ ᱴᱚᱯᱤᱠᱥ ᱞᱮᱠᱟᱛᱮ ᱱᱚᱣᱟ ᱠᱟᱛᱷᱟᱧ ᱫᱚᱦᱚ ᱞᱟᱜᱼᱟ ᱡᱮ ᱱᱚᱜᱼᱚᱭ ᱟᱹᱰᱤ ᱞᱚᱢᱵᱟ ᱥᱚᱢᱚᱭ ᱠᱷᱚᱡ ᱞᱟᱜᱟᱛᱟᱨ ᱵᱚ ᱠᱟᱹᱢᱤ ᱠᱟᱱᱟ᱾ ᱟᱫᱚ ᱱᱚᱣᱟ ᱨᱮᱭᱟᱜ ᱪᱮᱫ ᱤᱢᱯᱮᱠᱴ, ᱢᱟᱱᱮ ᱯᱨᱚᱵᱷᱟᱵᱽ ᱟᱵᱚᱣᱟᱜ ᱥᱚᱢᱟᱡᱽ ᱨᱮ ᱯᱟᱲᱟᱜ ᱠᱟᱱᱟ, ᱚᱱᱟ ᱪᱮᱛᱟᱱ ᱨᱮᱯᱮ ᱨᱚᱲ ᱫᱟᱲᱮᱭᱟᱜᱼᱟ ᱟᱯᱮᱭᱟᱜ ᱚᱱᱩᱵᱷᱚᱵ ᱦᱤᱥᱟᱹᱵ ᱛᱮ᱾ ᱫᱚᱥᱟᱨ, ᱟᱵᱚᱣᱟᱜ ᱠᱟᱹᱢᱤ ᱨᱮ ᱪᱮᱫ ᱠᱚ ᱯᱞᱟᱥ ᱦᱩᱭᱩᱜ ᱠᱟᱱᱟ, ᱤᱱᱟᱹᱠᱷᱟᱱ ᱟᱨᱦᱚᱸ ᱯᱞᱟᱥ ᱪᱮᱫ ᱞᱮᱠᱟᱛᱮ ᱵᱚ ᱵᱟᱲᱦᱟᱣᱟ, ᱟᱨ ᱪᱮᱫ ᱠᱚ ᱢᱟᱭᱱᱟᱥ ᱦᱩᱭᱩᱜ ᱠᱟᱱᱟ, ᱤᱱᱟᱹᱠᱷᱟᱱ ᱚᱱᱟ ᱪᱮᱫ ᱞᱮᱠᱟᱛᱮ ᱵᱚ ᱠᱚᱢᱟ᱾ ᱟᱫᱚ ᱱᱚᱣᱟ ᱫᱚ ᱱᱚᱝᱠᱟᱱ ᱜᱟᱞᱢᱟᱨᱟᱣ ᱠᱟᱱᱟ, ᱡᱩᱫᱤ ᱟᱵᱚ ᱥᱟᱹᱨᱤᱜᱮ ᱱᱚᱣᱟ ᱠᱟᱹᱢᱤ ᱨᱮᱵᱚ ᱡᱚᱲᱟᱣ ᱟᱠᱟᱱᱟ, ᱮᱱᱠᱷᱟᱱ ᱡᱟᱦᱟᱱᱟᱜ ᱵᱟᱝ ᱡᱟᱦᱟᱱᱟᱜ ᱵᱚᱱ ᱨᱚᱲ ᱫᱟᱲᱮᱭᱟᱜ ᱜᱮᱭᱟ ᱥᱮ ᱪᱮᱢ ᱛᱷᱤᱨ ᱠᱚᱜᱼᱟ? ᱡᱚᱦᱟᱨ᱾ ᱜᱚᱝᱠᱮ, ᱟᱸᱡᱚᱢᱚᱜ ᱠᱟᱱᱟ? ᱟᱹᱰᱤ ᱵᱮᱥ ᱟᱸᱡᱚᱢᱚᱜ ᱠᱟᱱᱟ᱾ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱡᱮᱛ ᱵᱚᱸᱜᱟ ᱥᱟᱞᱠᱷᱟᱱ ᱢᱩᱨᱢᱩ ᱥᱟᱶ ᱮᱭᱟᱭ ᱯᱚᱱᱚᱛ ᱠᱷᱚᱱ ᱡᱚᱲᱟᱣ ᱟᱠᱟᱱ ᱥᱟᱱᱟᱢ ᱱᱮᱛᱟ, ᱠᱟᱹᱢᱤᱭᱟᱹ ᱠᱚ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱨᱩᱯᱞᱟᱞ ᱦᱟᱸᱥᱫᱟ, ᱤᱧ ᱫᱚ ᱵᱚᱨᱟ ᱵᱟᱡᱟᱨ ᱵᱞᱚᱠ ᱪᱷᱟᱛᱨᱚ ᱢᱳᱨᱪᱟ ᱨᱮᱱ ᱯᱨᱮᱥᱤᱰᱮᱱᱴ᱾ ᱟᱞᱮ ᱛᱮᱦᱮᱧ ᱵᱚᱨᱟ ᱵᱟᱡᱟᱨ ᱵᱞᱚᱠ ᱨᱮᱭᱟᱜ ᱱᱚᱣᱟ ᱵᱷᱟᱜᱟᱵᱟᱸᱫᱷ ᱚᱧᱪᱚᱞ ᱨᱮ ᱟᱞᱮ ᱱᱚᱣᱟ ᱯᱟᱸᱡᱚᱱ ᱵᱮᱲᱟ ᱟᱨ ᱫᱩᱵᱨᱟᱡᱽᱯᱩᱨ ᱟᱛᱳ ᱨᱮ ᱛᱮᱦᱮᱧ ᱠᱷᱚᱱ ᱫᱮᱣᱟᱞᱤ ᱠᱷᱚᱱ ᱵᱟᱨᱭᱟ ᱟᱛᱳ ᱨᱮ ᱫᱮᱣᱟᱞᱤ ᱠᱷᱚᱱ ᱠᱮᱫᱟᱞᱮ᱾ ᱟᱨ ᱱᱚᱣᱟ ᱥᱟᱶᱛᱮ ᱟᱵᱚᱨᱮᱱ ᱦᱚᱲ ᱠᱚ ᱱᱚᱣᱟ 19 ᱢᱟᱨᱪ ᱡᱟᱦᱟᱸ ᱟᱵᱚᱣᱟᱜ ᱯᱩᱨᱩᱞᱤᱭᱟᱹ ᱨᱮ ᱚᱱᱟ ᱫᱷᱟᱨᱱᱟ ᱯᱨᱚᱫᱚᱨᱥᱚᱱ ᱤᱭᱟᱹ ᱠᱟᱫᱟ ᱵᱚᱱ, ᱜᱚᱴᱟᱣ ᱠᱟᱫᱟ ᱵᱚᱱ, ᱟᱨ 7 ᱮᱯᱨᱤᱞ ᱡᱟᱦᱟᱸ ᱟᱵᱚᱣᱟᱜ ᱵᱷᱟᱨᱚᱛ ᱵᱚᱱᱫ ᱢᱮᱱᱟᱜᱼᱟ, ᱚᱱᱟᱨᱮ ᱟᱵᱚ ᱪᱤᱠᱟᱹᱛᱮ ᱡᱚᱛᱚ ᱠᱚ ᱜᱚᱲᱟ, ᱢᱟᱱᱮ ᱡᱚᱛᱚ ᱠᱚ ᱤᱫᱤ ᱠᱚᱣᱟ ᱵᱚᱱ, ᱚᱱᱟ ᱠᱚᱦᱚᱸ ᱜᱟᱞᱢᱟᱨᱟᱣ ᱦᱩᱭ ᱥᱟᱹᱛ ᱮᱱᱟ᱾ ᱟᱨ ᱚᱸᱰᱮ ᱡᱟᱦᱟᱸ ᱫᱩᱵᱨᱟᱡᱽᱯᱩᱨ ᱟᱛᱳ ᱨᱮ, ᱚᱸᱰᱮ ᱩᱱᱠᱩ ᱠᱚᱦᱚᱸ ᱡᱚᱛᱚ ᱠᱚ ᱢᱟᱱᱮ ᱜᱚᱲᱚ ᱟᱠᱚ ᱢᱮᱱ ᱛᱮᱠᱚ ᱞᱟᱹᱭ ᱠᱮᱫᱟ᱾ ᱟᱨ ᱱᱚᱰᱮ ᱟᱞᱮ ᱚᱞ ᱥᱟᱹᱛ ᱛᱟᱭᱚᱢ ᱱᱩᱭ ᱟᱵᱚ ᱨᱤᱱᱤᱡ ᱠᱟᱹᱢᱤᱭᱟᱹ ᱵᱚᱞᱚᱨᱟᱢ ᱥᱚᱨᱮᱱ ᱜᱚᱢᱠᱮ, ᱩᱱᱤ ᱥᱟᱱᱟᱢ ᱠᱚ ᱠᱟᱹᱢᱤᱭᱟᱹ ᱠᱚ ᱢᱟᱱᱮ ᱫᱟᱠᱟ ᱨᱮᱭᱟᱜ ᱵᱮᱵᱚᱥᱛᱷᱟ ᱞᱮᱫᱟ, ᱚᱱᱟ ᱫᱟᱠᱟ ᱠᱚ ᱡᱚᱢ ᱵᱟᱲᱟ ᱠᱟᱛᱮ ᱤᱭᱟᱹ ᱠᱮᱫᱟᱞᱮ᱾ ᱟᱨ ᱥᱟᱱᱟᱢ ᱠᱚ ᱚᱱᱟ ᱜᱚᱞᱯᱷᱚ ᱜᱚᱴᱟ ᱦᱩᱭᱱᱟ, ᱟᱨ ᱪᱤᱠᱟᱹᱛᱮ ᱟᱵᱚ ᱢᱟᱱᱮ ᱥᱟᱸᱜᱮ ᱛᱮ ᱥᱟᱸᱜᱮ ᱪᱟᱞᱟᱜ ᱟᱵᱚᱱ, ᱢᱟᱱᱮ ᱡᱟᱢ, ᱢᱟᱱᱮ ᱨᱮᱞ ᱪᱟᱠᱟ ᱡᱟᱢ ᱨᱮ, ᱚᱱᱟ ᱠᱚᱦᱚᱸ ᱜᱟᱞᱢᱟᱨᱟᱣ ᱦᱩᱭᱱᱟ᱾ ᱚᱱᱟ ᱜᱮ ᱜᱚᱢᱠᱮ, ᱥᱟᱱᱟᱢ ᱠᱚ ᱡᱚᱦᱟᱨ, ᱫᱚᱦᱲᱟ ᱛᱮ ᱥᱟᱱᱟᱢ ᱠᱚ ᱡᱚᱦᱟᱨ, ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱸᱜᱟᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ ᱥᱟᱶᱛᱮ ᱡᱟᱦᱮᱨ ᱟᱭᱳ ᱞᱮᱠᱟ ᱥᱩᱢᱤᱛᱨᱟ ᱢᱩᱨᱢᱩ ᱥᱟᱶᱛᱮ ᱥᱮᱞᱮᱫ ᱟᱠᱟᱱ ᱟᱨ ᱤᱧ ᱫᱚ ᱵᱳᱠᱟᱨᱳ ᱠᱷᱚᱱᱟᱜ ᱡᱟᱦᱟᱸ ᱜᱚᱢᱠᱮ ᱠᱟᱛᱷᱟᱭ ᱫᱚᱦᱚ ᱠᱮᱫ ᱛᱟᱵᱚᱱᱟ ᱡᱮ ᱟᱵᱚ ᱵᱚᱱ ᱠᱟᱹᱢᱤ ᱠᱟᱱᱟ, ᱚᱱᱟ ᱨᱮᱱᱟᱜ ᱥᱟᱶᱛᱟ ᱛᱟᱞᱟᱨᱮ ᱪᱮᱫ ᱯᱨᱚᱵᱷᱟᱵᱽ ᱯᱟᱲᱟᱜ ᱠᱟᱱᱟ᱾ ᱛᱚ ᱠᱟᱹᱢᱤ ᱠᱟᱛᱮ ᱯᱷᱤᱞᱰ ᱨᱮ ᱱᱤᱛᱚᱝ ᱵᱟᱲᱟᱭ ᱧᱟᱢ ᱮᱱᱟ ᱡᱮ ᱟᱵᱚ ᱡᱟᱦᱟᱸ ᱵᱤᱪᱟᱹᱨ ᱵᱚ ᱥᱟᱢᱟᱝ ᱠᱟᱜ, ᱱᱚᱣᱟ ᱫᱚ ᱫᱷᱤᱨᱮ ᱫᱷᱤᱨᱮ ᱠᱚ ᱥᱣᱤᱠᱟᱨ ᱠᱮᱜᱼᱟ ᱠᱚ ᱠᱤ ᱱᱚᱣᱟ ᱠᱚ ᱪᱤᱡᱽ ᱫᱚ ᱥᱩᱫᱷᱟᱹᱨ ᱞᱟᱹᱠᱛᱤ ᱠᱟᱱ ᱜᱮᱭᱟ᱾ ᱟᱨ ᱡᱟᱦᱟᱸ ᱢᱩᱫᱽᱫᱟ ᱢᱮᱱᱟᱜ ᱛᱟᱵᱚᱱᱟ, ᱡᱮᱥᱮ ᱡᱷᱟᱲᱠᱷᱚᱸᱰ ᱨᱮ ᱥᱟᱱᱛᱟᱞᱤ ᱫᱚ ᱯᱨᱚᱛᱷᱚᱢ ᱨᱟᱡᱽ ᱵᱷᱟᱥᱟ ᱨᱮᱭᱟᱜ ᱢᱟᱱᱚᱛ ᱮ ᱧᱟᱢ ᱢᱟ, ᱟᱨ ᱱᱚᱣᱟ ᱡᱤᱱᱤᱥ ᱥᱮ ᱟᱹᱰᱤᱜᱟᱱ ᱦᱚᱲ ᱵᱟᱠᱚ ᱵᱩᱡᱽ ᱫᱟᱲᱮᱭᱟᱜ ᱠᱟᱱ ᱛᱟᱦᱮᱱᱟ᱾ ᱢᱟᱱᱮ ᱡᱟᱦᱟᱸᱭ ᱥᱚᱢᱟᱡᱽ ᱨᱮ ᱟᱯᱱᱮ ᱟᱯ ᱨᱮ ᱥᱚᱢᱟᱡᱽ ᱫᱚᱨᱚᱫᱤᱭᱟᱹ ᱠᱚ ᱞᱟᱹᱭᱚᱜ ᱠᱟᱱ ᱛᱟᱦᱮᱱᱟ, ᱩᱱᱠᱩ ᱦᱚᱸ ᱵᱟᱠᱚ ᱵᱩᱡᱽ ᱫᱟᱲᱮᱭᱟᱜ ᱠᱟᱱ ᱛᱟᱦᱮᱱᱟ ᱡᱮ ᱥᱟᱱᱛᱟᱞᱤ ᱫᱚ ᱱᱚᱰᱮ ᱫᱚ ᱨᱟᱡᱽ ᱵᱷᱟᱥᱟ ᱢᱮᱱᱛᱮ ᱦᱚᱸ ᱢᱟᱱᱚᱛ ᱦᱩᱭ ᱫᱟᱲᱮᱭᱟᱜᱼᱟ ᱢᱮᱱᱛᱮ᱾ ᱟᱨ ᱩᱱᱠᱩ ᱫᱚᱠᱚ ᱢᱮᱱ ᱠᱮᱭᱟ, ᱦᱮᱸ, ᱢᱤᱫ ᱠᱟᱹᱴᱤᱡ ᱵᱟᱡᱟᱨᱮᱢ ᱚᱰᱚᱠᱚᱜᱼᱟ ᱛᱚ ᱫᱤᱠᱩ ᱛᱮ ᱨᱚᱲ ᱦᱩᱭᱩᱜ ᱠᱟᱱ ᱛᱟᱢᱟ, ᱛᱚ ᱥᱟᱱᱛᱟᱲᱤ ᱫᱚ ᱨᱟᱡᱽ ᱵᱷᱟᱥᱟ ᱫᱚ ᱦᱩᱭᱩᱜᱼᱟ? ᱟᱨ ᱪᱟᱦᱮ ᱛᱚ ᱯᱷᱤᱨ ᱠᱚ ᱢᱮᱱ ᱠᱮᱭᱟ, ᱟᱹᱫᱤᱵᱟᱹᱥᱤ ᱞᱟᱹᱜᱤᱫ ᱮᱠᱟᱭ ᱫᱚ ᱵᱟᱝ ᱟᱞᱟᱜᱽ ᱠᱟᱱ, ᱥᱟᱱᱛᱟᱲ ᱞᱟᱹᱜᱤᱫ ᱫᱚ, ᱯᱩᱨᱟᱹ ᱟᱹᱫᱤᱵᱟᱹᱥᱤ ᱞᱟᱹᱜᱤᱫ, ᱟᱹᱫᱤᱵᱟᱹᱥᱤ ᱨᱮ ᱟᱹᱰᱤ ᱜᱟᱱ ᱵᱷᱟᱥᱟ ᱢᱮᱱᱟᱜᱼᱟ᱾ ᱛᱚ ᱱᱚᱣᱟ ᱪᱤᱡᱽ ᱢᱟᱱᱮ ᱮᱠᱥᱮᱯᱴ ᱜᱮ ᱵᱟᱠᱚ ᱮᱠᱥᱮᱯᱴ ᱮᱫ ᱛᱟᱦᱮᱱᱟ, ᱥᱣᱤᱠᱟᱨ ᱜᱮ ᱵᱟᱝ ᱦᱩᱭᱩᱜ ᱠᱟᱱ ᱛᱟᱠᱚ ᱛᱟᱦᱮᱱᱟ ᱡᱮ ᱥᱮ ᱱᱚᱣᱟ ᱪᱤᱡᱽ ᱦᱩᱭ ᱫᱟᱲᱮᱭᱟᱜᱼᱟ ᱢᱮᱱᱛᱮ᱾ ᱢᱮᱱᱠᱷᱟᱱ ᱱᱤᱛᱚᱜ ᱠᱚ ᱢᱮᱱᱫᱟ ᱵᱟᱝ, ᱦᱩᱭ ᱫᱟᱲᱮᱭᱟᱜ ᱜᱮᱭᱟ, ᱥᱟᱵᱤ ᱡᱚᱛᱚ ᱞᱮᱠᱟᱱ ᱟᱦᱟᱨ ᱛᱟᱭ ᱯᱩᱨᱩᱱ ᱫᱟᱭ, ᱟᱴᱷᱣᱤ ᱚᱱᱩᱥᱩᱪᱤ ᱨᱮ ᱥᱟᱢᱤᱞ ᱢᱮᱱᱟᱜᱼᱟ, ᱥᱟᱸᱜᱮ ᱦᱚᱲ ᱵᱚ ᱨᱚᱲ ᱠᱟᱱᱟ, ᱥᱣᱚᱛᱚᱱᱛᱨᱚ ᱞᱤᱯᱤ ᱢᱮᱱᱟᱜᱼᱟ᱾ ᱦᱮᱞᱳ, ᱛᱷᱚᱲᱟ ᱢᱟ ᱱᱮᱴᱣᱟᱨᱠ ᱯᱨᱚᱵᱞᱮᱢ ᱦᱩᱭᱩᱜ ᱠᱟᱱᱟ᱾ ᱦᱮᱸ ᱜᱚᱝᱠᱮ, ᱤᱧᱟᱹᱜ ᱨᱚᱲ ᱟᱸᱡᱚᱢᱚᱜ ᱠᱟᱱᱟ? ᱟᱪᱪᱷᱟ, ᱩᱱᱟᱹᱜ ᱵᱮᱥ ᱫᱚ ᱵᱟᱝᱟ, ᱱᱮᱴᱣᱟᱨᱠ ᱯᱨᱚᱵᱞᱮᱢ ᱦᱩᱭᱩᱜ ᱠᱟᱱᱟ᱾ ᱪᱚᱱᱫᱨᱚᱢᱳᱦᱚᱱ ᱢᱟᱨᱰᱤ, ᱟᱹᱰᱤ ᱜᱷᱟᱹᱲᱤᱡ ᱟᱢᱟᱜ ᱨᱚᱲ ᱵᱟᱝ ᱟᱸᱡᱚᱢ ᱞᱮᱱᱟ, ᱱᱮᱴᱣᱟᱨᱠ ᱯᱨᱚᱵᱞᱮᱢ᱾ ᱞᱟᱹᱭ ᱞᱮᱠᱷᱟᱱ ᱴᱷᱤᱠ ᱠᱚᱜ ᱠᱮᱭᱟ᱾ ᱚ, ᱱᱤᱛᱚᱜ ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ ᱱᱤᱛᱚᱜ ᱫᱚ᱾ ᱛᱟᱞᱟᱨᱮ ᱵᱟᱭ ᱟᱸᱡᱚᱢ ᱞᱮᱱ ᱛᱟᱢᱟ᱾ ᱟᱪᱪᱷᱟ, ᱴᱷᱤᱠ᱾ ᱦᱮᱸ, ᱦᱮᱸ, ᱴᱷᱤᱠ᱾ ᱛᱚ, ᱟᱛᱳ ᱛᱟᱞᱟᱨᱮ ᱱᱤᱛᱚᱜ ᱡᱮᱥᱮ ᱥᱟᱨᱱᱟ ᱫᱷᱚᱨᱚᱢ ᱠᱚᱞᱚᱢ ᱠᱳᱰ ᱨᱮᱦᱚᱸ ᱠᱚ ᱥᱣᱤᱠᱟᱨ ᱮᱫᱟ, ᱵᱟᱠᱷᱟᱡ ᱫᱚ ᱢᱮᱱ ᱠᱮᱭᱟ ᱠᱚ, "ᱱᱚᱣᱟ ᱠᱳᱰ ᱫᱚ ᱪᱮᱫᱟᱜ ᱫᱚᱨᱠᱟᱨ ᱟᱵᱚᱣᱟᱜ? ᱪᱤᱠᱟᱹᱭᱟᱢ ᱱᱚᱣᱟ ᱫᱚ? ᱱᱚᱜᱼᱚᱭ ᱪᱚᱵᱚᱱ ᱵᱚᱸᱜᱟᱜ ᱠᱟᱱ ᱜᱮ᱾" ᱟᱨ ᱜᱚᱝᱠᱮ ᱪᱮᱛᱟᱱ ᱨᱮᱜᱮ ᱠᱚ ᱢᱮᱱ ᱠᱮᱭᱟ, "ᱱᱩᱭ ᱫᱚ ᱮᱴᱟᱜ ᱥᱮᱫ ᱮ ᱟᱹᱭᱩᱨ ᱵᱚᱱ᱾" ᱛᱚ, ᱞᱮᱠᱤᱱ ᱱᱤᱛᱚᱜ ᱫᱚᱠᱚ ᱢᱮᱱᱮᱫᱼᱟ ᱠᱤ ᱥᱟᱨᱱᱟ ᱫᱷᱚᱨᱚᱢ ᱠᱚᱞᱚᱢ ᱠᱳᱰ ᱦᱚᱸ ᱫᱚᱨᱠᱟᱨ ᱟᱵᱚᱣᱟ, ᱟᱨ ᱵᱟᱠᱷᱟᱱ ᱫᱚ ᱟᱵᱚ ᱫᱚ ᱦᱤᱱᱫᱩ, ᱢᱩᱥᱞᱤᱢ, ᱥᱤᱠᱷ, ᱤᱥᱟᱹᱭ ᱛᱮ ᱚᱱᱛᱮ ᱢᱚᱦᱰᱟ ᱦᱩᱭᱩᱜ ᱜᱮᱭᱟ, ᱵᱮᱱᱟᱜ ᱜᱮ ᱦᱩᱭᱩᱜᱼᱟ᱾ ᱥᱟᱱᱛᱟᱞᱤ ᱨᱟᱡᱽᱵᱷᱟᱥᱟ ᱥᱟᱶ ᱠᱚ ᱥᱣᱤᱠᱟᱨ ᱫᱟ᱾ ᱡᱟᱦᱟᱸ ᱥᱮᱛᱟ ᱥᱩᱠᱨᱤ ᱠᱟᱛᱷᱟ ᱢᱮᱱ ᱟᱠᱟᱫ ᱠᱚᱣᱟ, ᱱᱚᱣᱟ ᱦᱚᱸᱠᱚ ᱟᱠᱚ ᱛᱮ ᱦᱚᱸᱠᱚ ᱢᱮᱱᱫᱟ ᱠᱤ ᱪᱮᱫ ᱦᱚᱸ ᱢᱟᱱᱚᱛ ᱵᱟᱹᱱᱩᱜ ᱛᱟᱢᱟ᱾ ᱛᱚ ᱚᱱᱟ ᱞᱮᱠᱟ ᱜᱮ ᱟᱫᱚ ᱜᱚᱝᱠᱮ ᱫᱚ ᱨᱚᱲ ᱩᱛᱟᱹᱨ ᱫᱟᱭ, ᱵᱟᱠᱷᱟᱡ ᱫᱚ ᱚᱱᱮ ᱚᱱᱟ ᱜᱮ, ᱢᱟᱱᱮ ᱠᱚ ᱥᱣᱤᱠᱟᱨ ᱫᱚᱠᱚ ᱥᱣᱤᱠᱟᱨ ᱠᱮᱫᱟ ᱠᱤ ᱢᱟᱱᱚᱛ ᱵᱟᱹᱱᱩᱜ ᱛᱟᱢᱟ, ᱢᱟᱱᱮ ᱥᱮᱛᱟ ᱥᱩᱠᱨᱤ ᱥᱚᱢᱟᱱ ᱜᱮ ᱢᱮᱱᱟᱢᱟ᱾ ᱦᱚᱲ ᱞᱮᱠᱟ ᱨᱩᱯ ᱜᱩᱱ ᱫᱚ ᱦᱮᱱᱟᱜ ᱛᱟᱢᱟ, ᱱᱚᱣᱟ ᱤᱭᱟᱹ ᱫᱚ ᱦᱚᱨᱚᱜ ᱵᱟᱸᱫᱮ ᱫᱚ ᱵᱷᱟᱞᱮ ᱦᱚᱲ ᱞᱮᱠᱟᱢ ᱦᱚᱨᱚᱜ ᱠᱟᱜ ᱠᱟᱱᱟ, ᱵᱟᱠᱷᱟᱱ ᱫᱚ ᱥᱮᱛᱟ ᱥᱩᱠᱨᱤ ᱥᱚᱢᱟᱱ ᱜᱮ᱾ ᱟᱨ ᱱᱚᱣᱟ ᱰᱟᱭᱤᱱ ᱛᱚ ᱱᱚᱣᱟ ᱨᱮᱫᱚ ᱩᱱᱟᱹᱜ ᱠᱚ ᱢᱮᱱ ᱪᱟᱵᱟ ᱰᱟᱹᱱ ᱫᱚ ᱦᱮᱱᱟᱜ ᱟᱨ ᱜᱚᱢᱠᱮ ᱫᱷᱚᱨᱚᱢ ᱛᱮ ᱥᱟᱵ ᱫᱚ ᱠᱟᱱ ᱜᱮᱭᱟ᱾ ᱟᱨ ᱛᱷᱚᱲᱟ ᱥᱯᱤᱰ ᱟᱹᱜᱩᱭᱟ, ᱡᱟᱦᱟᱸ ᱟᱨᱚ ᱰᱤᱥᱴᱟᱨᱵ ᱮᱱ ᱛᱟᱢᱟ ᱢᱟᱱᱰᱤ ᱜᱚᱢᱠᱮ᱾ ᱜᱮ ᱛᱤᱧᱟ ᱜᱚᱝ, ᱢᱟ ᱡᱚ, ᱢᱟ ᱡᱚ᱾ ᱦᱮᱞᱳ, ᱜᱚᱢᱠᱮ ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱱᱤᱛᱚᱜ ᱥᱤᱸᱜᱟᱹᱲ ᱡᱩᱢ ᱨᱮᱵᱚ ᱡᱚᱲᱟᱣ ᱟᱠᱟᱱ ᱥᱟᱛ ᱨᱟᱡᱽ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱟᱰᱟᱢ ᱥᱩᱢᱤᱛᱨᱟ ᱢᱩᱨᱢᱩ, ᱟᱨ ᱡᱟᱦᱟᱸᱭ ᱜᱮ ᱵᱟᱦᱨᱮ ᱫᱤᱥᱚᱢ ᱨᱮᱱ ᱵᱚ ᱡᱚᱲᱟᱣ ᱟᱠᱟᱱ ᱡᱚᱛᱚ ᱠᱚᱜᱮ ᱟᱹᱞᱤᱧᱟᱜ ᱥᱤᱸᱜᱟᱹᱲ ᱥᱮᱸᱜᱮᱞ ᱡᱚᱦᱟᱨ᱾ ᱟᱫᱚ ᱠᱤᱪᱷᱤ ᱨᱤᱯᱳᱨᱴ ᱠᱚ ᱟᱨ ᱫᱤᱥᱚᱢ ᱨᱮᱭᱟᱜ ᱠᱷᱚᱵᱚᱨ ᱠᱚ, ᱱᱚᱣᱟ ᱠᱚᱞᱤᱧ ᱞᱟᱹᱭ ᱧᱚᱜᱟ᱾ ᱟᱫᱚ ᱤᱧ ᱫᱚ ᱱᱚᱣᱟ ᱵᱷᱩᱵᱽᱱᱮᱥᱚᱨ ᱡᱳᱱᱟᱞ ᱠᱚᱢᱤᱴᱤ ᱦᱮᱰ ᱦᱤᱥᱟᱹᱵ ᱛᱮ ᱞᱤᱧ ᱨᱚᱲᱮᱫᱼᱟ, ᱨᱚᱵᱤᱱᱟᱨᱟᱭᱚᱱ ᱥᱚᱨᱮᱱ᱾ ᱟᱫᱚ ᱟᱹᱞᱤᱧᱟᱜ ᱢᱮᱱ ᱠᱟᱛᱷᱟ, ᱦᱚᱞᱟ ᱛᱟᱦᱮᱸ ᱠᱟᱱᱟ 18 ᱛᱟᱹᱨᱤᱠᱷ, ᱠᱮᱣᱚᱱᱡᱷᱚᱨ ᱡᱳᱱᱟᱞ ᱨᱮᱭᱟᱜ ᱰᱷᱮᱝᱠᱟᱱᱟᱞ ᱡᱤᱞᱟ ᱠᱚᱝᱠᱲᱟᱦᱟᱴ ᱵᱞᱚᱠ ᱨᱮᱭᱟᱜ ᱵᱟᱹᱞᱤᱠᱷᱩᱢᱟᱹ ᱯᱚᱧᱪᱟᱭᱮᱛ ᱨᱮ ᱟᱨ ᱚᱱᱟ ᱟᱹᱛᱩ ᱨᱮᱭᱟᱜ ᱯᱷᱩᱴᱵᱚᱞ ᱯᱚᱲᱤᱭᱟ ᱨᱮᱜᱮ ᱢᱟᱹᱡᱷᱤ ᱯᱟᱨᱜᱟᱱᱟ ᱢᱚᱦᱚᱞ ᱟᱨ ᱥᱟᱶᱛᱟ ᱫᱩᱞᱟᱹᱲᱤᱭᱟᱹ ᱜᱟᱶᱛᱟ ᱥᱮᱫ ᱠᱷᱚᱡ ᱢᱤᱴᱤᱝ ᱠᱚ ᱫᱚᱦᱚ ᱞᱮᱫᱼᱟ᱾ ᱟᱨ ᱚᱱᱟᱨᱮ ᱟᱵᱚ ᱦᱚᱸ ᱥᱮᱸᱜᱮᱞ ᱚᱵᱷᱤᱡᱟᱱ ᱦᱚᱸ ᱱᱮᱣᱛᱟ ᱞᱮᱠᱟ ᱵᱚ ᱧᱟᱢ ᱞᱮᱫ ᱛᱮ ᱟᱵᱚ ᱦᱚᱸ ᱚᱸᱰᱮ ᱵᱚ ᱥᱮᱴᱮᱨ ᱞᱮᱱᱟ᱾ ᱟᱫᱚ ᱟᱵᱚᱨᱮᱱ ᱟᱹᱭᱩᱨᱤᱭᱟᱹ ᱠᱚ ᱥᱟᱸᱜᱮ ᱜᱮᱠᱚ ᱥᱮᱴᱮᱨ ᱞᱮᱱ ᱛᱟᱦᱮᱸ ᱡᱚᱜ᱾ ᱟᱫᱚ ᱧᱩᱛᱩᱢ ᱠᱚᱫᱚ ᱵᱟᱹᱧ ᱪᱷᱟᱹᱴᱭᱟᱹᱨᱟ᱾ ᱡᱟᱦᱟᱸ ᱦᱚᱸ, ᱱᱟᱨᱟᱱ ᱢᱩᱨᱢᱩ ᱛᱤᱠᱤᱱ ᱚᱸᱰᱮ ᱫᱟᱣ ᱠᱚ ᱮᱢᱟᱫ ᱠᱤᱱ ᱛᱟᱦᱮᱸᱫ ᱜᱮ, ᱩᱱᱠᱤᱱ ᱫᱚᱠᱤᱱ ᱨᱚᱲ ᱠᱮᱫ ᱜᱮᱭᱟ᱾ ᱟᱫᱚ ᱚᱱᱟ ᱨᱚᱲ ᱠᱟᱛᱷᱟ ᱨᱮᱱᱟᱜ ᱛᱟᱭᱚᱢ ᱛᱮᱞᱤᱧ ᱞᱟᱹᱭᱟ, ᱟᱠᱚᱣᱟᱜ ᱪᱮᱫ ᱠᱚ ᱨᱚᱲ ᱠᱮᱜᱼᱟ, ᱚᱠᱟ ᱞᱮᱠᱟ ᱠᱚ ᱨᱚᱲ, ᱚᱱᱟ ᱠᱟᱹᱴᱤᱡ ᱤᱧ ᱞᱟᱹᱭ ᱧᱚᱜᱟ, ᱛᱟᱭᱚᱢ ᱛᱮ ᱱᱚᱛᱮ ᱫᱚ ᱱᱟᱜ ᱤᱧ ᱞᱟᱹᱭᱟ᱾ ᱟᱫᱚ ᱥᱟᱶᱛᱟ ᱫᱩᱞᱟᱹᱲᱤᱭᱟᱹ ᱟᱹᱭᱩᱨᱤᱭᱟᱹ ᱦᱤᱥᱟᱹᱵ ᱛᱮᱫᱚ ᱢᱟᱫᱷᱣᱟᱱᱚᱱᱫᱚ ᱢᱟᱨᱰᱤ ᱠᱤᱱ ᱛᱟᱦᱮᱸ ᱠᱟᱱ ᱛᱟᱦᱮᱸᱫ ᱟᱠᱚᱭᱤᱡ ᱯᱟᱨᱜᱟᱱᱟ ᱞᱮᱠᱟᱛᱮ, ᱟᱨ ᱢᱟᱹᱡᱷᱤ ᱯᱟᱨᱜᱟᱱᱟ ᱢᱚᱦᱚᱞ ᱨᱤᱱᱤᱡ ᱰᱷᱮᱝᱠᱟᱱᱟᱲ ᱡᱤᱞᱟᱹ ᱯᱟᱨᱜᱟᱱᱟ ᱦᱤᱥᱟᱹᱵ ᱛᱮ ᱥᱚᱦᱚᱫᱮᱵ ᱴᱩᱰᱩ ᱛᱤᱠᱤᱱ ᱠᱤᱱ ᱛᱟᱦᱮᱸ ᱠᱟᱱᱟ᱾ ᱟᱨ ᱟᱠᱚᱨᱤᱱ ᱟᱨ ᱢᱤᱫ ᱵᱟᱨ ᱱᱮᱛᱟ ᱦᱚᱸ ᱠᱤᱱ ᱛᱟᱦᱮᱸ ᱠᱟᱱᱟ ᱠᱚ᱾ ᱟᱨ ᱟᱹᱰᱤᱜᱟᱱ ᱟᱹᱛᱩ ᱨᱤᱱ ᱢᱟᱹᱡᱷᱤ, ᱢᱟᱹᱯᱟᱹᱡᱷᱤ, ᱯᱟᱨᱟᱱᱤᱠ, ᱜᱚᱰᱮᱛ, ᱱᱩᱠᱩ ᱦᱚᱸᱠᱚ ᱦᱮᱡ ᱥᱮᱴᱮᱨ ᱞᱮᱱ ᱛᱟᱦᱮᱸ ᱡᱚᱜ᱾ ᱟᱫᱚ ᱟᱠᱚᱣᱟᱜ ᱱᱮᱣᱛᱟ ᱦᱤᱥᱟᱹᱵ ᱛᱮ ᱟᱵᱚ ᱦᱚᱸᱵᱚ ᱥᱮᱴᱮᱨ ᱞᱮᱱᱟ, ᱟᱨ ᱢᱟᱹᱡᱷᱤ ᱠᱚᱦᱚᱸ ᱠᱚ ᱥᱮᱴᱮᱨ ᱞᱮᱱᱟ, ᱟᱨ ᱟᱠᱚᱣᱟᱜ ᱢᱮᱱ ᱦᱤᱥᱟᱹᱵ ᱛᱮ ᱢᱟᱹᱡᱷᱤ ᱠᱚ ᱡᱟᱦᱟᱸ ᱛᱤᱱᱟᱹᱜ ᱦᱮᱡ ᱥᱮᱴᱮᱨᱚᱜ ᱨᱮᱭᱟᱜ ᱠᱟᱛᱷᱟ, ᱩᱱᱟᱹᱜ ᱫᱚ ᱵᱟᱠᱚ ᱦᱮᱡ ᱥᱮᱴᱮᱨ ᱞᱮᱱ ᱛᱟᱦᱮᱸ ᱡᱚᱜ᱾ ᱟᱠᱚ 25ᱴᱤ 30ᱴᱤ ᱢᱟᱹᱡᱷᱤ ᱥᱮᱴᱮᱨᱚᱜ ᱞᱮᱠᱟ ᱛᱟᱦᱮᱸ ᱠᱟᱱᱟ, ᱩᱱᱟᱹᱜ ᱫᱚ ᱵᱟᱠᱚ ᱦᱮᱡ ᱞᱮᱱᱟ᱾ ᱱᱚᱴᱤ ᱢᱟᱹᱡᱷᱤ ᱠᱚ ᱦᱮᱡ ᱞᱮᱱᱟ᱾ ᱟᱨ ᱚᱱᱟ ᱟᱠᱚ ᱵᱷᱤᱛᱨᱤ ᱨᱮ ᱟᱨᱦᱚᱸ ᱮᱴᱟᱜ ᱠᱚᱫᱚ ᱠᱚ ᱛᱟᱦᱮᱸ ᱠᱟᱱᱟ, ᱪᱤᱞᱤ ᱠᱚ ᱢᱮᱛᱟ ᱠᱚ ᱠᱟᱱᱟ, ᱯᱟᱨᱜᱟᱱᱟ ᱠᱚ ᱛᱟᱠᱚ, ᱯᱤᱲ ᱯᱟᱨᱜᱟᱱᱟ ᱠᱚ, ᱢᱩᱞᱩᱠ ᱯᱟᱨᱜᱟᱱᱟ ᱠᱚ, ᱚᱱᱠᱟ ᱠᱚ ᱛᱟᱦᱮᱸ ᱠᱟᱱᱟ᱾ ᱟᱫᱚ ᱜᱟᱞᱚᱪ ᱮᱦᱚᱵ ᱫᱚ ᱟᱠᱚᱣᱟᱜ ᱡᱟᱦᱟᱸ ᱟᱡᱮᱱᱰᱟ ᱠᱚ ᱫᱚᱦᱚ ᱞᱮᱫᱼᱟ, ᱟᱹᱰᱤᱜᱟᱱ ᱡᱤᱱᱤᱥ ᱛᱟᱠᱚ ᱛᱟᱦᱮᱸ ᱠᱟᱱᱟ, 20 ᱜᱚᱴᱟᱝ ᱜᱟᱱ ᱯᱚᱭᱮᱱᱴ ᱠᱚ ᱫᱚᱦᱚ ᱞᱮᱫ ᱛᱟᱦᱮᱸ ᱡᱚᱜ᱾ ᱯᱨᱚᱛᱷᱚᱢ ᱟᱡᱮᱱᱰᱟ ᱫᱚᱠᱚ ᱫᱚᱦᱚ ᱞᱮᱫᱼᱟ ᱢᱟᱹᱡᱷᱤ ᱠᱚ ᱩᱯᱨᱩᱢ, ᱟᱨ ᱱᱟ ᱡᱟᱦᱟᱸ ᱜᱮ ᱜᱟᱶᱛᱟ ᱨᱮᱱ ᱠᱚ ᱥᱮᱴᱮᱨ ᱟᱠᱟᱱ, ᱚᱱᱠᱟ ᱤᱫᱤ ᱠᱟᱛᱮ ᱜᱟᱯᱟᱞᱢᱟᱨᱟᱣ ᱱᱩᱭ ᱛᱟᱠᱚ ᱮᱦᱚᱵ ᱠᱮᱜᱼᱟᱭ ᱢᱟᱫᱷᱣᱟᱱᱚᱱᱫᱚ ᱢᱟᱨᱰᱤ᱾ ᱚᱱᱟ ᱨᱚᱲ ᱪᱟᱞ ᱫᱚᱭ ᱪᱟᱞᱟᱫ ᱞᱮᱭᱟ ᱟᱠᱚᱭᱤᱡ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱟᱨᱟᱱᱤᱠ ᱛᱟᱠᱚ ᱥᱚᱦᱚᱫᱮᱵ ᱴᱩᱰᱩ᱾ ᱟᱫᱚ ᱮᱦᱚᱵ ᱠᱮᱜᱼᱟᱭ, ᱢᱟᱹᱡᱷᱤ ᱠᱚ ᱩᱯᱨᱩᱢ ᱢᱟ ᱮᱢ ᱯᱮ᱾ ᱟᱫᱚ ᱩᱯᱨᱩᱢ ᱠᱚ ᱮᱢ ᱵᱟᱲᱟ ᱠᱟᱛᱮ ᱛᱟᱭᱚᱢ ᱫᱚ ᱜᱟᱞᱚᱪ ᱠᱚ ᱮᱦᱚᱵ ᱠᱮᱜᱼᱟ, ᱥᱚᱦᱚᱫᱮᱵ ᱜᱮ ᱮᱦᱚᱵ ᱠᱮᱜᱼᱟᱭ᱾ ᱟᱫᱚ ᱢᱟᱹᱡᱷᱤ ᱠᱚᱭ ᱠᱩᱞᱤᱭᱮᱫ ᱠᱚᱣᱟ, ᱚᱠᱚᱭ ᱢᱟᱹᱡᱷᱤ ᱪᱮᱫ ᱞᱮᱠᱟ ᱟᱹᱛᱩ ᱫᱤᱥᱚᱢ ᱨᱮᱯᱮ ᱥᱟᱥᱚᱱᱮᱜᱼᱟ, ᱢᱟ ᱞᱟᱹᱭ ᱯᱮ᱾ ᱟᱫᱚ ᱡᱚᱛᱚ ᱦᱚᱲ ᱜᱮᱠᱚ ᱞᱟᱹᱭ ᱠᱮᱜᱼᱟ, ᱟᱞᱮ ᱫᱚ ᱱᱟᱯᱟᱭ ᱜᱮ, ᱵᱮᱥ ᱜᱮ, ᱟᱨ ᱦᱚᱲ ᱦᱚᱸᱠᱚ ᱢᱟᱱᱟᱣᱮᱫ ᱞᱮᱭᱟ, ᱟᱞᱮ ᱦᱚᱸ ᱠᱚ ᱢᱟᱱᱟᱣᱮᱫ ᱞᱮᱭᱟ, ᱟᱠᱚ ᱦᱚᱸᱞᱮ ᱢᱟᱱᱟᱣᱮᱫ ᱠᱚᱜᱮᱭᱟ, ᱦᱚᱯᱚᱱ ᱞᱮᱠᱟ ᱜᱮᱞᱮ ᱫᱚᱦᱚ ᱟᱠᱟᱫ ᱠᱚᱣᱟ᱾ ᱟᱫᱚ ᱱᱚᱝᱠᱟ ᱠᱚ ᱜᱟᱯᱟᱞᱢᱟᱨᱟᱣ ᱵᱷᱤᱛᱨᱤ ᱨᱮ ᱢᱤᱫᱴᱟᱝ ᱢᱟᱹᱡᱷᱤ ᱫᱚ, ᱡᱟᱦᱟᱸᱭ ᱠᱤ ᱟᱵᱚᱣᱟᱜ ᱵᱮᱨᱮᱞ ᱫᱟᱜ ᱛᱮ ᱵᱷᱟᱸᱰᱟᱱ ᱡᱚᱠᱷᱟ ᱵᱟᱸᱥᱯᱟᱲ ᱟᱹᱛᱩ ᱢᱮᱱᱛᱮ ᱠᱚ ᱢᱮᱛᱟᱜᱼᱟ, ᱚᱸᱰᱮᱱᱤᱡ ᱢᱟᱹᱡᱷᱤ ᱫᱚ ᱵᱮᱨᱮᱫ ᱠᱟᱛᱮ ᱮ ᱢᱮᱱ ᱠᱮᱜᱼᱟ ᱡᱮ, "ᱤᱧ ᱫᱚ ᱦᱚᱯᱚᱱ ᱠᱚᱦᱚᱸ ᱠᱚ ᱢᱟᱱᱟᱣᱤᱧ ᱠᱟᱱᱟ, ᱤᱧ ᱦᱚᱸ ᱦᱚᱯᱚᱱ ᱠᱚᱫᱚ ᱵᱟᱵᱟ ᱞᱮᱠᱟ, ᱱᱤᱡᱮᱨ ᱦᱚᱯᱚᱱ ᱞᱮᱠᱟᱧ ᱞᱟᱞᱚᱱ ᱯᱟᱞᱚᱱᱮᱫ ᱠᱚᱜᱮᱭᱟ, ᱱᱟᱯᱟᱭ ᱨᱮᱜᱮᱧ ᱫᱚᱦᱚ ᱟᱠᱟᱫ ᱠᱚᱣᱟ᱾ ᱵᱟᱨ ᱦᱚᱲ ᱜᱮ ᱵᱟᱹᱧ ᱫᱟᱲᱮᱭᱟᱠᱤᱱ ᱠᱟᱱᱟ᱾ ᱟᱫᱚ ᱩᱱᱠᱤᱱ ᱫᱚ ᱥᱮᱸᱜᱮᱞ ᱯᱟᱹᱴᱤ ᱥᱮᱫ ᱠᱤᱱ ᱪᱟᱞᱟᱣ ᱟᱠᱟᱱᱟ᱾" ᱟᱫᱚ ᱥᱟᱸᱜᱮ ᱥᱟᱸᱜᱮ ᱩᱱᱤ ᱯᱟᱨᱜᱟᱱᱟ ᱛᱟᱠᱚᱭ ᱢᱮᱛᱟ ᱫᱮᱭᱟ, "ᱱᱚᱣᱟ ᱠᱟᱛᱷᱟ ᱫᱚ ᱟᱞᱚᱢ ᱢᱮᱱᱟ, ᱟᱯᱮ ᱫᱩᱲᱩᱵ ᱢᱮ᱾" ᱛᱟᱭᱚᱢ ᱫᱚ ᱩᱱᱤ ᱫᱚ ᱚᱸᱰᱮ ᱫᱚᱵᱟᱣ ᱠᱟᱫ ᱜᱮᱭᱟᱭ, ᱛᱟᱦᱮᱸᱭᱮᱱᱟᱭ᱾ ᱟᱫᱚ ᱟᱡ ᱛᱟᱭᱱᱚᱢ ᱫᱚ ᱟᱨᱦᱚᱸ ᱠᱟᱛᱷᱟ ᱛᱟᱭ ᱮᱦᱚᱵ ᱠᱮᱜᱼᱟ, "ᱢᱟᱹᱡᱷᱤ ᱠᱚ ᱢᱟ ᱞᱟᱹᱭ ᱯᱮ, ᱚᱠᱚᱭ ᱢᱟᱹᱡᱷᱤ ᱠᱚ ᱦᱟᱺᱰᱤ ᱯᱮ ᱧᱩᱭᱮᱫᱼᱟ ᱟᱨ ᱚᱠᱚᱭ ᱠᱚᱯᱮ ᱵᱚᱸᱜᱟᱭᱮᱫᱼᱟ?" ᱟᱫᱚ ᱡᱚᱛᱚ ᱜᱮᱠᱚ ᱢᱮᱱᱟ, "ᱵᱚᱸᱜᱟ ᱫᱚᱞᱮ ᱵᱚᱸᱜᱟᱭᱮᱫ ᱜᱮᱭᱟ, ᱧᱩ ᱫᱚ ᱵᱚᱸᱜᱟ ᱥᱟᱨᱮᱡ ᱦᱟᱺᱰᱤ ᱫᱚᱞᱮ ᱧᱩ ᱧᱚᱜᱮᱫ ᱜᱮᱭᱟ, ᱟᱨ ᱦᱟᱴ ᱵᱟᱴ ᱵᱟᱦᱨᱮ ᱟᱦᱨᱮ ᱚᱱᱠᱟ ᱫᱚ ᱟᱞᱮ ᱫᱚ ᱵᱟᱞᱮ ᱧᱩᱭᱮᱫᱼᱟ᱾" ᱟᱨ ᱢᱤᱫᱴᱟᱝ ᱢᱟᱹᱡᱷᱤ ᱫᱚᱭ ᱢᱮᱱ ᱠᱮᱜᱼᱟ, "ᱤᱧ ᱫᱚ ᱦᱟᱺᱰᱤ ᱦᱚᱸᱧ ᱵᱚᱸᱜᱟᱭᱮᱫᱼᱟ, ᱯᱟᱹᱨᱣᱟᱹ ᱦᱚᱸᱧ ᱵᱚᱸᱜᱟᱭᱮᱫᱼᱟ, ᱟᱨ ᱧᱩ ᱦᱚᱸᱧ ᱧᱩᱭᱮᱫᱼᱟ᱾" ᱚᱱᱠᱟᱜᱮ ᱡᱚᱛᱚ ᱢᱟᱹᱡᱷᱤ ᱞᱮᱠᱟ ᱫᱷᱟᱨᱟ ᱠᱚ ᱞᱟᱹᱭ ᱠᱮᱜᱼᱟ᱾ ᱞᱟᱹᱭ ᱯᱚᱨᱮ ᱥᱟᱨᱟᱝᱥᱚᱭ ᱚᱰᱚᱠ ᱠᱮᱜᱼᱟ ᱯᱟᱨᱜᱟᱱᱟ ᱛᱟᱠᱚ, ᱟᱵᱚ ᱱᱤᱛᱚᱜ ᱫᱚ ᱟᱹᱰᱤᱜᱟᱱ ᱯᱚᱨᱤᱵᱚᱨᱛᱚᱱ ᱪᱟᱹᱞᱩᱭᱮᱱ ᱜᱮᱭᱟ᱾ ᱟᱨ ᱱᱤᱛᱚᱜᱟᱜ ᱡᱩᱜᱽ ᱨᱮᱫᱚ ᱯᱚᱨᱤᱵᱚᱨᱛᱚᱱ ᱫᱚᱨᱠᱟᱨ ᱠᱟᱱ ᱜᱮᱭᱟ, ᱟᱨ ᱯᱚᱨᱤᱵᱚᱨᱛᱚᱱᱚᱜ ᱦᱩᱭᱩᱜ ᱫᱚᱨᱠᱟᱨ ᱜᱮ᱾ ᱚᱱᱟ ᱫᱚᱧ ᱞᱟᱹᱭ ᱟᱯᱮ ᱠᱟᱱᱟ, ᱦᱟᱺᱰᱤ ᱧᱩ ᱵᱚᱸᱜᱟᱭᱮᱫᱼᱟ ᱵᱚ, ᱴᱷᱤᱠ ᱜᱮᱭᱟ, ᱠᱤᱱᱛᱩ ᱡᱟᱦᱟᱸ ᱛᱤᱱᱟᱹᱜ ᱜᱮ ᱢᱟᱹᱡᱷᱤ ᱢᱮᱱᱟᱜ ᱯᱮ, ᱱᱟᱭᱠᱮ ᱢᱮᱱᱟᱜ ᱯᱮ, ᱜᱚᱰᱮᱛ ᱢᱮᱱᱟᱜ ᱯᱮ, ᱡᱟᱦᱟᱸ ᱜᱮ ᱢᱮᱱᱟᱜ ᱯᱮ, ᱦᱟᱺᱰᱤ ᱟᱞᱚᱯᱮ ᱧᱩᱭᱟ᱾ ᱟᱹᱭᱩᱨᱤᱭᱟᱹ ᱠᱚ ᱡᱟᱦᱟᱸ ᱛᱤᱱᱟᱹᱜ ᱢᱮᱱᱟᱜ ᱯᱮᱭᱟ, ᱦᱟᱺᱰᱤ ᱟᱞᱚᱯᱮ ᱧᱩᱭᱟ, ᱯᱟᱹᱨᱣᱟᱹ ᱟᱞᱚᱯᱮ ᱧᱩᱭᱟ᱾ ᱛᱚᱵᱮ ᱮᱱᱟᱝ ᱟᱵᱚᱣᱟᱜ ᱱᱚᱣᱟ ᱥᱚᱝᱥᱟᱨ ᱫᱚ ᱵᱚᱫᱚᱞ ᱫᱟᱲᱮᱭᱟᱜᱚᱜᱼᱟ᱾ ᱟᱫᱚ ᱩᱱᱠᱩ ᱦᱚᱸᱠᱚ ᱢᱮᱱᱟ, "ᱦᱳᱭ ᱛᱚᱵᱮ, ᱱᱚᱣᱟ ᱨᱮ ᱟᱵᱚ ᱢᱟᱱᱚᱛ ᱵᱚ ᱮᱢᱟ, ᱵᱟᱵᱚ ᱧᱩᱭᱟ᱾ ᱟᱨ ᱦᱟᱺᱰᱤ ᱫᱚ ᱠᱟᱹᱴᱤᱡ ᱠᱟᱹᱴᱤᱡ ᱵᱚ ᱵᱚᱸᱜᱟᱭ ᱜᱮᱭᱟ, ᱯᱟᱹᱨᱣᱟᱹ ᱫᱚ ᱴᱳᱴᱟᱞ ᱜᱮ ᱵᱟᱵᱚ ᱧᱩᱭᱟ ᱟᱨ ᱯᱟᱹᱨᱣᱟᱹ ᱦᱚᱸ ᱵᱟᱵᱚ ᱵᱮᱱᱟᱣᱟ᱾" ᱟᱫᱚ ᱡᱟᱦᱟᱸ ᱱᱚᱜᱼᱚ ᱱᱚᱝᱠᱟ ᱛᱟᱹᱜᱤᱫ ᱠᱮᱫ ᱠᱚᱣᱟᱭ, ᱟᱫᱚ ᱩᱱᱠᱩ ᱠᱚ ᱛᱷᱤᱨ ᱮᱱᱟ᱾ ᱚᱱᱟ ᱯᱚᱨᱮ ᱛᱟᱭᱚᱢ ᱫᱚᱠᱚ ᱠᱩᱞᱤ ᱠᱮᱫ ᱠᱚᱣᱟ ᱯᱟᱨᱟᱱᱤᱠ ᱠᱚᱦᱚᱸ, "ᱟᱯᱮ ᱪᱮᱫ ᱞᱮᱠᱟ?" ᱩᱱᱠᱩ ᱦᱚᱸᱭ ᱢᱟᱱᱟ ᱠᱮᱫ ᱠᱚᱣᱟ, "ᱟᱫᱚ ᱦᱟᱺᱰᱤ ᱯᱟᱹᱨᱣᱟᱹ ᱫᱚ ᱟᱞᱚᱯᱮ ᱧᱩᱭᱟ, ᱵᱟᱵᱚ ᱧᱩᱭᱟ, ᱛᱚᱵᱮ ᱮᱱᱟᱝ ᱟᱵᱚ ᱡᱟᱦᱟᱸ ᱛᱤᱱᱟᱹᱜ ᱟᱹᱭᱩᱨᱤᱭᱟᱹ ᱢᱮᱱᱟᱜ ᱵᱚᱱᱟ, ᱟᱵᱚ ᱞᱟᱦᱟ ᱥᱮᱫ ᱵᱚ ᱥᱮᱱ ᱫᱟᱲᱮᱭᱟᱜᱼᱟ᱾" ᱱᱚᱜᱼᱚ ᱱᱚᱝᱠᱟ ᱠᱚ ᱜᱟᱯᱟᱞᱢᱟᱨᱟᱣ ᱵᱟᱲᱟᱭᱮᱱ ᱛᱮ ᱟᱫᱚ ᱚᱸᱰᱮ ᱜᱮ ᱩᱱᱤ ᱢᱮᱱᱮᱜᱼᱟᱭ, ᱟᱵᱚ ᱱᱚᱣᱟ ᱦᱟᱺᱰᱤ ᱯᱟᱹᱣᱨᱟᱹ ᱵᱚᱱ ᱱᱚᱝᱠᱟ ᱠᱮᱜᱼᱟ, ᱱᱤᱛᱚᱜ ᱵᱟᱵᱚ ᱧᱩᱭᱟ, ᱱᱚᱣᱟ ᱵᱚ ᱵᱚᱱᱫᱚᱭᱟ᱾ ᱱᱤᱛᱚᱜ ᱦᱟᱥᱟ, ᱵᱷᱟᱥᱟ, ᱡᱟᱹᱛᱤ, ᱫᱷᱚᱨᱚᱢ, ᱱᱚᱣᱟ ᱟᱵᱚ ᱵᱟᱧᱪᱟᱣ ᱦᱩᱭ ᱟᱵᱚᱱ᱾ ᱮᱱᱠᱷᱟᱱ ᱫᱚ ᱟᱯᱮ ᱠᱚᱣᱟᱜ ᱦᱚᱸ ᱜᱚᱲᱚ ᱫᱚᱨᱠᱟᱨ᱾ ᱟᱨ ᱡᱩᱫᱤ ᱱᱚᱝᱠᱟ ᱦᱟᱺᱰᱤ ᱯᱟᱹᱣᱨᱟᱹ ᱵᱚ ᱧᱩᱭᱟ, ᱱᱚᱝᱠᱟ ᱵᱚ ᱵᱩᱞ ᱠᱚᱣᱟ, ᱱᱩᱠᱩ ᱢᱟᱹᱡᱷᱤ ᱱᱚᱝᱠᱟ ᱜᱮᱠᱚ ᱛᱟᱦᱮᱱᱟ, ᱮᱱᱠᱷᱟᱱ ᱫᱚ ᱟᱵᱚ ᱫᱚ ᱰᱮᱵᱷᱞᱚᱯ ᱥᱮᱫ ᱵᱟᱵᱚ ᱪᱟᱞᱟᱣ ᱫᱟᱲᱮᱭᱟᱜᱼᱟ᱾ ᱱᱚᱣᱟ ᱦᱚᱸ ᱟᱹᱰᱤ ᱱᱟᱯᱟᱭ ᱛᱮ ᱢᱮᱛᱟᱫ ᱠᱚᱣᱟᱭ, ᱟᱯᱮ ᱠᱟᱱ ᱜᱮᱭᱟ ᱯᱮ ᱟᱥᱚᱞ ᱦᱚᱲ ᱫᱚ᱾ ᱟᱹᱛᱩ ᱨᱮ ᱛᱮᱦᱮᱧ ᱢᱟᱹᱡᱷᱤ ᱴᱷᱤᱠ ᱵᱟᱭ ᱛᱟᱦᱮᱱ ᱠᱷᱟᱱ ᱱᱚᱜᱼᱚ ᱱᱚᱣᱟ ᱠᱚ ᱠᱟᱹᱢᱤ ᱛᱮᱦᱮᱧ ᱵᱚ ᱮᱲᱮ ᱦᱚᱪᱚᱜᱼᱟ᱾ ᱚᱸᱰᱮ ᱦᱚᱸᱭ ᱢᱮᱱ ᱨᱟᱠᱟᱵ ᱠᱮᱭᱟ, ᱛᱮᱦᱮᱧ ᱫᱚ ᱠᱩᱲᱵᱤ ᱠᱚᱦᱚᱸ ᱮᱥᱴᱤᱜ ᱠᱟᱱᱟ ᱠᱚ, ᱱᱚᱣᱟ ᱦᱚᱸ ᱟᱵᱚ ᱴᱷᱮᱠᱟᱣ ᱫᱟᱨᱟᱢ ᱫᱚᱨᱠᱟᱨ ᱠᱟᱱ ᱜᱮᱭᱟ᱾ ᱟᱫᱚ ᱱᱚᱝᱠᱟ ᱠᱚ ᱢᱮᱱ ᱵᱟᱲᱟ ᱠᱟᱛᱮᱫ ᱛᱟᱭᱚᱢᱮ ᱢᱮᱱᱮᱜᱼᱟ, ᱱᱚᱣᱟ ᱠᱚ ᱟᱹᱭᱩᱨ ᱞᱟᱹᱜᱤᱫ ᱛᱮᱠᱷᱟᱱ ᱱᱮᱛᱟ ᱢᱤᱫᱴᱟᱝ ᱫᱚᱨᱠᱟᱨ᱾ ᱛᱮᱦᱮᱧ ᱟᱵᱚ ᱰᱷᱮᱝᱠᱟᱱᱟᱞ ᱨᱮᱵᱚ ᱟᱵᱟᱡᱟ, ᱵᱷᱩᱵᱽᱱᱮᱥᱚᱨ ᱨᱟᱡᱽᱜᱟᱲ ᱨᱮᱵᱚ ᱟᱵᱟᱡᱟ, ᱫᱤᱞᱞᱤ ᱨᱮᱦᱚᱸ ᱵᱚ ᱟᱵᱟᱡᱟ, ᱱᱚᱝᱠᱟᱱ ᱱᱮᱛᱟ ᱢᱤᱫᱴᱟᱝ ᱟᱵᱚ ᱫᱚᱨᱠᱟᱨ᱾ ᱱᱚᱝᱠᱟᱱᱤᱡ ᱱᱮᱛᱟ ᱵᱟᱭ ᱛᱟᱦᱮᱱ ᱠᱷᱟᱱ ᱟᱵᱚ ᱱᱚᱰᱮ ᱫᱚᱱ ᱠᱟᱛᱮ ᱪᱮᱫ ᱦᱚᱸ ᱵᱟᱭ ᱦᱩᱭᱩᱜᱼᱟ᱾ ᱟᱫᱚ ᱱᱚᱰᱮ ᱦᱚᱸ ᱱᱚᱝᱠᱟ ᱠᱤᱱ ᱨᱚᱲ ᱨᱟᱠᱟᱵ ᱠᱮᱜᱼᱟ, ᱡᱷᱟᱲᱠᱷᱚᱸᱰ ᱨᱮᱦᱚᱸ ᱢᱮᱱᱟᱭ ᱱᱮᱛᱟ, ᱡᱮ ᱚᱱᱠᱟᱱ ᱱᱮᱛᱟ ᱟᱵᱚ ᱫᱚᱨᱠᱟᱨ, ᱡᱟᱦᱟᱸᱭ ᱠᱤ ᱟᱵᱚ ᱫᱤᱞᱞᱤ ᱫᱷᱟᱹᱨᱤᱡ ᱟᱣᱟᱡᱽ ᱮ ᱨᱟᱠᱟᱵ ᱫᱟᱲᱮᱭᱟᱜᱼᱟ᱾ ᱟᱫᱚ ᱡᱚᱛᱚ ᱠᱟᱛᱷᱟ ᱜᱮ ᱤᱧ ᱢᱟᱧ ᱩᱭᱦᱟᱹᱨ ᱠᱮᱜᱼᱟ, ᱟᱹᱰᱤ ᱱᱟᱯᱟᱭ ᱜᱮ ᱢᱮᱱ ᱤᱫᱤ ᱠᱮᱜᱼᱟᱭ᱾ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣ ᱫᱚᱦᱚᱭᱟ᱾ ᱢᱟᱹᱡᱷᱤ ᱠᱚ ᱱᱤᱛᱚᱜ ᱱᱚᱜᱼᱚ ᱱᱚᱝᱠᱟ ᱯᱮ ᱠᱟᱹᱢᱤ ᱠᱟᱱᱟ, ᱚᱱᱟ ᱟᱞᱚᱯᱮ ᱠᱟᱹᱢᱤᱭᱟ᱾ ᱥᱮᱥ ᱨᱮᱫᱚ ᱟᱨᱦᱚᱸᱭ ᱢᱮᱱ ᱠᱮᱜᱼᱟ, ᱟᱨ ᱢᱤᱫᱴᱟᱝ ᱯᱚᱭᱮᱱᱴ ᱨᱮ, ᱱᱤᱛᱚᱜ ᱱᱚᱝᱠᱟ ᱦᱩᱭᱩᱜ ᱫᱚᱨᱠᱟᱨ, ᱡᱩᱜᱽ ᱵᱚᱫᱚᱞᱚᱜ ᱠᱟᱱᱟ, ᱯᱷᱩᱞ ᱯᱮᱱᱴ, ᱥᱟᱨᱴ ᱯᱮᱱᱴ ᱵᱚ ᱦᱚᱨᱚᱜᱮᱜᱼᱟ, ᱢᱟᱨᱟᱝ ᱢᱟᱨᱟᱝ ᱢᱳᱵᱟᱭᱤᱞ ᱵᱚ ᱥᱟᱵᱮᱜᱼᱟ, ᱱᱚᱣᱟ ᱫᱚ ᱪᱮᱫ ᱠᱟᱱᱟ? ᱱᱚᱣᱟ ᱫᱚ ᱡᱩᱜᱽ ᱵᱚᱫᱚᱞᱚᱜ ᱠᱟᱱᱟ᱾ ᱡᱩᱜᱽ ᱵᱚᱫᱚᱞᱚᱜ ᱠᱟᱱ ᱠᱷᱟᱱ ᱟᱵᱚ ᱦᱚᱸ ᱟᱹᱛᱩ ᱫᱤᱥᱚᱢ ᱨᱮ ᱡᱟᱦᱟᱸᱭ ᱟᱹᱭᱩᱨᱤᱭᱟᱹ ᱠᱚᱠᱚ ᱛᱟᱦᱮᱱ ᱠᱟᱱᱟ, ᱢᱟᱹᱡᱷᱤ ᱠᱚ, ᱱᱩᱠᱩ ᱡᱚᱛᱚ ᱟᱵᱚ ᱵᱷᱩᱛᱨᱩ ᱟᱨ ᱥᱨᱟ ᱢᱩᱨᱩᱠ᱾ ᱱᱩᱠᱩ ᱠᱚᱦᱚᱸ ᱱᱤᱛᱚᱜ ᱫᱚ ᱟᱵᱚ ᱥᱤᱠᱷᱤᱛ ᱡᱩᱜᱽ ᱥᱮᱴᱮᱨ ᱮᱱᱟ, ᱚᱞ ᱯᱟᱲᱦᱟᱣ ᱠᱚᱲᱟ ᱠᱩᱲᱤ ᱠᱚ ᱚᱰᱚᱠ ᱮᱱᱟ᱾ ᱟᱵᱚ ᱜᱮ ᱵᱟᱪᱷᱟᱣ ᱠᱟᱛᱮ ᱟᱵᱚ ᱵᱮᱥ ᱢᱟᱹᱡᱷᱤ ᱢᱤᱫᱴᱟᱝ ᱵᱮᱱᱟᱣ ᱫᱚᱨᱠᱟᱨ, ᱡᱟᱦᱟᱸᱭ ᱠᱤ ᱥᱚᱨᱯᱚᱧᱪ ᱴᱷᱮᱱ ᱮ ᱨᱚᱲ ᱫᱟᱲᱮᱭᱟᱜᱼᱟ, ᱥᱚᱢᱤᱛᱤ ᱥᱚᱵᱷᱭᱚ ᱴᱷᱮᱱ ᱮ ᱨᱚᱲ ᱫᱟᱲᱮᱭᱟᱜᱼᱟ, ᱪᱮᱭᱟᱨᱢᱮᱱ ᱴᱷᱮᱱ ᱮ ᱨᱚᱲ ᱫᱟᱲᱮᱭᱟᱜᱼᱟ, ᱮᱥᱰᱤᱳ, ᱠᱚᱞᱮᱠᱴᱚᱨ, ᱡᱚᱛᱚ ᱦᱚᱲ ᱴᱷᱮᱱ ᱮ ᱨᱚᱲ ᱫᱟᱲᱮᱭᱟᱜᱼᱟ, ᱚᱱᱠᱟᱱᱤᱡ ᱟᱵᱚ ᱢᱤᱫᱴᱟᱝ ᱢᱟᱹᱡᱷᱤ ᱫᱚᱨᱠᱟᱨ᱾ ᱚᱱᱠᱟᱱ ᱠᱚ ᱢᱟᱹᱡᱷᱤ ᱱᱤᱛ ᱫᱚ ᱵᱮᱱᱟᱣ ᱦᱚᱸ ᱫᱚᱨᱠᱟᱨ᱾ ᱟᱫᱚ ᱱᱚᱜᱼᱚ ᱱᱚᱣᱟ ᱠᱚᱦᱚᱸ ᱟᱡ ᱮ ᱢᱮᱱ ᱨᱟᱠᱟᱵ ᱠᱮᱜᱼᱟ᱾ ᱟᱨ ᱛᱚᱵᱮ ᱮᱱᱟᱝ ᱟᱵᱚ ᱥᱟᱶᱛᱟ ᱵᱚ ᱥᱩᱥᱟᱹᱨ ᱫᱟᱲᱮᱭᱟᱜᱼᱟ ᱵᱟ ᱰᱮᱵᱷᱞᱚᱯ ᱥᱮᱫ ᱵᱚ ᱪᱟᱞᱟᱣ ᱫᱟᱲᱮᱭᱟᱜᱼᱟ᱾ ᱟᱨ ᱚᱱᱟ ᱥᱟᱶᱛᱮ ᱟᱨᱦᱚᱸᱭ ᱢᱮᱱ ᱠᱮᱜᱼᱟ, ᱛᱮᱦᱮᱧ ᱟᱵᱚ ᱡᱟᱦᱟᱸ ᱵᱚ ᱢᱮᱱᱮᱜᱼᱟ, ᱡᱟᱦᱟᱸ ᱛᱤᱱᱟᱹᱜ ᱜᱮ ᱜᱟᱶᱛᱟ ᱢᱮᱱᱟᱜ ᱠᱚ ᱛᱟᱵᱚ, ᱱᱩᱠᱩ ᱢᱮᱱᱮᱜᱼᱟ ᱠᱚ ᱟᱵᱚ ᱫᱚ ᱵᱟᱵᱚ ᱨᱟᱡᱽᱱᱤᱛᱤᱭᱟ, ᱵᱟᱵᱚ ᱨᱟᱡᱽᱱᱤᱛᱤᱭᱟ, ᱵᱤᱱᱟᱹ ᱨᱟᱡᱽᱱᱤᱛᱤ ᱛᱮᱜᱮ ᱟᱵᱚ ᱦᱟᱱᱟᱭᱟᱵᱚᱱ ᱱᱟᱣᱟᱭᱟᱵᱚᱱ, ᱱᱚᱣᱟ ᱫᱚ ᱵᱟᱭ ᱦᱩᱭ ᱫᱟᱲᱮᱭᱟᱜᱼᱟ᱾ ᱟᱠᱚᱭᱤᱡ ᱯᱟᱨᱜᱟᱱᱟᱭ ᱢᱮᱱᱮᱜᱼᱟ, ᱱᱚᱣᱟ ᱡᱩᱫᱤ ᱦᱩᱭᱩᱜᱼᱟ, ᱟᱵᱚ ᱵᱟᱵᱚ ᱰᱮᱵᱷᱞᱚᱯ ᱫᱟᱲᱮᱭᱟᱜᱼᱟ᱾ ᱛᱮᱬᱩ ᱱᱩᱠᱩ ᱜᱟᱶᱛᱟ ᱠᱚᱦᱚᱸ ᱡᱟᱦᱟᱸ ᱠᱚ ᱢᱮᱱᱮᱜᱼᱟ ᱵᱟᱵᱚ ᱨᱟᱡᱽᱱᱤᱛᱤᱭᱟ, ᱱᱤᱛᱚᱜ ᱫᱚ ᱨᱟᱡᱽᱱᱤᱛᱤ ᱛᱮᱜᱮ ᱦᱩᱭ ᱟᱵᱚᱱᱟ᱾ ᱛᱮᱬᱩ ᱱᱚᱜᱼᱚ ᱱᱚᱝᱠᱟᱱ ᱡᱤᱱᱤᱥ ᱢᱤᱢᱤᱫᱴᱟᱝ ᱠᱟᱛᱮ ᱞᱮ ᱯᱷᱚᱴᱮᱞ ᱠᱮᱜᱼᱟ, ᱟᱞᱮ ᱫᱚ ᱫᱩᱲᱩᱵ ᱠᱟᱛᱮ ᱞᱮ ᱟᱸᱡᱚᱢ ᱠᱟᱱ ᱛᱟᱦᱮᱸᱫ᱾ ᱟᱫᱚ ᱡᱚᱛᱚ ᱯᱨᱚᱠᱟᱨ ᱠᱟᱛᱷᱟ ᱢᱮᱱ ᱫᱚᱭ ᱢᱮᱱ ᱤᱫᱤ ᱠᱮᱫ ᱜᱮᱭᱟ᱾ ᱦᱮᱞᱮ ᱩᱱᱠᱩ ᱫᱚ ᱵᱟᱭ ᱠᱩᱞᱤ ᱞᱮᱫ ᱠᱚᱣᱟ ᱡᱮ, "ᱢᱟ ᱟᱯᱮ ᱱᱚᱣᱟ ᱨᱮᱭᱟᱜ ᱡᱚᱵᱟᱵ ᱪᱮᱫ ᱯᱮ ᱮᱢᱮᱜᱼᱟ?" ᱮᱱᱠᱷᱟᱱ ᱡᱚᱵᱟᱵ ᱢᱟ ᱩᱱᱤ ᱦᱚᱸ ᱵᱟᱭ ᱠᱩᱞᱤᱭᱮᱫ ᱠᱚᱣᱟ, ᱱᱚᱝᱠᱟ ᱱᱚᱝᱠᱟ ᱜᱮᱵᱚ ᱤᱭᱟᱹᱭᱟ, ᱟᱨ ᱱᱚᱣᱟ ᱱᱚᱣᱟ ᱫᱚ ᱱᱚᱝᱠᱟ ᱫᱚᱨᱠᱟᱨ, ᱱᱚᱣᱟ ᱠᱚ ᱵᱚᱫᱚᱞᱚᱜᱼᱟ ᱪᱮ ᱵᱟᱝᱟ, ᱱᱚᱣᱟ ᱵᱚ ᱪᱮᱫ ᱵᱚ ᱪᱤᱠᱟᱹᱭᱟ, ᱱᱚᱣᱟ ᱦᱚᱸ ᱠᱩᱞᱤ ᱠᱚ ᱫᱚᱨᱠᱟᱨ᱾ ᱠᱤᱱᱛᱩ ᱚᱱᱟ ᱠᱚᱫᱚ ᱵᱟᱭ ᱠᱩᱞᱤ ᱞᱮᱫ ᱠᱚᱣᱟ, ᱟᱡ ᱫᱚ ᱢᱤᱫᱴᱟᱝ ᱨᱚᱲ ᱤᱫᱤ ᱠᱮᱜᱼᱟᱭ᱾ ᱟᱫᱚ ᱱᱚᱜᱼᱚ ᱱᱚᱝᱠᱟᱛᱮ ᱟᱹᱰᱤᱜᱟᱱ ᱡᱤᱱᱤᱥ ᱜᱮ ᱟᱵᱚᱣᱟᱜ ᱢᱮᱱ ᱦᱤᱥᱟᱹᱵ ᱛᱮ ᱜᱚᱢᱠᱮ ᱛᱤᱠᱤᱱᱟᱜ ᱩᱭᱦᱟᱹᱨ ᱟᱨ ᱟᱡᱮᱱᱰᱟ ᱡᱟᱦᱟᱸ ᱱᱤᱛ ᱵᱚ ᱪᱟᱹᱞᱩ ᱟᱠᱟᱫᱼᱟ, ᱚᱱᱟ ᱰᱤᱴᱳ ᱟᱠᱟᱫ ᱞᱮᱠᱟ ᱚᱸᱰᱮ ᱟᱡ ᱫᱚᱭ ᱯᱨᱚᱥᱛᱟᱵ ᱢᱤᱢᱤᱫᱴᱟᱝ ᱯᱚᱨᱮ ᱢᱤᱢᱤᱫᱴᱟᱝ ᱮ ᱢᱮᱢᱮᱱᱮ ᱪᱟᱹᱞᱩ ᱤᱫᱤ ᱠᱮᱜᱼᱟ᱾ ᱟᱠᱚᱣᱟᱜ ᱮ ᱢᱮᱱᱮᱫ ᱜᱮᱭᱟ ᱡᱮ ᱢᱟᱹᱡᱷᱤ ᱯᱟᱨᱜᱟᱱᱟ ᱢᱚᱦᱚᱞ ᱛᱮᱦᱮᱧ ᱱᱚᱣᱟ ᱱᱚᱣᱟᱭ ᱠᱟᱹᱢᱤᱭᱮᱫᱼᱟ᱾ ᱛᱟᱦᱞᱮ ᱢᱟᱹᱡᱷᱤ ᱯᱟᱨᱜᱟᱱᱟ ᱢᱚᱦᱚᱞ ᱫᱚ ᱱᱤᱛᱚᱜ ᱫᱷᱟᱹᱨᱤᱡ ᱠᱮᱴᱮᱡ ᱫᱚ ᱱᱚᱣᱟ ᱰᱷᱮᱝᱠᱟᱱᱟᱲ ᱨᱮᱫᱚ ᱵᱟᱭ ᱠᱟᱹᱢᱤ ᱟᱠᱟᱫ ᱜᱮᱭᱟ᱾ ᱛᱮᱬᱩ ᱱᱚᱣᱟ ᱠᱚ ᱞᱟᱹᱜᱤᱫ ᱛᱮᱫᱚ ᱱᱚᱜᱼᱚ ᱱᱚᱝᱠᱟᱱ ᱡᱤᱱᱤᱥ ᱛᱮᱦᱮᱧ ᱵᱚ ᱵᱮᱱᱟᱣ ᱞᱮ ᱮᱱᱟᱝ ᱟᱹᱨᱩ ᱯᱷᱮᱨᱟᱣ ᱦᱩᱭ ᱫᱟᱲᱮᱭᱟᱜᱼᱟ᱾ ᱛᱮᱬᱩ ᱱᱚᱣᱟ ᱞᱟᱹᱜᱤᱫ ᱛᱮᱫᱚ ᱱᱤᱛᱤ, ᱨᱚᱱᱱᱤᱛᱤ, ᱱᱮᱛᱟ ᱫᱚᱨᱠᱟᱨ ᱠᱟᱱ ᱜᱮᱭᱟ᱾ ᱟᱫᱚ ᱱᱚᱣᱟ ᱠᱚ ᱡᱚᱛᱚ ᱠᱚ ᱫᱩᱲᱩᱵ ᱠᱟᱛᱮ ᱠᱚ ᱟᱸᱡᱚᱢ ᱠᱟᱱ ᱜᱮᱭᱟ ᱟᱨ ᱟᱹᱰᱤ ᱵᱷᱟᱹᱜᱤ ᱜᱮᱠᱚ ᱜᱟᱯᱟᱞᱢᱟᱨᱟᱣ ᱮᱱᱟ᱾ ᱚᱱᱠᱟᱛᱮ ᱜᱟᱯᱟᱞᱢᱟᱨᱟᱣ ᱜᱟᱯᱟᱞᱢᱟᱨᱟᱣ ᱛᱮ ᱛᱟᱭᱚᱢ ᱫᱚ ᱟᱨᱦᱚᱸ ᱠᱤᱱ ᱢᱮᱱ ᱠᱮᱜᱼᱟ, ᱚᱱᱟ ᱚᱠᱛᱚ ᱨᱮ ᱡᱟᱦᱟᱸ ᱟᱵᱚ ᱵᱚ ᱠᱟᱹᱢᱤ ᱠᱟᱱᱟ, ᱫᱷᱚᱨᱚᱢ ᱧᱟᱢᱚᱜ, ᱵᱟᱝᱠᱷᱟᱱ ᱦᱟᱥᱟ ᱧᱟᱢᱚᱜ, ᱵᱷᱟᱥᱟ ᱧᱟᱢᱚᱜ, ᱱᱚᱣᱟ ᱫᱚ ᱟᱵᱚ ᱫᱚ ᱡᱳᱨᱥᱳᱨ ᱜᱮ ᱠᱟᱹᱢᱤ ᱫᱚᱨᱠᱟᱨ᱾ ᱟᱨᱦᱚᱸ ᱠᱤᱱ ᱨᱤᱯᱤᱴ ᱠᱮᱜᱼᱟ ᱡᱮ ᱟᱵᱚ ᱵᱟᱵᱚ ᱠᱟᱹᱢᱤᱭᱟ ᱢᱟᱱᱮ ᱟᱵᱚ ᱫᱚᱵᱚ ᱮᱲᱮ ᱦᱚᱪᱚᱜᱼᱟ᱾ ᱱᱤᱛᱚᱜ ᱫᱚ ᱦᱟᱥᱟ ᱦᱚᱸᱵᱚ ᱨᱮᱡ ᱦᱚᱪᱚᱜ ᱠᱟᱱᱟ᱾ ᱟᱵᱚ ᱢᱟ ᱱᱤᱛᱚᱜ ᱱᱚᱣᱟ ᱫᱤᱥᱚᱢ ᱨᱮᱱ ᱦᱚᱲ ᱱᱤᱛ ᱯᱚᱨᱡᱚᱱᱛᱚ ᱟᱵᱚᱣᱟᱜ ᱯᱟᱴᱟ ᱯᱚᱛᱨᱚ ᱦᱚᱸ ᱵᱮᱥᱛᱮ ᱵᱟᱭ ᱦᱩᱭ ᱟᱠᱟᱱᱟ᱾ ᱡᱚᱝᱜᱚᱞ ᱡᱚᱢᱤ ᱡᱟᱭᱜᱟ ᱠᱚ ᱦᱚᱨᱚᱜ ᱦᱚᱪᱚ ᱟᱠᱟᱫ ᱵᱚᱱᱟ᱾ ᱱᱤᱛᱚᱜ ᱱᱚᱣᱟ ᱨᱮ ᱯᱷᱮᱠᱴᱨᱤ ᱵᱮᱱᱟᱜᱼᱟ, ᱠᱟᱹᱨᱠᱷᱟᱱᱟ ᱵᱮᱱᱟᱜᱼᱟ, ᱱᱟᱱᱟ ᱯᱨᱚᱠᱟᱨ ᱢᱟᱭᱤᱱᱥ ᱵᱮᱱᱟᱜᱼᱟ, ᱛᱚ ᱟᱵᱚ ᱠᱚ ᱞᱟᱜᱟ ᱵᱚᱱᱟ᱾ ᱛᱚ ᱱᱚᱣᱟ ᱠᱚᱦᱚᱸ ᱱᱤᱛᱚᱜ ᱟᱹᱠᱤᱞ ᱜᱮᱭᱟᱱ ᱫᱚᱨᱠᱟᱨ ᱠᱟᱛᱮ ᱟᱵᱚ ᱚᱱᱠᱟᱱ ᱦᱚᱲ ᱟᱵᱚ ᱟᱹᱜᱩ ᱫᱚᱨᱠᱟᱨ᱾ ᱛᱚ ᱱᱚᱜᱼᱚ ᱱᱚᱣᱟ ᱠᱚ ᱟᱵᱚ ᱩᱭᱦᱟᱹᱨ ᱢᱟ ᱟᱨ ᱵᱮᱥ ᱞᱮᱠᱟ ᱜᱟᱯᱟᱞᱢᱟᱨᱟᱣ ᱠᱟᱛᱮ ᱱᱚᱣᱟ ᱠᱚ ᱟᱵᱚ ᱪᱮᱫ ᱞᱮᱠᱟ ᱛᱮᱵᱚ ᱰᱮᱵᱷᱞᱚᱯᱟ, ᱱᱚᱣᱟ ᱦᱚᱸ ᱠᱤᱱ ᱨᱚᱲ ᱨᱟᱠᱟᱵ ᱠᱮᱜᱼᱟ᱾ ᱚᱱᱟ ᱥᱟᱶᱛᱮ ᱟᱨᱦᱚᱸ ᱢᱤᱫᱴᱟᱝ ᱯᱚᱭᱮᱱᱴ ᱨᱮᱠᱤᱱ ᱢᱮᱱ ᱠᱮᱜᱼᱟ, ᱰᱷᱮᱝᱠᱟᱱᱟᱞ ᱡᱤᱞᱟᱹ ᱨᱮ ᱱᱤᱛᱚᱜ ᱡᱟᱦᱟᱸ ᱛᱤᱱᱟᱹᱜ ᱜᱟᱶᱛᱟ ᱜᱮᱠᱚ ᱠᱟᱹᱢᱤ ᱠᱟᱱᱟ, ᱟᱹᱰᱤᱜᱟᱱ ᱜᱟᱶᱛᱟ ᱱᱤᱛ ᱫᱚᱠᱚ ᱥᱮᱴᱮᱨ ᱟᱠᱟᱱᱟ᱾ ᱪᱷᱩᱴᱤᱭᱟᱹ ᱢᱩᱴᱤᱭᱟᱹ ᱜᱟᱶᱛᱟ ᱦᱚᱸ ᱢᱮᱱᱟᱜ ᱠᱚᱣᱟ᱾ ᱚᱱᱟ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱱᱤᱛᱚᱜ ᱰᱷᱮᱝᱠᱟᱱᱟᱞ ᱨᱮ ᱠᱟᱹᱢᱤ ᱠᱟᱱᱟ᱾ ᱟᱨ ᱱᱚᱣᱟ ᱢᱟᱹᱡᱷᱤ ᱯᱟᱨᱜᱟᱱᱟ ᱢᱚᱦᱚᱞ ᱦᱚᱸᱭ ᱠᱟᱹᱢᱤ ᱠᱟᱱᱟ᱾ ᱛᱮᱬᱩ ᱡᱟᱦᱟᱸᱭ ᱵᱮᱥ ᱮ ᱠᱟᱹᱢᱤ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱥᱟᱶᱛᱟ ᱫᱩᱞᱟᱹᱲᱤᱭᱟᱹ ᱥᱟᱶᱛᱟ ᱨᱟᱠᱟᱵ ᱞᱟᱹᱜᱤᱫ ᱛᱮ ᱡᱟᱦᱟᱸᱭ ᱠᱟᱹᱢᱤ ᱠᱟᱱᱟᱭ, ᱩᱱᱤ ᱫᱚᱵᱚ ᱥᱣᱟᱜᱚᱛ ᱜᱮᱭᱟ, ᱩᱱᱤ ᱫᱚ ᱵᱟᱵᱚ ᱢᱟᱱᱟᱭᱮᱭᱟ᱾ ᱟᱨ ᱵᱟᱹᱲᱤᱡ ᱠᱟᱛᱷᱟ ᱡᱩᱫᱤ ᱢᱮᱱᱮᱜᱼᱟ, ᱮᱱᱠᱷᱟᱱ ᱟᱵᱚ ᱚᱸᱰᱮ ᱵᱚ ᱨᱚᱲᱟ, ᱵᱟᱝᱠᱷᱟᱱ ᱟᱡ ᱵᱚ ᱵᱩᱡᱷᱟᱹᱣ ᱦᱚᱪᱚᱭᱮᱭᱟ᱾ ᱟᱪᱪᱷᱟ, ᱱᱚᱜᱼᱚ ᱱᱚᱣᱟ ᱠᱟᱛᱷᱟ ᱦᱚᱸ ᱢᱤᱫᱴᱟᱝ ᱯᱚᱭᱮᱱᱴ ᱨᱮᱫᱚᱭ ᱨᱚᱲ ᱨᱟᱠᱟᱵ ᱠᱮᱜᱼᱟ᱾ ᱛᱮᱬᱩ ᱥᱮᱸᱜᱮᱞ ᱦᱚᱸ ᱱᱤᱛᱚᱜ ᱮ ᱠᱟᱹᱢᱤ ᱠᱟᱱ ᱜᱮᱭᱟ᱾ ᱥᱮᱸᱜᱮᱞ ᱡᱩᱫᱤ ᱵᱮᱥ ᱠᱟᱛᱷᱟᱭ ᱢᱮᱱᱮᱜᱼᱟ, ᱮᱱᱠᱷᱟᱱ ᱥᱮᱸᱜᱮᱞ ᱪᱮᱫᱟᱜ ᱵᱟᱵᱚ ᱥᱣᱟᱜᱚᱛᱮᱭᱟ? ᱥᱮᱸᱜᱮᱞ ᱦᱚᱸ ᱤᱭᱟᱹᱭ ᱨᱮᱭᱟᱜ ᱠᱟᱛᱷᱟ ᱜᱮ, ᱫᱩᱞᱟᱹᱲ ᱨᱮᱭᱟᱜ ᱠᱟᱛᱷᱟ ᱜᱮ᱾ ᱛᱮᱬᱩ ᱱᱚᱣᱟ ᱠᱟᱛᱷᱟ ᱦᱚᱸᱭ ᱢᱮᱱ ᱨᱟᱠᱟᱵ ᱠᱮᱜᱼᱟ᱾ ᱟᱨ ᱡᱟᱦᱟᱸᱭ ᱠᱤ ᱮᱴᱟᱜ ᱜᱟᱶᱛᱟ ᱠᱚ ᱱᱤᱛ ᱠᱚ ᱠᱟᱹᱢᱤ ᱠᱟᱱᱟ, ᱪᱷᱩᱴᱤᱭᱟᱹ ᱢᱩᱴᱤᱭᱟᱹ ᱜᱟᱶᱛᱟ, ᱩᱱᱠᱩ ᱡᱩᱫᱤ ᱥᱚᱢᱟᱡᱽ ᱨᱮᱭᱟᱜ ᱵᱮᱥ ᱠᱟᱹᱢᱤ ᱠᱚ ᱠᱟᱹᱢᱤ ᱠᱟᱱᱟ, ᱮᱱᱠᱷᱟᱱ ᱫᱚ ᱩᱱᱠᱩ ᱦᱚᱸᱵᱚ ᱫᱩᱞᱟᱹᱲ ᱠᱚᱜᱮᱭᱟ᱾ ᱦᱮᱞᱮ ᱢᱮᱱ ᱠᱮᱜᱼᱟ, ᱡᱟᱦᱟᱸ ᱛᱤᱱᱟᱹᱜ ᱜᱟᱶᱛᱟ ᱜᱮᱵᱚ ᱠᱟᱹᱢᱤ ᱠᱟᱱ, ᱫᱤᱞᱞᱤ ᱫᱚᱨᱵᱟᱨ ᱫᱷᱟᱹᱨᱤᱡ ᱡᱟᱦᱟᱸᱭᱟᱜ ᱟᱣᱟᱡᱽ ᱵᱟᱭ ᱛᱟᱦᱮᱱᱟ, ᱮᱱᱠᱷᱟᱱ ᱫᱚ ᱪᱮᱫ ᱞᱟᱵᱷ ᱦᱚᱸ ᱛᱟᱵᱚ ᱵᱟᱭ ᱦᱩᱭᱩᱜᱼᱟ᱾ ᱛᱮᱦᱮᱧ ᱟᱵᱚ ᱫᱷᱚᱨᱚᱢ, ᱦᱟᱥᱟ, ᱵᱷᱟᱥᱟ ᱡᱟᱦᱟᱸ ᱜᱮᱵᱚ ᱥᱛᱷᱟᱯᱤᱛ ᱞᱟᱹᱜᱤᱫ ᱛᱮᱵᱚ ᱪᱷᱩᱴᱟᱹᱜ ᱠᱟᱱᱟ, ᱠᱷᱟᱹᱞᱤ ᱠᱟᱢᱟᱠᱷᱭᱟ ᱱᱚᱜᱚᱨ ᱯᱩᱡᱟ ᱰᱷᱮᱝᱠᱟᱱᱟᱞ ᱫᱷᱟᱹᱨᱤᱡ ᱠᱚᱨᱟᱣ ᱛᱮᱫᱚ ᱵᱟᱭ ᱦᱩᱭᱩᱜᱼᱟ, ᱡᱟᱦᱟᱸᱭ ᱜᱮᱵᱚ ᱮᱢᱟᱜ ᱠᱚ᱾ ᱱᱚᱜᱼᱚ ᱱᱚᱣᱟ ᱦᱚᱸ ᱚᱱᱟ ᱪᱮᱛᱟᱱ ᱨᱮᱦᱚᱸᱭ ᱨᱚᱲ ᱨᱟᱠᱟᱵ ᱠᱮᱜᱼᱟ ᱡᱮ ᱡᱟᱦᱟᱸᱭ ᱜᱮ ᱵᱮᱥ ᱮ ᱠᱟᱹᱢᱤ ᱠᱟᱱᱟ, ᱡᱟᱦᱟᱸᱭ ᱜᱮ ᱢᱟᱱᱮ ᱫᱤᱥᱚᱢ ᱩᱛᱱᱟᱹᱣ ᱞᱟᱹᱜᱤᱫ ᱮ ᱪᱷᱩᱴᱟᱹᱜ ᱠᱟᱱᱟ, ᱩᱱᱤ ᱫᱚᱵᱚ ᱠᱟᱹᱢᱤ ᱦᱚᱪᱚᱣᱟᱭ ᱜᱮᱭᱟ ᱱᱚᱣᱟ ᱰᱷᱮᱝᱠᱟᱱᱟᱞ ᱡᱮᱞᱟ ᱨᱮᱦᱚᱸ᱾ ᱟᱫᱚ ᱱᱚᱜᱼᱚ ᱱᱚᱣᱟ ᱠᱚ ᱟᱹᱰᱤ ᱜᱟᱱ ᱠᱟᱛᱷᱟᱭ ᱢᱮᱱ ᱠᱮᱫ ᱜᱮᱭᱟ, ᱟᱨ ᱟᱞᱮ ᱫᱚ ᱫᱩᱲᱩᱵ ᱠᱟᱛᱮ ᱞᱮ ᱟᱸᱡᱚᱢ ᱠᱟᱱ ᱛᱟᱦᱮᱸᱫ ᱜᱮ᱾ ᱚᱱᱟ ᱢᱟᱹᱫᱽ ᱨᱮ ᱟᱠᱚ ᱦᱚᱸ ᱵᱮᱲᱟ ᱞᱟᱦᱟ ᱧᱚᱜ ᱠᱟᱛᱮ ᱜᱮ ᱢᱤᱴᱤᱝ ᱠᱚ ᱮᱦᱚᱵ ᱠᱮᱜᱼᱟ, ᱡᱟᱦᱟᱸ ᱯᱚᱨᱮ ᱡᱚᱛᱚ ᱜᱟᱶᱛᱟ ᱠᱚᱫᱚ ᱚᱱᱟ ᱪᱟᱱᱥ ᱵᱟᱠᱚ ᱮᱢᱟᱫ ᱠᱚᱜᱮᱭᱟ ᱜᱟᱯᱟᱞᱢᱟᱨᱟᱜ ᱞᱟᱹᱜᱤᱫ ᱛᱮ᱾ ᱟᱫᱚ ᱟᱵᱚ ᱫᱚ ᱱᱩᱭ ᱱᱟᱦᱟᱜ ᱡᱟᱦᱟᱸᱭ ᱛᱟᱠᱚ ᱯᱟᱨᱜᱟᱱᱟ ᱥᱚᱦᱚᱫᱮᱵ ᱴᱩᱰᱩ, ᱟᱵᱚ ᱫᱚ ᱪᱟᱱᱥ ᱮ ᱮᱢᱟᱫ ᱵᱚᱱ ᱜᱮᱭᱟᱭ᱾ ᱟᱨ ᱢᱟ ᱟᱯᱮ ᱢᱮᱱ ᱯᱮ, ᱟᱯᱮᱭᱟᱜ ᱪᱮᱫ ᱢᱮᱱ ᱨᱮᱭᱟᱜ ᱢᱮᱱᱟᱜᱼᱟ᱾ ᱟᱫᱚ ᱡᱟᱦᱟᱸ ᱦᱳᱠ, ᱟᱹᱰᱤᱜᱟᱱ ᱠᱚᱢ ᱥᱚᱢᱚᱭ ᱵᱷᱤᱛᱟᱹᱨ ᱨᱮ ᱟᱵᱚᱭ ᱫᱤᱥᱚᱢ ᱯᱟᱨᱜᱟᱱᱟ ᱛᱟᱵᱚ, ᱯᱚᱱᱚᱛ ᱯᱟᱨᱜᱟᱱᱟ ᱱᱟᱨᱟᱭᱚᱱ ᱢᱩᱨᱢᱩ ᱛᱤᱠᱤᱱ ᱟᱹᱰᱤᱜᱟᱱ ᱠᱟᱛᱷᱟ ᱜᱮᱠᱤᱱ ᱢᱮᱱ ᱠᱮᱜᱼᱟ ᱢᱮᱱ ᱫᱚ᱾ ᱟᱨ ᱚᱱᱟ ᱪᱮᱛᱟᱱ ᱨᱮ ᱡᱟᱦᱟᱸ ᱛᱤᱱᱟᱹᱜ ᱠᱤᱱ ᱢᱮᱱ ᱠᱮᱜᱼᱟ, 10 ᱢᱤᱱᱤᱴ ᱜᱟᱱ ᱯᱟᱞᱮᱱ ᱠᱤᱱ ᱢᱮᱱ ᱞᱮᱫ ᱜᱮᱭᱟ᱾ ᱟᱫᱚ ᱡᱟᱦᱟᱸ ᱛᱤᱱᱟᱹᱜ 60-70 ᱡᱚᱱ ᱥᱮ 100 ᱯᱟᱠᱷᱟ ᱯᱟᱠᱷᱤ ᱦᱚᱲ ᱠᱚ ᱫᱩᱲᱩᱵ ᱞᱮᱱᱟ, ᱜᱚᱴᱟ ᱯᱟᱲᱟ ᱨᱤᱱ ᱦᱚᱲ ᱜᱮ, ᱟᱫᱚ ᱩᱱᱠᱩ ᱫᱚ ᱟᱹᱰᱤ ᱯᱤᱱ ᱰᱨᱚᱯ ᱥᱟᱭᱞᱮᱱᱴ ᱠᱟᱛᱮ ᱱᱟᱨᱟᱭᱚᱱ ᱢᱩᱨᱢᱩ ᱜᱚᱢᱠᱮ ᱛᱤᱠᱤᱱᱟᱜ ᱠᱟᱛᱷᱟ ᱠᱚ ᱟᱸᱡᱚᱢ ᱠᱮᱫ ᱜᱮᱭᱟ᱾ ᱟᱫᱚ ᱟᱸᱡᱚᱢ ᱯᱚᱨᱮ ᱡᱮᱛᱮ ᱵᱮᱲᱮ ᱢᱩᱪᱟᱹᱫ ᱠᱮᱜᱼᱟ ᱠᱤᱱ, ᱟᱫᱚ ᱤᱧᱟᱹᱜ ᱩᱭᱦᱟᱹᱨ ᱛᱮ ᱟᱹᱰᱤ ᱥᱣᱟᱜᱚᱛ ᱠᱮᱫ ᱞᱮᱠᱟ ᱟᱹᱰᱤ ᱠᱚᱰᱨᱟ ᱛᱮ ᱛᱟᱹᱲᱤ ᱠᱚ ᱢᱟᱨᱟᱣ ᱠᱮᱜᱼᱟ᱾ ᱮᱱᱠᱷᱟᱱ ᱤᱧ ᱚᱸᱰᱮ ᱩᱭᱦᱟᱹᱨ ᱜᱟᱱ ᱠᱮᱜᱼᱟ, ᱮᱱᱠᱷᱟᱱ ᱫᱚ ᱟᱞᱮᱭᱟᱜ ᱠᱟᱛᱷᱟ ᱨᱮ ᱥᱚᱢᱚᱨᱛᱷᱚᱱ ᱞᱟᱹᱜᱤᱫ ᱦᱚᱸ ᱦᱚᱲ ᱫᱚ ᱢᱮᱱᱟᱜ ᱠᱚᱜᱮᱭᱟ ᱱᱚᱰᱮ᱾ ᱤᱧ ᱫᱚ ᱚᱱᱟᱜᱤᱧ ᱩᱭᱦᱟᱹᱨ ᱠᱮᱜᱼᱟ ᱡᱮ ᱱᱤᱛᱚᱜ ᱡᱩᱫᱤ ᱵᱮᱥ ᱞᱮᱠᱟ ᱟᱨᱦᱚᱸ ᱱᱟᱝ ᱵᱤᱥᱲᱤ ᱠᱟᱛᱮᱫ ᱵᱚ ᱢᱮᱱ ᱠᱮ, ᱮᱱᱠᱷᱟᱱ ᱫᱚ ᱦᱚᱲ ᱯᱩᱨᱟᱹ ᱠᱚ ᱨᱟᱹᱥᱠᱟᱹ ᱛᱮᱠᱚ ᱫᱚᱱ ᱩᱛᱟᱹᱨ ᱠᱮᱭᱟ ᱯᱟᱞᱮᱱ᱾ ᱦᱮᱸ, ᱱᱚᱜᱼᱚ ᱱᱚᱝᱠᱟ ᱤᱧᱟᱹᱜ ᱩᱭᱦᱟᱹᱨ ᱚᱸᱰᱮ ᱦᱮᱡ ᱮᱱᱟ᱾ ᱟᱫᱚ ᱡᱟᱦᱟᱸ ᱱᱚᱣᱟ ᱠᱚ ᱢᱮᱱ ᱵᱟᱲᱟ ᱠᱟᱛᱮᱫ ᱟᱨᱦᱚᱸ ᱮᱴᱟᱜ ᱠᱚᱠᱚ ᱢᱮᱱ ᱵᱟᱲᱟ ᱠᱮᱫ ᱜᱮᱭᱟ, ᱢᱩᱪᱟᱹᱫ ᱫᱷᱟᱹᱨᱤᱡ ᱞᱮ ᱫᱩᱲᱩᱵ ᱞᱮᱱᱛᱮ ᱟᱢ ᱫᱚᱞᱮ ᱟᱸᱡᱚᱢ ᱵᱟᱲᱟ ᱠᱟᱛᱮᱫ ᱫᱤᱱ ᱵᱟᱝ ᱚᱲᱮᱱ ᱠᱷᱟᱱ ᱟᱞᱮ ᱦᱚᱸᱞᱮ ᱦᱮᱡ ᱮᱱᱟ᱾ ᱟᱫᱚ ᱱᱚᱜᱼᱚ ᱱᱚᱝᱠᱟ ᱦᱚᱞᱟᱱᱟᱜ ᱢᱤᱴᱤᱝ ᱨᱮ ᱱᱟᱨᱟᱭᱚᱱ ᱜᱚᱢᱠᱮ ᱛᱤᱠᱤᱱ ᱦᱚᱸ ᱡᱚᱛᱚ ᱨᱚᱠᱚᱢ ᱠᱟᱛᱷᱟ ᱜᱮᱠᱤᱱ ᱨᱚᱲ ᱠᱮᱜᱼᱟ᱾ ᱢᱟᱱᱮ ᱜᱚᱢᱠᱮ ᱛᱤᱠᱤᱱᱟᱜ ᱟᱡᱮᱱᱰᱟ ᱠᱚᱢ ᱥᱚᱢᱚᱭ ᱵᱷᱤᱛᱨᱤ ᱨᱮᱠᱤᱱ ᱨᱚᱲ ᱠᱮᱫ ᱜᱮᱭᱟ, ᱨᱚᱲ ᱫᱚ ᱡᱚᱛᱚ ᱜᱮᱠᱤᱱ ᱥᱮᱴᱮᱨ ᱠᱮᱜᱼᱟ᱾ ᱟᱫᱚ ᱱᱚᱣᱟ ᱢᱤᱫᱴᱟᱝ ᱯᱚᱡᱤᱴᱤᱵᱷ ᱚᱸᱰᱮ ᱦᱩᱭᱮᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱭᱟ ᱜᱟᱶᱛᱟ ᱛᱟᱞᱟᱨᱮ ᱟᱨ ᱚᱱᱟ ᱥᱟᱶᱛᱮ ᱡᱟᱦᱟᱸ ᱜᱟᱶᱛᱟ ᱠᱚ ᱦᱮᱡ ᱞᱮᱱᱟ, ᱩᱱᱠᱩ ᱠᱚ ᱵᱟᱰᱟᱭ ᱫᱟᱲᱮᱭᱟᱜᱼᱟ ᱟᱹᱫᱤᱵᱟᱹᱥᱤ ᱥᱮᱸᱜᱮᱞ ᱚᱵᱷᱤᱡᱟᱱ, ᱨᱟᱥᱴᱨᱤᱭᱚ ᱱᱮᱛᱟ ᱢᱟᱱᱚᱛᱟᱱ ᱥᱟᱞᱠᱷᱟᱱ ᱢᱩᱨᱢᱩ ᱦᱚᱛᱮᱡ ᱛᱮ ᱛᱮᱦᱮᱧ ᱥᱟᱛᱴᱤ ᱨᱟᱡᱽᱡᱚ ᱨᱮ ᱠᱟᱹᱢᱤ ᱦᱚᱨᱟ ᱛᱟᱠᱚ ᱪᱟᱹᱞᱩᱜ ᱠᱟᱱᱟ ᱟᱨ ᱟᱹᱰᱤ ᱱᱟᱯᱟᱭ ᱪᱟᱹᱞᱩᱜ ᱠᱟᱱᱟ ᱟᱨ ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱥᱩᱫᱷᱟᱹᱨ ᱞᱟᱹᱜᱤᱫ ᱠᱟᱹᱢᱤ ᱦᱚᱨᱟ ᱛᱟᱠᱚ ᱪᱟᱞᱟᱜ ᱠᱟᱱᱟ᱾ ᱱᱚᱣᱟ ᱢᱤᱫᱴᱟᱝ ᱤᱢᱯᱟᱠᱴ ᱟᱹᱰᱤ ᱯᱨᱚᱵᱚᱞ ᱵᱷᱟᱵᱽ ᱨᱮ ᱧᱩᱨ ᱟᱠᱟᱱ ᱞᱮᱠᱟ ᱤᱧ ᱟᱹᱭᱠᱟᱹᱣ ᱠᱮᱜᱼᱟ᱾ ᱪᱤᱠᱟᱹᱛᱮ ᱱᱚᱝᱠᱟᱱ ᱠᱟᱛᱷᱟ ᱵᱟᱠᱚ ᱟᱸᱡᱚᱢ ᱞᱮᱫ ᱛᱟᱦᱮᱸᱫ ᱟᱨ ᱱᱚᱝᱠᱟᱱ ᱱᱮᱛᱟ ᱜᱮ ᱵᱟᱠᱚ ᱧᱮᱞ ᱟᱠᱟᱫ ᱠᱚᱣᱟ, ᱟᱸᱡᱚᱢ ᱦᱚᱸ ᱵᱟᱠᱚ ᱟᱸᱡᱚᱢ ᱟᱠᱟᱫ ᱧᱩᱛᱩᱢ᱾ ᱡᱩᱫᱤ ᱠᱚ ᱟᱸᱡᱚᱢ ᱟᱠᱟᱫ ᱨᱮᱦᱚᱸ, ᱛᱮᱦᱮᱧ ᱡᱮ ᱥᱮᱸᱜᱮᱞ ᱚᱵᱷᱤᱡᱟᱱ ᱰᱷᱮᱝᱠᱟᱱᱟᱲ ᱵᱚᱞᱚ ᱠᱟᱛᱮ ᱛᱮᱦᱮᱧ ᱱᱩᱠᱩ ᱜᱟᱶᱛᱟ ᱛᱟᱞᱟᱨᱮ ᱱᱚᱣᱟ ᱢᱤᱫᱴᱟᱝ ᱪᱟᱨᱟᱭ ᱮᱨ ᱦᱚᱴᱚ ᱠᱟᱫᱟ, ᱱᱚᱣᱟ ᱫᱚ ᱟᱹᱰᱤ ᱢᱟᱨᱟᱝ ᱯᱚᱡᱤᱴᱤᱵᱷ ᱜᱮ ᱤᱧᱟᱹᱜ ᱦᱤᱥᱟᱹᱵ ᱛᱮᱫᱚᱧ ᱢᱮᱱᱟ᱾ ᱟᱫᱚ ᱛᱮᱦᱮᱧ ᱫᱚ ᱡᱟᱦᱟᱸ ᱱᱟᱦᱟᱜ ᱯᱨᱚᱵᱷᱟᱵᱽ ᱧᱩᱨ ᱟᱠᱟᱱᱟ, ᱰᱷᱮᱝᱠᱟᱱᱟᱲ ᱨᱮᱫᱚ ᱛᱮᱦᱮᱧ ᱥᱮᱸᱜᱮᱞ ᱦᱚᱭᱛᱳ ᱡᱟᱦᱟᱸ ᱛᱤᱱᱟᱹᱜ ᱜᱟᱶᱛᱟ ᱜᱮ ᱢᱮᱱᱟᱜ ᱠᱚᱣᱟ, ᱠᱤᱪᱷᱤ ᱠᱤᱪᱷᱤ ᱫᱚ ᱱᱟᱦᱟᱜ ᱠᱚ ᱮᱯᱚᱴ ᱥᱮᱯᱚᱴᱚᱜ ᱜᱮᱭᱟ ᱟᱨ ᱵᱟᱫᱽᱫᱷᱚᱜ ᱟᱠᱚ ᱱᱩᱠᱩ ᱢᱟᱱᱮ ᱢᱟᱹᱡᱷᱤ ᱯᱟᱨᱜᱟᱱᱟ ᱢᱚᱦᱚᱞ ᱦᱚᱸ ᱟᱵᱚ ᱥᱮᱫ ᱡᱚᱴᱟᱣ ᱠᱟᱛᱮ ᱠᱟᱹᱢᱤ ᱞᱟᱹᱜᱤᱫ ᱛᱮ᱾ ᱱᱚᱜᱼᱚ ᱱᱚᱝᱠᱟ ᱦᱚᱸ ᱱᱤᱛᱚᱜ ᱫᱚ ᱱᱟᱦᱟᱜ ᱤᱧ ᱩᱭᱦᱟᱹᱨ ᱜᱟᱱᱮᱜᱼᱟ᱾ ᱟᱫᱚ ᱱᱚᱜᱼᱚ ᱱᱚᱝᱠᱟ ᱠᱟᱛᱷᱟ ᱠᱚ ᱤᱫᱤ ᱠᱟᱛᱮ ᱥᱮᱥ ᱨᱮ ᱢᱟᱱᱮ ᱯᱨᱚᱛᱤᱠᱨᱤᱭᱟ ᱦᱚᱸ ᱯᱨᱚᱠᱟᱥ ᱮᱱᱟ ᱡᱮ ᱱᱩᱠᱩ ᱡᱩᱫᱤ ᱢᱟᱹᱡᱷᱤ ᱠᱚᱠᱚ ᱦᱮᱡ ᱞᱮᱱᱟ, ᱯᱟᱨᱟᱱᱤᱠ ᱠᱚ, ᱜᱚᱰᱮᱛ ᱠᱚ ᱛᱟᱠᱚ, ᱟᱫᱚ ᱱᱚᱰᱮ ᱱᱚᱝᱠᱟ ᱠᱚ ᱢᱮᱱ ᱠᱮᱜᱼᱟ, ᱟᱪᱪᱷᱟ, ᱛᱮᱦᱮᱧ ᱥᱮᱸᱜᱮᱞ ᱚᱵᱷᱤᱡᱟᱱ ᱡᱟᱦᱟᱸᱭ ᱢᱮᱱᱮᱜᱼᱟ, ᱦᱟᱺᱰᱤ ᱵᱚ ᱵᱚᱸᱫᱟ, ᱯᱟᱹᱨᱣᱟᱹ ᱵᱚ ᱵᱚᱸᱫᱟ, ᱥᱚᱢᱟᱡᱽ ᱵᱚ ᱵᱟᱧᱪᱟᱣᱟ, ᱡᱟᱹᱛᱤ ᱫᱷᱚᱨᱚᱢ ᱵᱚ ᱵᱟᱧᱪᱟᱣᱟ, ᱵᱷᱟᱥᱟ ᱵᱚ ᱥᱛᱷᱟᱯᱤᱛᱟ, ᱭᱟ, ᱟᱵᱚᱭᱤᱡ ᱯᱟᱨᱜᱟᱱᱟ ᱦᱚᱸ ᱱᱚᱣᱟ ᱜᱮ ᱢᱮᱱᱮᱫ ᱫᱚᱭ᱾ ᱮᱱᱠᱷᱟᱱ ᱢᱟ ᱱᱚᱣᱟ ᱢᱟ ᱥᱮᱸᱜᱮᱞ ᱢᱤᱴᱤᱝ ᱞᱮᱠᱟ ᱜᱮ ᱦᱩᱭᱮᱱᱟ᱾ ᱮᱱᱠᱷᱟᱱ ᱟᱵᱚ ᱱᱩᱭ ᱡᱚ ᱢᱟᱹᱡᱷᱤ ᱯᱟᱨᱜᱟᱱᱟ ᱢᱚᱦᱚᱞ ᱟᱵᱚ ᱞᱟᱹᱜᱤᱫ ᱫᱚ ᱱᱩᱱᱟᱹᱜ ᱫᱤᱱ ᱱᱚᱰᱮ ᱥᱛᱷᱟᱯᱤᱛ ᱠᱮᱫ ᱜᱮᱭᱟ, 3-4 ᱵᱚᱨᱥᱚ ᱦᱩᱭᱱᱟ, ᱪᱮᱫ ᱟᱵᱚ ᱞᱟᱹᱜᱤᱫ ᱫᱚ ᱰᱮᱵᱷᱞᱚᱯ ᱮ ᱠᱟᱹᱢᱤ ᱟᱠᱟᱫᱼᱟ? ᱪᱮᱫ ᱦᱚᱸ ᱛᱚ ᱰᱮᱵᱷᱞᱚᱯ ᱢᱟ ᱵᱟᱭ ᱠᱟᱹᱢᱤ ᱟᱠᱟᱫᱼᱟ᱾ ᱮᱱᱠᱷᱟᱱ ᱥᱟᱞᱠᱷᱟᱱ ᱢᱩᱨᱢᱩᱣᱟᱜ ᱠᱟᱹᱢᱤ ᱢᱟ ᱟᱹᱰᱤ ᱰᱮᱵᱷᱞᱚᱯ ᱜᱮᱭᱟ᱾ ᱮᱱᱠᱷᱟᱱ ᱥᱟᱞᱠᱷᱟᱱ ᱢᱩᱨᱢᱩ ᱪᱮᱫᱟᱜ ᱵᱟᱢ ᱜᱚᱲᱚᱣᱟᱭᱟ? ᱱᱩᱭ ᱢᱟ ᱟᱹᱰᱤ ᱵᱮᱥ ᱠᱟᱛᱷᱟᱭ ᱢᱮᱱᱮᱫᱼᱟ᱾ ᱛᱚ ᱚᱱᱟ ᱛᱟᱞᱟ ᱨᱮᱜᱮ ᱱᱚᱣᱟ ᱡᱤᱱᱤᱥ ᱦᱚᱸ ᱚᱸᱰᱮ ᱠᱚ ᱯᱨᱚᱠᱟᱥ ᱠᱮᱜᱼᱟ᱾ ᱡᱮ ᱮᱱᱠᱷᱟᱱ ᱢᱟ ᱱᱩᱭ ᱢᱟ ᱡᱚᱛᱚ ᱤᱭᱟᱹ ᱦᱟᱜ ᱜᱮ ᱞᱟᱹᱭ ᱠᱮᱜᱼᱟᱭ, ᱥᱟᱞᱠᱷᱟᱱ ᱢᱩᱨᱢᱩᱣᱟᱜ ᱠᱟᱛᱷᱟ ᱜᱮ ᱞᱟᱹᱭᱮᱜᱼᱟᱭ᱾ ᱟᱨ ᱟᱵᱚ ᱢᱟᱹᱡᱷᱤ ᱯᱟᱨᱜᱟᱱᱟ ᱢᱚᱦᱚᱞ ᱨᱮ ᱪᱮᱫ? ᱟᱨ ᱦᱟᱺᱰᱤ ᱟᱵᱚ ᱵᱚ ᱢᱮᱱᱮᱜᱼᱟ, ᱟᱵᱚ ᱦᱟᱺᱰᱤ ᱵᱚ ᱵᱟᱧᱪᱟᱣᱟ, ᱯᱟᱹᱨᱣᱟᱹ ᱵᱚ ᱵᱟᱧᱪᱟᱣᱟ, ᱩᱱᱤ ᱢᱟᱭ ᱢᱮᱱ ᱠᱮᱜᱼᱟ, ᱟᱯᱮ ᱫᱚ ᱦᱟᱺᱰᱤ ᱯᱟᱹᱨᱣᱟᱹ ᱜᱮ ᱟᱞᱚᱯᱮ ᱧᱩᱭᱟ, ᱦᱟᱺᱰᱤ ᱯᱟᱹᱨᱣᱟᱹ ᱵᱟᱵᱚ ᱵᱚᱸᱜᱟᱭᱟ᱾ ᱱᱩᱭ ᱦᱚᱸ ᱚᱱᱟᱜᱮ ᱢᱮᱱᱮᱜᱼᱟ᱾ ᱟᱫᱚ ᱚᱱᱮ ᱚᱱᱠᱟ ᱤᱫᱤ ᱠᱟᱛᱮ, ᱢᱟᱱᱮ, ᱯᱨᱚᱛᱤᱠᱨᱤᱭᱟ ᱱᱚᱣᱟ ᱧᱟᱢ ᱮᱱᱟ ᱡᱮ ᱱᱤᱛᱚᱜ ᱫᱚ ᱱᱩᱠᱩ ᱦᱚᱸ ᱟᱵᱚ ᱥᱮᱫ ᱜᱮ ᱢᱚᱰᱦᱟᱜ ᱞᱮᱠᱟ ᱠᱚ ᱵᱩᱡᱷᱟᱹᱜ ᱠᱟᱱᱟ᱾ ᱛᱟᱯᱚᱨᱮ ᱞᱟᱥᱴ ᱨᱮ ᱟᱨᱦᱚᱸ ᱠᱚ ᱢᱮᱱᱮᱜᱼᱟ ᱡᱮ ᱱᱤᱛᱚᱜ ᱡᱟᱦᱟᱸ ᱟᱵᱚ ᱢᱟᱹᱡᱷᱤ ᱯᱟᱨᱜᱟᱱᱟᱭ ᱢᱮᱱᱮᱜᱼᱟ, ᱮᱱᱠᱷᱟᱱ ᱢᱟ ᱱᱩᱭ ᱢᱟ ᱡᱚᱛᱚ ᱜᱮ ᱱᱚᱛᱮ ᱚᱨᱵᱚᱱ ᱞᱮᱠᱟ ᱵᱷᱟᱥᱚᱱᱮᱜᱼᱟᱭ᱾ ᱟᱨ ᱱᱩᱭ ᱢᱟ ᱪᱮᱫ ᱦᱚᱸ ᱟᱵᱚ ᱢᱟ ᱠᱟᱹᱢᱤ ᱨᱮ ᱵᱟᱭ ᱞᱟᱜᱟᱜ ᱠᱟᱱᱟ ᱛᱟᱵᱚ, ᱟᱵᱚ ᱪᱮᱫ ᱦᱚᱸ ᱰᱮᱵᱷᱞᱚᱯᱢᱮᱱᱴ ᱵᱟᱭ ᱠᱟᱹᱢᱤ ᱟᱵᱚᱱ ᱠᱟᱱᱟ᱾ ᱟᱫᱚ ᱡᱟᱦᱟᱸ ᱦᱚᱸ ᱢᱟᱹᱡᱷᱤ ᱯᱟᱨᱜᱟᱱᱟ ᱪᱮᱛᱟᱱ ᱨᱮ ᱟᱹᱰᱤᱜᱟᱱ ᱢᱟᱹᱡᱷᱤ ᱫᱚ ᱚᱥᱚᱱᱛᱩᱥᱴᱚ ᱦᱚᱸᱠᱚ ᱛᱟᱦᱮᱱ ᱠᱟᱱ ᱜᱮᱭᱟ, ᱩᱱᱟᱹᱜ ᱠᱩᱥᱤ ᱛᱟᱠᱚ ᱵᱟᱹᱱᱩᱜ ᱟᱱᱟᱝ᱾ ᱟᱫᱚ ᱱᱤᱛᱚᱜ ᱫᱚ ᱠᱟᱹᱢᱤ ᱠᱚ ᱧᱟᱢ ᱠᱟᱱᱟ, ᱡᱟᱦᱟᱸᱭ ᱠᱟᱹᱢᱤᱭᱟ ᱩᱱᱤ ᱜᱮᱵᱚ ᱜᱚᱲᱚᱣᱟᱭᱟ᱾ ᱛᱮᱬᱩ ᱱᱚᱣᱟ ᱪᱮᱛᱟᱱ ᱨᱮ ᱤᱧᱤᱧ ᱢᱮᱱᱟ, ᱰᱷᱮᱝᱠᱟᱱᱟᱲ ᱡᱮᱞᱟ ᱨᱮᱦᱚᱸ ᱱᱤᱛᱚᱜ ᱡᱩᱫᱤ ᱱᱚᱣᱟ ᱪᱮᱛᱟᱱ ᱨᱮ ᱟᱵᱚ ᱠᱚ ᱫᱩᱫᱩᱞᱟᱦᱟᱨ ᱵᱚᱱ ᱛᱟᱦᱮᱸᱫ ᱜᱮ, ᱵᱮᱥ ᱥᱟᱺᱦᱤᱡ ᱵᱟᱵᱚ ᱢᱮᱱ ᱫᱟᱲᱮᱭᱟᱜ ᱨᱮᱦᱚᱸ ᱜᱮ, ᱡᱟᱝ ᱫᱚ ᱧᱩᱨ ᱮᱱᱟ᱾ ᱟᱨ ᱱᱚᱣᱟ ᱡᱟᱝ ᱫᱚ ᱱᱤᱛᱚᱜ ᱟᱵᱚ ᱱᱚᱝᱠᱟ ᱯᱨᱚᱪᱟᱨ ᱛᱮ ᱦᱩᱭᱩᱜᱼᱟ ᱰᱷᱮᱝᱠᱟᱱᱟᱲ ᱡᱮᱞᱟ ᱨᱮ, ᱡᱟᱦᱟᱸ ᱠᱚ ᱢᱮᱱᱟᱜ ᱟᱹᱭᱩᱨᱤᱭᱟᱹ ᱠᱚ ᱰᱷᱮᱝᱠᱟᱱᱟᱲ ᱨᱮᱱ ᱢᱮᱱᱟᱜ ᱠᱚᱣᱟ, ᱟᱹᱛᱩ ᱟᱹᱛᱩ ᱪᱟᱞᱟᱣ ᱠᱟᱛᱮ ᱱᱤᱛᱚᱜ ᱫᱚ ᱵᱤᱪᱟᱹᱨ ᱫᱚᱦᱚ ᱟᱠᱚ ᱫᱚᱨᱠᱟᱨ᱾ ᱟᱨ ᱟᱹᱛᱩ ᱟᱹᱛᱩ ᱨᱮ ᱱᱤᱛ ᱵᱤᱪᱟᱹᱨ ᱫᱚᱦᱚ ᱞᱮᱱᱠᱷᱟᱱ ᱩᱱᱠᱩ ᱫᱚᱠᱚ ᱥᱚᱡᱷᱮᱜᱼᱟ, ᱵᱟᱝ ᱥᱚᱡᱷᱮ ᱠᱟᱛᱮ ᱫᱚ ᱵᱟᱝ᱾ ᱪᱮᱠᱟᱛᱮ? ᱦᱚᱞᱟᱱᱟᱜ ᱥᱮ ᱛᱮᱦᱮᱧᱟᱜ ᱨᱤᱯᱳᱨᱴ ᱨᱮ ᱢᱟᱞᱦᱚ ᱢᱟᱨᱰᱤ ᱢᱟᱰᱟᱢ ᱛᱤᱠᱤᱱ ᱡᱟᱦᱟᱸ ᱠᱤᱱ ᱢᱮᱱᱮᱫ ᱛᱟᱦᱮᱸᱫ ᱡᱚ, ᱰᱷᱮᱝᱠᱟᱱᱟᱲ ᱡᱚ ᱯᱨᱚᱥᱟᱨ ᱯᱨᱚᱪᱟᱨ ᱨᱮᱠᱚ ᱦᱮᱡ ᱞᱮᱱ ᱛᱟᱦᱮᱸᱫ ᱡᱚ, ᱩᱱᱠᱤᱱ ᱦᱚᱸᱠᱤᱱ ᱢᱮᱱ ᱠᱮᱜᱼᱟ, ᱟᱹᱰᱤ ᱱᱟᱯᱟᱭ ᱱᱟᱯᱟᱭ ᱜᱮ ᱢᱟᱹᱡᱷᱤ ᱠᱚᱢᱟ ᱠᱚ ᱜᱨᱚᱦᱚᱬᱮᱜᱼᱟ᱾ ᱛᱮᱬᱩ ᱱᱚᱣᱟ ᱫᱚ ᱦᱩᱭᱩᱜ ᱠᱟᱱ ᱜᱮᱭᱟ᱾ ᱪᱤᱠᱟᱹᱛᱮ ᱟᱞᱮ ᱟᱹᱛᱩ ᱟᱹᱰᱤ ᱢᱟᱨᱟᱝ ᱟᱹᱛᱩ ᱠᱟᱱᱟ, ᱱᱚᱰᱮ ᱦᱚᱸ ᱟᱹᱰᱤ ᱜᱟᱱ ᱦᱚᱲ ᱜᱮᱠᱚ ᱡᱟᱨᱣᱟ ᱞᱮᱱᱟ, ᱟᱹᱞᱤᱧ ᱞᱤᱧ ᱪᱟᱞᱟᱣ ᱞᱮᱱᱟ ᱚᱱᱟ ᱟᱹᱛᱩ ᱛᱮ, ᱩᱱᱠᱩ ᱠᱚ ᱢᱮᱱᱮᱫ ᱜᱮᱭᱟ᱾ ᱛᱮᱬᱩ ᱱᱚᱣᱟ ᱫᱚ ᱵᱟᱨᱚᱢᱵᱟᱨ ᱡᱩᱫᱤ ᱚᱱᱟ ᱟᱹᱛᱩ ᱠᱚᱨᱮ ᱜᱚᱴᱟ ᱜᱮ ᱯᱨᱚᱪᱟᱨ ᱯᱨᱚᱥᱟᱨᱚᱜᱼᱟ, ᱮᱱᱠᱷᱟᱱ ᱫᱚ ᱯᱚᱨᱤᱵᱚᱨᱛᱚᱱ ᱫᱚ ᱢᱚᱥᱴ ᱦᱤᱡᱩᱜᱼᱟ᱾ ᱟᱨ ᱢᱟᱹᱡᱷᱤ ᱯᱟᱨᱜᱟᱱᱟ ᱵᱟᱹᱜᱤ ᱠᱟᱛᱮ ᱠᱚᱢ ᱥᱮ ᱠᱚᱢ ᱟᱹᱰᱤ ᱜᱟᱱ ᱦᱚᱲ ᱜᱮ ᱥᱮᱸᱜᱮᱞ ᱚᱵᱷᱤᱡᱟᱱ ᱨᱮᱠᱚ ᱢᱮᱥᱟᱜᱼᱟ᱾ ᱟᱨ ᱠᱟᱹᱢᱤ ᱫᱮᱠᱷᱟᱣ ᱠᱮᱫ ᱠᱷᱟᱱ ᱜᱮ, ᱟᱨ ᱠᱟᱹᱢᱤ ᱢᱟ ᱦᱩᱭᱩᱜ ᱠᱟᱱ ᱜᱮᱭᱟ, ᱡᱚᱛᱚᱣᱟᱜ ᱚᱥᱴᱚᱢ ᱚᱱᱩᱪᱷᱮᱫ ᱨᱮ ᱵᱷᱟᱥᱟᱭ ᱥᱮᱞᱮᱫ ᱟᱠᱟᱫ, CNT SPT ᱨᱟᱹᱯᱩᱫ ᱞᱮᱱᱟ, ᱚᱱᱟᱭ ᱵᱟᱧᱪᱟᱣ ᱟᱠᱟᱫ᱾ ᱟᱨ ᱱᱟᱱᱟ ᱯᱨᱚᱠᱟᱨ ᱟᱹᱰᱤ ᱵᱮᱥ ᱵᱮᱥ ᱠᱟᱛᱷᱟ ᱱᱚᱣᱟ ᱵᱷᱤᱛᱨᱤ ᱨᱮ ᱢᱮᱱᱟᱜᱼᱟ, ᱩᱱᱠᱩ ᱠᱚ ᱵᱟᱲᱟᱭ ᱠᱟᱱᱟ, ᱦᱳᱣᱟᱴᱥᱮᱯ ᱠᱚ ᱧᱮᱞᱮᱜᱼᱟ, ᱯᱷᱮᱥᱵᱩᱠ ᱠᱚᱨᱮ ᱧᱮᱞᱮᱜᱼᱟ ᱠᱚ, ᱩᱱᱠᱩ ᱠᱚ ᱵᱟᱲᱟᱭ ᱫᱟᱲᱮᱭᱟᱜ ᱠᱟᱱ ᱜᱮᱭᱟ᱾ ᱛᱚ ᱱᱚᱜᱼᱚ ᱱᱚᱝᱠᱟᱱ ᱡᱤᱱᱤᱥ ᱛᱮᱦᱮᱧ ᱡᱚᱫᱤᱭᱳ ᱵᱮᱥ ᱥᱟᱺᱦᱤᱡ ᱵᱟᱭ ᱦᱩᱭ ᱞᱮᱱ ᱨᱮᱦᱚᱸ, ᱨᱚᱲ ᱠᱚ ᱠᱮᱴᱮᱡ ᱥᱟᱺᱦᱤᱡ, ᱮᱱᱦᱚᱸ ᱟᱹᱰᱤᱜᱟᱱ ᱯᱨᱚᱵᱷᱟᱵᱽ ᱫᱚ ᱰᱷᱮᱝᱠᱟᱱᱟᱲ ᱪᱮᱛᱟᱱ ᱨᱮ ᱧᱩᱨ ᱟᱠᱟᱱ ᱜᱮᱭᱟ᱾ ᱱᱚᱣᱟ ᱡᱚ ᱥᱟᱶᱛᱟ ᱫᱩᱞᱟᱹᱲᱤᱭᱟᱹ ᱜᱟᱶᱛᱟᱭ ᱢᱮᱱ, ᱠᱤ ᱢᱟᱹᱡᱷᱤ ᱯᱟᱨᱜᱟᱱᱟ ᱢᱚᱦᱚᱞᱮ ᱢᱮᱱ, ᱠᱤ ᱚᱱᱱᱟᱱᱱᱚ ᱪᱷᱩᱴᱤᱭᱟᱹ ᱢᱩᱴᱤᱭᱟᱹ ᱵᱞᱚᱠ ᱨᱤᱱ, ᱥᱚᱵ ᱰᱤᱵᱷᱤᱡᱚᱱ ᱨᱮ ᱜᱟᱶᱛᱟ ᱢᱮᱱᱟᱜ ᱠᱚᱣᱟ, ᱡᱚᱛᱚ ᱜᱮ ᱱᱚᱣᱟ ᱟᱞᱟᱝ ᱫᱚ ᱵᱷᱮᱡᱟ ᱤᱭᱟᱹ ᱟᱠᱟᱫ ᱠᱚᱣᱟ, ᱛᱟᱨ ᱢᱟᱱᱮ ᱵᱷᱮᱫᱟᱣ ᱟᱠᱟᱫ ᱠᱚᱣᱟ᱾ ᱟᱨ ᱱᱚᱣᱟ ᱨᱮᱭᱟᱜ ᱯᱨᱚᱵᱷᱟᱵᱽ ᱟᱹᱰᱤᱜᱟᱱ ᱜᱮ ᱦᱟᱸᱜ ᱧᱩᱨᱩᱜᱼᱟ ᱟᱨ ᱧᱩᱨᱩᱜ ᱠᱟᱱ ᱜᱮᱭᱟ᱾ ᱚᱱᱟ ᱥᱟᱶᱛᱮ ᱟᱹᱰᱤᱜᱟᱱ ᱥᱚᱯᱚᱴ ᱦᱚᱸ ᱩᱱᱤ ᱢᱮᱱ ᱠᱮᱜᱼᱟᱭ, ᱢᱟᱹᱡᱷᱤ ᱯᱟᱨᱜᱟᱱᱟ ᱛᱟᱠᱚ ᱡᱟᱦᱟᱸᱭ ᱯᱟᱨᱟᱱᱤᱠ, ᱩᱱᱤ ᱢᱮᱱᱮᱜᱼᱟᱭ ᱡᱮ ᱛᱮᱦᱮᱧ ᱡᱟᱦᱟᱸ ᱫᱩᱯᱲᱩᱵ ᱦᱩᱭ ᱟᱠᱟᱱᱟ, ᱚᱱᱟ ᱯᱷᱳᱱ ᱛᱮ ᱞᱟᱹᱭᱟᱹᱧ ᱠᱟᱱᱟ, ᱛᱮᱦᱮᱧ ᱡᱟᱦᱟᱸ ᱫᱩᱯᱲᱩᱵ ᱦᱩᱭ ᱞᱮᱱᱟ, ᱱᱚᱣᱟ ᱨᱮᱫᱚ ᱢᱟᱱᱮ ᱟᱹᱰᱤ ᱜᱟᱱ ᱜᱮ ᱛᱟᱦᱮᱸ ᱠᱟᱱᱟ ᱠᱚ, ᱢᱟᱹᱡᱷᱤ, ᱥᱚᱨᱤ, ᱥᱮᱸᱜᱮᱞ ᱚᱵᱷᱤᱡᱟᱱ ᱨᱤᱱ ᱥᱚᱯᱚᱴᱚᱨ ᱦᱚᱸ ᱟᱨ ᱢᱟᱹᱡᱷᱤ ᱯᱟᱨᱜᱟᱱᱟ ᱨᱤᱱ ᱦᱚᱸ᱾ ᱢᱟᱱᱮ ᱟᱡ ᱱᱤᱡᱮ ᱥᱣᱤᱠᱟᱨᱮᱜᱼᱟ᱾ ᱛᱮᱱᱩ ᱱᱚᱰᱮ ᱠᱷᱚᱡ ᱤᱧ ᱵᱟᱲᱟᱭ ᱫᱟᱲᱮᱭᱟᱜ ᱠᱟᱱᱟ ᱡᱮ ᱥᱮᱸᱜᱮᱞ ᱚᱵᱷᱤᱡᱟᱱ ᱦᱚᱸᱠᱚ ᱠᱩᱥᱤᱭᱟᱭ ᱠᱟᱱ ᱜᱮᱭᱟ ᱱᱤᱛᱚᱜ ᱫᱚ ᱰᱷᱮᱝᱠᱟᱱᱟᱲ ᱨᱮ᱾ ᱱᱩᱭ ᱢᱟᱹᱡᱷᱤ ᱯᱟᱨᱜᱟᱱᱟ ᱴᱷᱮᱱ ᱠᱷᱚᱡᱟᱜ ᱵᱟᱠᱚ ᱚᱰᱚᱠ ᱫᱟᱲᱮᱭᱟᱜ ᱠᱷᱟᱹᱛᱤᱨ ᱛᱮ ᱛᱮᱦᱮᱧ ᱚᱸᱰᱮ ᱜᱮᱠᱚ ᱡᱩᱰᱩ ᱵᱩᱰᱩᱜ ᱠᱟᱱᱟ᱾ ᱟᱫᱚ ᱱᱚᱜᱼᱚ ᱱᱚᱝᱠᱟᱱ ᱠᱟᱛᱷᱟ ᱡᱩᱫᱤ ᱢᱮᱛᱟᱫ ᱠᱚᱣᱟ, ᱦᱟᱺᱰᱤ ᱵᱟᱵᱚ ᱧᱩᱭᱟ, ᱯᱟᱹᱨᱣᱟᱹ ᱵᱟᱵᱚ ᱧᱩᱭᱟ, ᱮᱱᱠᱷᱟᱱ ᱩᱱᱠᱩᱣᱟᱜ ᱚᱥᱚᱱᱛᱩᱥᱴ ᱵᱷᱟᱵᱽ ᱦᱚᱸ ᱦᱮᱡ ᱮᱱᱟ ᱡᱮ ᱢᱟᱹᱡᱷᱤ ᱯᱟᱨᱜᱟᱱᱟ ᱢᱚᱦᱚᱞ ᱨᱮ ᱛᱟᱦᱮᱸ ᱠᱟᱛᱮ ᱪᱮᱫ, ᱵᱚᱨᱚᱝ ᱫᱚ ᱥᱟᱞᱠᱷᱟᱱ ᱢᱩᱨᱢᱩᱣᱟᱜ ᱫᱚᱲᱚ ᱛᱮᱜᱮ ᱦᱤᱡᱩᱜ ᱫᱚᱨᱠᱟᱨ᱾ ᱱᱩᱭ ᱢᱟ ᱚᱱᱟ ᱜᱮ ᱢᱮᱱᱮᱜᱼᱟᱭ, ᱟᱵᱚ ᱥᱩᱥᱟᱹᱨ ᱦᱚᱨ ᱰᱟᱦᱟᱨ ᱛᱮᱵᱚ ᱦᱤᱡᱩᱜᱼᱟ, ᱱᱚᱣᱟ ᱡᱤᱱᱤᱥ ᱠᱚ ᱵᱟᱹᱜᱤᱭᱟᱵᱚ᱾ ᱟᱨ ᱱᱩᱭ ᱫᱚ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱪᱟᱥᱵᱟᱥ ᱠᱟᱛᱷᱟᱭ ᱪᱤᱱᱛᱟᱹᱭᱮᱜᱼᱟ᱾ ᱢᱟᱹᱡᱷᱤ ᱯᱟᱨᱜᱟᱱᱟ ᱫᱚ ᱪᱮᱫ ᱮ ᱪᱤᱱᱛᱟᱹᱭᱟ? ᱢᱟᱹᱡᱷᱤ ᱯᱟᱨᱜᱟᱱᱟ ᱫᱚ ᱠᱮᱵᱚᱞᱮ ᱪᱤᱱᱛᱟᱹᱭᱮᱜᱼᱟ ᱦᱟᱺᱰᱤ, ᱯᱟᱹᱨᱣᱟᱹ, ᱪᱷᱩᱛ, ᱪᱷᱟᱹᱴᱭᱟᱹᱨ, ᱵᱷᱟᱸᱰᱟᱱ, ᱛᱮᱞᱢᱟᱦᱟᱱ, ᱤᱭᱟᱹᱭᱟᱵᱚ, ᱵᱷᱳᱴ ᱠᱤᱨᱤᱧ ᱟᱹᱠᱷᱨᱤᱧ, ᱮᱱᱮᱡ ᱟᱵᱚ, ᱥᱮᱨᱮᱧ ᱟᱵᱚ, ᱤᱱᱟᱹᱜᱮ᱾ ᱮᱱᱠᱷᱟᱱ ᱫᱚ ᱟᱵᱚ ᱫᱚ ᱚᱠᱟ ᱨᱮᱵᱚ ᱰᱮᱵᱷᱞᱚᱯ ᱫᱟᱲᱮᱭᱟᱜᱼᱟ? ᱛᱚ ᱱᱚᱜᱼᱚ ᱱᱚᱝᱠᱟᱱ ᱟᱹᱰᱤ ᱜᱟᱱ ᱯᱨᱚᱠᱨᱤᱭᱟ ᱦᱚᱸ ᱱᱤᱛᱚᱜ ᱫᱚ ᱥᱨᱤᱥᱴᱤᱜ ᱠᱟᱱᱟ᱾ ᱛᱮᱬᱩ ᱱᱚᱜᱼᱚ ᱱᱚᱝᱠᱟᱱᱟᱜ ᱦᱚᱞᱟᱱᱟᱜ ᱵᱤᱪᱟᱹᱨ ᱨᱮᱫᱚ ᱢᱟᱱᱮ ᱟᱠᱚᱭᱤᱡ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱟᱨᱜᱟᱱᱟᱭ ᱢᱮᱱ ᱠᱮᱜᱼᱟ᱾ ᱟᱨ ᱱᱚᱣᱟ ᱠᱚᱫᱚ ᱤᱧ ᱫᱩᱧ ᱢᱮᱱᱟ, ᱱᱚᱣᱟ ᱡᱮ ᱯᱷᱮᱥᱵᱩᱠ, ᱦᱳᱣᱟᱴᱥᱚᱯ, ᱯᱨᱤᱱᱴ ᱢᱤᱰᱤᱭᱟ ᱟᱨ ᱡᱟᱦᱟᱸ ᱜᱮᱵᱚ ᱮᱢᱮᱜᱼᱟ, ᱜᱚᱢᱠᱮ ᱛᱤᱠᱤᱱᱟᱜ ᱡᱚᱛᱚ ᱠᱚ ᱰᱤᱴᱳ ᱠᱮᱫ ᱛᱮ ᱱᱚᱰᱮ ᱠᱚᱯᱤ ᱯᱮᱥᱴ ᱠᱟᱫᱟᱭ ᱡᱚᱛᱚ, ᱡᱟ ᱟᱵᱚ ᱱᱚᱣᱟ ᱱᱚᱣᱟ ᱵᱚ ᱠᱟᱹᱢᱤᱭᱟ᱾ ᱟᱫᱚ ᱚᱱᱟ ᱦᱚᱸ ᱢᱤᱫᱴᱟᱝ ᱩᱭᱦᱟᱹᱨ ᱜᱟᱱ ᱞᱮᱠᱟ ᱡᱮ ᱢᱟᱹᱡᱷᱤ ᱯᱟᱨᱜᱟᱱᱟ ᱠᱟᱹᱢᱤᱭᱟᱭ ᱟᱨ ᱥᱮᱸᱜᱮᱞ ᱚᱵᱷᱤᱡᱟᱱ ᱫᱚ ᱱᱟᱦᱟᱜ ᱵᱟᱭ ᱦᱤᱡᱩᱜ ᱨᱮᱦᱚᱸ, ᱵᱟᱭ ᱠᱟᱹᱢᱤ ᱨᱮᱦᱚᱸ ᱟᱵᱚᱣᱟᱜ ᱧᱩᱛᱩᱢ ᱦᱩᱭᱩᱜᱼᱟ᱾ ᱟᱫᱚ ᱥᱮᱸᱜᱮᱞ ᱚᱵᱷᱤᱡᱟᱱ ᱢᱟ ᱚᱸᱰᱮ ᱢᱟ ᱦᱟᱵᱟᱜ ᱴᱷᱤᱠ ᱠᱟᱱᱟ, ᱩᱱᱤ ᱦᱚᱸᱭ ᱠᱟᱹᱢᱤ ᱜᱮᱭᱟ ᱱᱟᱦᱟᱜ, ᱚᱠᱟᱛᱮ ᱪᱟᱞᱟᱜᱼᱟ, ᱩᱱᱤ ᱦᱚᱸᱭ ᱠᱟᱹᱢᱤ ᱜᱮᱭᱟ᱾ ᱮᱵᱚᱝ ᱱᱤᱛᱚᱜ ᱫᱚ ᱠᱚᱢᱯᱤᱴᱤᱥᱚᱱ ᱪᱟᱹᱞᱩᱜ ᱠᱟᱱᱟ, ᱚᱠᱚᱭ ᱚᱠᱟ ᱥᱮᱫ ᱛᱤᱱᱟᱹᱜ ᱦᱚᱲᱮ ᱤᱫᱤ ᱫᱟᱲᱮᱭᱟᱠᱚᱣᱟ᱾ ᱟᱫᱚ ᱟᱵᱚ ᱫᱚ ᱚᱸᱰᱮ ᱦᱚᱸ ᱯᱟᱨᱢᱤᱥᱚᱱ ᱱᱤᱛ ᱫᱚᱵᱚ ᱧᱟᱢ ᱠᱮᱜᱼᱟ᱾ ᱢᱟᱲᱟᱝ ᱡᱟᱦᱟᱸ ᱞᱮᱠᱟ ᱜᱚᱢᱠᱮᱭᱟᱜ ᱧᱩᱛᱩᱢ ᱟᱸᱡᱚᱢ ᱠᱟᱛᱮ ᱦᱚᱲ ᱠᱚ ᱫᱚᱱᱮᱫ ᱛᱟᱦᱮᱸ ᱡᱚᱜ, ᱱᱤᱛᱚᱜ ᱫᱚ ᱜᱚᱢᱠᱮᱭᱟᱜ ᱧᱩᱛᱩᱢ ᱠᱚ ᱟᱸᱡᱚᱢ ᱞᱮᱠᱷᱟᱱ ᱠᱚ ᱨᱟᱹᱥᱠᱟᱹᱜ ᱠᱟᱱᱟ᱾ ᱛᱚ ᱱᱤᱛᱚᱜ ᱫᱚ ᱚᱱᱟ ᱰᱷᱮᱝᱠᱟᱱᱟᱞ ᱰᱤᱥᱴᱨᱤᱠᱴ ᱨᱮᱫᱚ ᱱᱤᱛᱚᱜ ᱫᱚ ᱟᱵᱚ ᱪᱮᱛᱟᱱ ᱨᱮ ᱱᱚᱝᱠᱟ ᱪᱮ ᱦᱟᱱᱠᱟ ᱱᱚᱣᱟ ᱢᱮᱱ ᱞᱟᱹᱜᱤᱫ ᱫᱚ ᱦᱚᱲ ᱵᱟᱹᱱᱩᱜ ᱠᱚᱣᱟ᱾ ᱯᱨᱚᱛᱮᱠ ᱟᱹᱛᱩ ᱨᱮ ᱱᱤᱛᱚᱜ ᱫᱚ ᱥᱮᱸᱜᱮᱞ ᱚᱵᱷᱤᱡᱟᱱ ᱪᱮᱫ ᱮ ᱠᱟᱹᱢᱤ ᱠᱟᱱᱟ ᱵᱟᱲᱟᱭ ᱫᱟᱲᱮᱭᱟᱜ ᱠᱟᱱᱟ ᱠᱚ ᱟᱨ welcome ᱦᱚᱸᱠᱚ ᱮᱢᱟᱵᱚᱱ ᱠᱟᱱ ᱜᱮᱭᱟ᱾ ᱛᱚ ᱱᱚᱜᱼᱚ ᱱᱚᱝᱠᱟᱱ ᱡᱤᱱᱤᱥ ᱱᱤᱛᱚᱜ ᱫᱚ ᱟᱠᱚ ᱛᱟᱞᱟ ᱨᱮᱦᱚᱸ ᱱᱤᱡᱮ ᱱᱤᱡᱮ ᱛᱮᱠᱚ ᱦᱚᱯᱚᱱ ᱨᱟᱯᱟᱪᱟᱜ ᱨᱮᱠᱚ ᱛᱟᱦᱮᱸᱭᱮᱱ ᱜᱮᱭᱟ᱾ ᱟᱫᱚ ᱱᱚᱜᱼᱚ ᱱᱚᱝᱠᱟᱱ ᱱᱤᱛᱚᱜ ᱫᱚ ᱦᱟᱸᱜ ᱦᱚᱞᱟᱱᱟᱜ ᱢᱤᱴᱤᱝ ᱨᱮᱫᱚ ᱦᱩᱭ ᱯᱟᱲᱟᱣ ᱮᱱᱟ᱾ ᱟᱨ ᱱᱚᱜᱼᱚ ᱱᱚᱝᱠᱟ ᱜᱮᱠᱚ ᱨᱚᱲ ᱠᱮᱜᱼᱟ᱾ ᱟᱨ ᱟᱵᱚᱭᱤᱡ ᱱᱟᱨᱟᱭᱚᱱ ᱜᱚᱢᱠᱮ ᱦᱚᱸ ᱡᱟᱦᱟᱸ ᱱᱚᱣᱟ ᱠᱚ ᱪᱮᱛᱟᱱ ᱨᱮ ᱨᱚᱲ ᱠᱮᱫ ᱜᱮᱭᱟᱭ᱾ ᱟᱫᱚ ᱱᱚᱜᱼᱚ ᱱᱚᱝᱠᱟ ᱦᱩᱭᱮᱱᱟ᱾ ᱦᱚᱞᱟᱱᱟᱜ ᱢᱤᱴᱤᱝ ᱪᱮᱛᱟᱱ ᱨᱮᱫᱚ ᱟᱹᱞᱤᱧᱟᱜ ᱚᱵᱷᱤᱜᱽᱜᱚᱛᱟ ᱮᱵᱚᱝ ᱵᱟᱲᱟᱭ, ᱧᱮᱞ, ᱟᱸᱡᱚᱢ, ᱚᱱᱟ ᱪᱮᱛᱟᱱ ᱨᱮᱭᱟᱜ ᱱᱚᱜᱼᱚᱭ ᱱᱟᱦᱟᱜ ᱞᱤᱧ ᱞᱟᱹᱭ ᱥᱚᱫᱚᱨ ᱠᱮᱜᱼᱟ᱾ ᱟᱨ ᱢᱤᱫᱴᱟᱝ ᱞᱤᱧ ᱞᱟᱹᱭᱟ ᱱᱤᱛᱚᱜ ᱫᱚ ᱱᱚᱣᱟ ᱯᱮᱯᱟᱨ ᱠᱚᱨᱮᱱᱟᱜ ᱠᱟᱛᱷᱟ ᱤᱫᱤ ᱠᱟᱛᱮᱫ, ᱡᱷᱟᱲᱠᱷᱚᱸᱰ ᱫᱤᱥᱚᱢ ᱨᱮᱭᱟᱜ ᱠᱟᱛᱷᱟ ᱜᱮ, ᱡᱮ ᱡᱷᱟᱲᱠᱷᱚᱸᱰ ᱫᱤᱥᱚᱢ ᱨᱮ ᱱᱤᱛᱚᱜ ᱡᱟᱦᱟᱸ ᱦᱩᱞᱪᱩᱞ ᱪᱟᱹᱞᱩ ᱟᱠᱟᱱᱟ, ᱯᱮᱯᱟᱨ ᱠᱚᱨᱮ, ᱱᱚᱣᱟ ᱩᱲᱤᱭᱟᱹ ᱯᱮᱯᱟᱨ ᱠᱚᱨᱮ ᱮᱢ ᱟᱠᱟᱫ ᱥᱚᱢᱟᱡᱽ ᱨᱮ, ᱡᱮ ᱢᱩᱠᱷᱭᱚᱢᱚᱱᱛᱨᱤ ᱪᱟᱹᱢᱯᱟᱹᱭ ᱥᱚᱨᱮᱱ ᱡᱟᱹᱛᱤ ᱵᱷᱤᱛᱛᱤᱠ ᱡᱚᱱᱚᱜᱚᱬᱚᱱᱟᱭ ᱠᱚᱨᱟᱣᱟ, ᱮᱠ᱾ ᱟᱨ ᱫᱤᱛᱤᱭᱚ ᱠᱟᱛᱷᱟ ᱫᱚ ᱛᱟᱭ ᱦᱩᱭᱩᱜ ᱠᱟᱱᱟ, ᱟᱠᱚ ᱡᱮ ᱢᱤᱞᱤᱛᱚ ᱢᱚᱱᱛᱨᱤ ᱢᱚᱱᱰᱚᱞ ᱠᱚ ᱵᱮᱱᱟᱣ ᱟᱠᱟᱫᱼᱟ, ᱚᱱᱟ ᱨᱮᱦᱚᱸ ᱚᱥᱟᱱᱛᱤ ᱥᱨᱤᱥᱴᱤᱜ ᱠᱟᱱᱟ, ᱡᱮ ᱠᱚᱝᱜᱨᱮᱥ ᱵᱟᱞᱟ ᱢᱟᱱᱮ ᱵᱟᱠᱚ ᱠᱩᱥᱤᱜ ᱠᱟᱱᱟ ᱡᱮ ᱟᱞᱮ ᱫᱚ ᱱᱩᱠᱩ ᱱᱩᱠᱩ ᱢᱚᱱᱛᱨᱤᱢ ᱫᱚᱦᱚ ᱠᱮᱫ ᱠᱚᱣᱟ, ᱱᱩᱠᱩ ᱱᱩᱠᱩᱢ ᱫᱚᱦᱚ ᱞᱮᱠᱚ ᱠᱷᱟᱱ ᱱᱟᱯᱟᱭ ᱠᱚᱜᱼᱟ᱾ ᱚᱱᱟ ᱠᱷᱟᱹᱛᱤᱨ ᱛᱮ ᱱᱤᱛᱚᱜ ᱫᱚ ᱱᱟᱦᱟᱜ ᱫᱤᱞᱞᱤ ᱠᱚ ᱪᱟᱞᱟᱜᱼᱟ, ᱱᱚᱜᱼᱚ ᱱᱚᱝᱠᱟ ᱯᱮᱯᱟᱨ ᱚᱰᱚᱠ ᱟᱠᱟᱱᱟ᱾ ᱮᱱᱠᱷᱟᱱ ᱢᱩᱠᱷᱭᱚᱢᱚᱱᱛᱨᱤ ᱪᱟᱹᱢᱯᱟᱹᱭ ᱥᱚᱨᱮᱱᱟᱜ ᱢᱚᱱᱛᱨᱤ ᱢᱚᱱᱰᱚᱞ ᱦᱚᱸ ᱱᱤᱛᱚᱜ ᱫᱚ ᱠᱟᱛᱷᱟ ᱜᱚᱴᱟ ᱨᱮᱫᱚ ᱡᱟᱦᱟᱸ ᱯᱮᱯᱟᱨ ᱠᱚᱨᱮ ᱚᱰᱚᱠᱚᱜ ᱠᱟᱱᱟ, ᱴᱚᱲᱚᱢᱚᱲᱚ ᱚᱵᱚᱥᱛᱷᱟ ᱞᱮᱠᱟ ᱠᱚ ᱥᱮᱴᱮᱨ ᱜᱚᱫ ᱮᱱᱟ᱾ ᱡᱮ ᱱᱚᱜᱼᱚ ᱱᱚᱝᱠᱟ ᱱᱤᱛᱚᱜᱟᱜ ᱚᱸᱰᱮ ᱨᱮᱱᱟᱜ ᱯᱚᱨᱤᱥᱛᱷᱤᱛᱤ ᱦᱚᱸ ᱪᱟᱹᱞᱩᱜ ᱠᱟᱱᱟ᱾ ᱟᱫᱚ ᱱᱚᱜᱼᱚ ᱱᱚᱣᱟ ᱠᱚ ᱱᱤᱛᱚᱜ ᱫᱚ ᱟᱵᱚ ᱩᱭᱦᱟᱹᱨ ᱜᱟᱱ ᱠᱟᱛᱮᱫ ᱟᱵᱚ ᱠᱩᱨᱩᱢᱩᱴᱩ ᱚᱱᱟ ᱠᱚᱨᱮ ᱫᱚ ᱯᱨᱚᱥᱟᱨ ᱯᱨᱚᱪᱟᱨ ᱟᱵᱚ ᱦᱚᱸ ᱪᱟᱹᱞᱩ ᱫᱚᱨᱠᱟᱨ, ᱠᱟᱹᱢᱤ ᱦᱚᱸ ᱫᱚᱨᱠᱟᱨ᱾ ᱱᱚᱜᱼᱚ ᱱᱚᱝᱠᱟ ᱱᱤᱛᱚᱜ ᱫᱚ ᱪᱟᱹᱞᱩ ᱠᱟᱹᱢᱤ ᱢᱟ ᱵᱟᱰᱟᱭ ᱠᱟᱛᱮᱫ ᱟᱵᱚ ᱱᱚᱣᱟ ᱠᱚᱦᱚᱸ ᱦᱚᱲ ᱠᱚ ᱥᱟᱢᱟᱝ ᱨᱮ ᱞᱟᱹᱭ ᱫᱚ ᱫᱚᱨᱠᱟᱨ ᱠᱟᱱ ᱜᱮᱭᱟ᱾ ᱯᱚᱨᱤᱥᱛᱷᱤᱛᱤ ᱱᱤᱛᱚᱜ ᱫᱚ ᱫᱤᱥᱚᱢ ᱨᱮᱭᱟᱜ ᱫᱚ ᱱᱚᱝᱠᱟ᱾ ᱟᱫᱚ ᱱᱚᱜᱼᱚ ᱱᱚᱣᱟ ᱠᱚ ᱢᱤᱫᱴᱟᱝ ᱠᱷᱚᱵᱚᱨ ᱞᱤᱧ ᱧᱟᱢ ᱞᱮᱫ ᱛᱮ ᱟᱹᱞᱤᱧ ᱞᱤᱧ ᱞᱟᱹᱭ ᱠᱮᱜᱼᱟ ᱛᱟᱵᱚ᱾ ᱟᱨ ᱞᱟᱥᱴ ᱨᱮ ᱜᱚᱢᱠᱮ ᱛᱤᱠᱤᱱ ᱱᱤᱛᱚᱜ ᱡᱟᱦᱟᱸ ᱠᱤᱱ ᱫᱚᱦᱚ ᱞᱮᱜᱼᱟ ᱡᱮ ᱥᱚᱢᱟᱡᱽ ᱪᱮᱛᱟᱱ ᱨᱮ ᱟᱵᱚᱣᱟᱜ ᱤᱢᱯᱟᱠᱴ ᱪᱮᱫ ᱟᱨ ᱯᱞᱟᱥ ᱪᱮᱫ, ᱟᱫᱚ ᱢᱟ ᱟᱹᱞᱤᱧ ᱢᱟ ᱢᱮᱥᱟᱢᱤᱥᱤ ᱞᱤᱧ ᱨᱚᱲ ᱛᱚᱨᱟ ᱠᱮᱫ ᱜᱮᱭᱟ᱾ ᱟᱫᱚ ᱮᱱᱦᱚᱸ ᱞᱤᱧ ᱢᱮᱱᱟ, ᱤᱢᱯᱟᱠᱴ ᱪᱮᱛᱟᱱ ᱨᱮ ᱫᱚ ᱡᱟᱦᱟᱸ ᱥᱚᱢᱟᱡᱽ ᱱᱤᱛᱚᱜ ᱜᱚᱢᱠᱮ ᱛᱤᱠᱤᱱᱟᱜ ᱟᱹᱭᱩᱨ ᱛᱮ ᱡᱟᱦᱟᱸ ᱛᱤᱱᱟᱹᱜ ᱟᱡᱮᱱᱰᱟ ᱵᱚ ᱫᱚᱦᱚ ᱟᱠᱟᱫᱼᱟ, ᱚᱱᱟ ᱟᱡᱮᱱᱰᱟ ᱠᱚᱫᱚ ᱥᱚᱢᱟᱡᱽ ᱪᱮᱛᱟᱱ ᱨᱮᱫᱚ ᱤᱢᱯᱟᱠᱴ ᱫᱚ ᱟᱹᱰᱤ ᱜᱟᱱ ᱜᱮ ᱧᱩᱨᱩᱜ ᱠᱟᱱᱟ᱾ ᱟᱨ ᱩᱱᱠᱩ ᱚᱱᱟ ᱪᱮᱛᱟᱱ ᱨᱮ ᱵᱤᱪᱟᱹᱨ ᱠᱚ ᱫᱚᱦᱚᱭᱮᱫᱼᱟ᱾ ᱟᱨ ᱱᱚᱣᱟ ᱵᱤᱪᱟᱹᱨ ᱨᱮ ᱟᱵᱚ ᱡᱩᱫᱤ ᱵᱟᱵᱚ ᱥᱮᱱᱚᱜᱼᱟ, ᱮᱱᱠᱷᱟᱱ ᱫᱚ ᱵᱟᱧᱪᱟᱣ ᱨᱮᱭᱟᱜ ᱫᱚ ᱵᱟᱹᱱᱩᱜᱼᱟ, ᱜᱩᱡᱩᱜ ᱜᱮ ᱛᱟᱵᱚ ᱦᱚᱨ ᱰᱟᱦᱟᱨ᱾ ᱛᱚ ᱱᱚᱣᱟ ᱠᱚ ᱪᱮᱛᱟᱱ ᱨᱮᱫᱚ ᱯᱨᱚᱵᱷᱟᱵᱽ ᱫᱚ ᱟᱹᱰᱤ ᱜᱟᱱ ᱜᱮ ᱧᱩᱨᱩᱜ ᱠᱟᱱᱟ᱾ ᱟᱨ ᱱᱚᱣᱟ ᱠᱚ ᱡᱩᱫᱤ ᱵᱟᱵᱚ ᱵᱟᱧᱪᱟᱣ ᱫᱚᱦᱚᱭᱟ, ᱛᱮᱦᱮᱧ ᱥᱟᱞᱠᱷᱟᱱ ᱢᱩᱨᱢᱩ ᱡᱟᱦᱟᱸᱭ ᱢᱮᱱᱮᱫᱼᱟᱭ, ᱩᱱᱤᱭᱟᱜ ᱠᱟᱛᱷᱟ ᱵᱟᱵᱚ ᱟᱸᱡᱚᱢᱟ, ᱮᱱᱠᱷᱟᱱ ᱫᱚ ᱜᱩᱡᱩᱜ ᱦᱚᱨ ᱰᱟᱦᱟᱨ ᱨᱮᱜᱮ ᱟᱵᱚ ᱫᱚ ᱢᱮᱱᱟᱜ ᱟᱠᱟᱫ ᱵᱚᱱᱟ᱾ ᱛᱚ ᱱᱚᱣᱟ ᱪᱮᱛᱟᱱ ᱨᱮ ᱯᱨᱚᱵᱷᱟᱵᱽ ᱫᱚ ᱤᱧ ᱫᱩᱧ ᱢᱮᱱᱟ ᱟᱹᱰᱤ ᱜᱟᱱ ᱜᱮ ᱧᱩᱨᱩᱜ ᱠᱟᱱᱟ ᱜᱚᱴᱟ ᱫᱤᱥᱚᱢ ᱜᱮ᱾ ᱟᱵᱚ ᱡᱟᱦᱟᱸ ᱛᱤᱱᱟᱹᱜ ᱥᱟᱛ ᱨᱟᱡᱽ ᱨᱮ ᱱᱤᱛᱚᱜ ᱠᱚ ᱠᱟᱹᱢᱤ ᱠᱟᱱᱟ, ᱯᱨᱟᱭ ᱠᱤᱪᱷᱩ ᱵᱟᱝ ᱠᱤᱪᱷᱩ ᱫᱚ ᱟᱹᱰᱤ ᱜᱟᱱ ᱜᱮ ᱧᱩᱨᱩᱜ ᱠᱟᱱᱟ᱾ ᱟᱨ ᱯᱞᱟᱥ ᱯᱚᱭᱮᱱᱴ ᱦᱚᱸ ᱟᱹᱰᱤ ᱜᱟᱱ ᱜᱮ ᱛᱟᱦᱮᱱ ᱠᱟᱱᱟ᱾ ᱡᱮ ᱯᱞᱟᱥ ᱯᱚᱭᱮᱱᱴ ᱪᱮᱫ? ᱱᱤᱛᱚᱜ ᱡᱟᱦᱟᱸ ᱛᱤᱱᱟᱹᱜ ᱦᱚᱲ ᱛᱟᱵᱚ ᱠᱚ ᱛᱟᱦᱮᱸ ᱠᱟᱱᱟ ᱟᱹᱛᱩ ᱫᱤᱥᱚᱢ ᱨᱮ, ᱱᱚᱣᱟ ᱪᱮᱛᱟᱱ ᱨᱮ ᱜᱚᱲᱚ ᱠᱟᱱᱟ ᱟᱨ ᱜᱚᱲᱚ ᱦᱚᱸᱠᱚ ᱮᱢᱮᱫ ᱜᱮᱭᱟ, ᱢᱮᱱᱮᱫ ᱜᱮᱭᱟ ᱠᱚ᱾ ᱪᱮᱞᱮ ᱟᱨ ᱢᱤᱫᱴᱟᱝ ᱜᱚᱲᱚ ᱡᱩᱫᱤ ᱩᱱᱠᱩ ᱴᱷᱮᱱ ᱠᱷᱚᱱ ᱵᱚ ᱧᱟᱢ ᱫᱟᱲᱮᱭᱟᱜᱼᱟ, ᱮᱱᱠᱷᱟᱱ ᱥᱚᱢᱟᱡᱽ ᱨᱮᱭᱟᱜ ᱵᱟ ᱟᱵᱚᱣᱟᱜ ᱨᱚᱲ ᱨᱮᱭᱟᱜ ᱠᱤ ᱥᱮᱸᱜᱮᱞ ᱚᱵᱷᱤᱡᱟᱱ ᱨᱮᱭᱟᱜ ᱯᱞᱟᱥ ᱯᱚᱭᱮᱱᱴ ᱚᱸᱰᱮ ᱥᱮᱴᱮᱨᱚᱜᱼᱟ᱾ ᱟᱨ ᱚᱱᱟ ᱫᱚ ᱦᱩᱭᱩᱜ ᱠᱟᱱᱟ ᱠᱟᱹᱣᱰᱤ ᱪᱮᱛᱟᱱ ᱨᱮᱭᱟᱜ ᱠᱟᱛᱷᱟ᱾ ᱡᱟᱦᱟᱸ ᱛᱤᱱᱟᱹᱜ ᱦᱚᱲ ᱜᱮ ᱟᱵᱚ ᱠᱚ ᱜᱚᱲᱚ ᱟᱵᱚᱱ ᱠᱟᱱ, ᱡᱩᱫᱤ ᱠᱟᱹᱣᱰᱤ ᱪᱮᱛᱟᱱ ᱨᱮ 10 ᱴᱟᱠᱟ ᱠᱟᱛᱮ ᱦᱚᱸᱠᱚ ᱮᱢᱚᱜᱼᱟ, ᱡᱟᱦᱟᱸ ᱛᱤᱱᱟᱹᱜ ᱮᱨᱤᱭᱟ ᱟᱵᱚ ᱵᱚᱱ ᱠᱚᱵᱷᱚᱨ ᱠᱮᱫ ᱜᱮᱭᱟ ᱟᱨ ᱡᱟᱦᱟᱸ ᱟᱵᱚᱣᱟᱜ ᱨᱤᱯᱳᱨᱴ ᱚᱱᱩᱥᱟᱨ ᱵᱚ ᱢᱮᱱᱮᱫᱼᱟ, ᱜᱚᱴᱟ ᱫᱤᱥᱚᱢ ᱦᱚᱲ ᱜᱮ ᱟᱵᱚ ᱠᱚ ᱜᱚᱲᱚ ᱟᱵᱚᱱ ᱠᱟᱱᱟ ᱢᱮᱱᱛᱮ ᱟᱨ ᱥᱮᱞᱮᱫᱚᱜ ᱞᱟᱹᱜᱤᱫ ᱠᱚ ᱩᱛᱥᱟᱦᱚ ᱠᱚ ᱮᱢᱮᱫᱼᱟ, ᱮᱱᱠᱷᱟᱱ ᱩᱱᱠᱩ ᱠᱚᱜᱮ ᱢᱮᱛᱟ ᱠᱚ ᱨᱮᱭᱟᱜ ᱠᱟᱛᱷᱟ ᱡᱮ ᱟᱯᱮ ᱡᱩᱫᱤ ᱱᱚᱣᱟ ᱪᱮᱛᱟᱱ ᱨᱮ ᱜᱚᱲᱚ ᱢᱮᱱᱟᱜᱼᱟ, ᱨᱟᱹᱥᱠᱟᱹ ᱢᱮᱱᱟᱜᱼᱟ, ᱥᱚᱢᱟᱡᱽ ᱵᱟᱧᱪᱟᱣ ᱨᱮᱭᱟᱜ ᱢᱮᱱᱟᱜᱼᱟ, ᱮᱱᱠᱷᱟᱱ 10 ᱴᱟᱠᱟ ᱟᱯᱮ ᱮᱢ ᱛᱮᱜᱮ ᱦᱩᱭᱩᱜᱼᱟ, ᱢᱤᱫ ᱦᱚᱲ 10 ᱴᱟᱠᱟ ᱠᱟᱛᱮ᱾ ᱮᱱᱠᱷᱟᱱ ᱚᱸᱰᱮ ᱠᱷᱚᱱ ᱵᱚ ᱵᱟᱲᱟᱭ ᱫᱟᱲᱮᱭᱟᱜᱼᱟ, ᱛᱮᱦᱮᱧ ᱡᱟᱦᱟᱸ ᱛᱤᱱᱟᱹᱜ ᱟᱵᱚ ᱠᱟᱞᱮᱠᱥᱚᱱ ᱦᱤᱡᱩᱜᱼᱟ, ᱮᱱᱠᱷᱟᱱ ᱟᱵᱚ ᱚᱸᱰᱮ ᱠᱷᱚᱱ ᱜᱮᱵᱚ ᱵᱟᱲᱟᱭᱟ ᱟᱵᱚ ᱫᱚ ᱱᱩᱱᱟᱹᱜ ᱦᱚᱲ ᱥᱚᱦᱚᱡᱳᱜᱽ ᱠᱚ ᱮᱢᱟᱵᱚᱱ ᱠᱟᱱ, ᱩᱱᱟᱹᱜ ᱦᱚᱲ ᱜᱮ ᱟᱵᱚ ᱯᱟᱹᱪᱷᱞᱟᱹ ᱨᱮ ᱢᱮᱱᱟᱜ ᱠᱚᱣᱟ᱾ ᱱᱚᱣᱟ ᱫᱚ ᱯᱞᱟᱥ ᱯᱚᱭᱮᱱᱴ ᱦᱤᱥᱟᱹᱵ ᱛᱤᱧ ᱢᱮᱱᱮᱫᱼᱟ, ᱡᱩᱫᱤ ᱚᱱᱟ ᱛᱟᱵᱚ ᱦᱤᱡᱩᱜᱼᱟ᱾ ᱟᱫᱚ ᱱᱚᱜᱼᱚ ᱱᱚᱝᱠᱟᱱ ᱡᱤᱱᱤᱥ ᱠᱚ ᱦᱤᱡᱩᱜ ᱠᱷᱟᱱ ᱚᱱᱟ ᱫᱚ ᱟᱹᱰᱤᱜᱟᱱ ᱢᱟᱨᱟᱝ ᱯᱞᱟᱥ ᱯᱚᱭᱮᱱᱴ ᱢᱮᱱᱛᱮ ᱤᱧᱟᱹᱜ ᱩᱭᱦᱟᱹᱨ᱾ ᱟᱫᱚ ᱜᱚᱢᱠᱮ, ᱢᱟ ᱡᱟᱦᱟᱸ ᱛᱤᱱᱟᱹᱜ ᱟᱹᱞᱤᱧ ᱦᱚᱞᱟᱱᱟᱜ ᱚᱵᱷᱤᱜᱽᱜᱚ ᱠᱚ ᱟᱨ ᱡᱟᱦᱟᱸ ᱜᱮ ᱞᱤᱧ ᱧᱟᱢ ᱞᱮᱫ ᱠᱷᱚᱵᱚᱨ ᱠᱚ, ᱟᱨ ᱜᱚᱢᱠᱮ ᱛᱤᱠᱤᱱᱟᱜ ᱡᱟᱦᱟᱸ ᱢᱩᱪᱟᱹᱫ ᱨᱮ ᱠᱚᱥᱪᱤᱱ ᱪᱮᱛᱟᱱ ᱨᱮ, ᱥᱚᱢᱟᱡᱽ ᱪᱮᱛᱟᱱ ᱨᱮᱭᱟᱜ, ᱚᱱᱟ ᱦᱚᱸᱞᱤᱧ ᱞᱟᱹᱭ ᱧᱚᱜ ᱠᱮᱜᱼᱟ ᱡᱟᱦᱟᱸ ᱜᱮ᱾ ᱟᱫᱚ ᱡᱚᱛᱚ ᱠᱚ ᱱᱤᱛᱚᱜ ᱟᱹᱞᱤᱧᱟᱜ ᱜᱚᱢᱠᱮ ᱛᱤᱠᱤᱱ ᱥᱟᱶᱛᱮ ᱡᱟᱦᱟᱸ ᱜᱮᱵᱚ ᱥᱮᱞᱮᱫ ᱟᱠᱟᱱ, ᱡᱚᱛᱚ ᱠᱚᱜᱮ ᱟᱹᱞᱤᱧᱟᱜ ᱢᱩᱪᱟᱹᱫ ᱥᱮᱸᱜᱮᱞ ᱡᱚᱦᱟᱨ᱾ ᱟᱪᱪᱷᱟ ᱜᱚᱢᱠᱮ, ᱟᱸᱡᱚᱢ ᱞᱮᱱ ᱜᱮᱭᱟ ᱛᱚ? ᱟᱹᱰᱤ ᱵᱮᱥ ᱟᱸᱡᱚᱢᱮᱱᱟ᱾ ᱟᱪᱪᱷᱟ, ᱢᱟ ᱛᱚᱵᱮ ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ᱾ ᱟᱫᱚ ᱥᱟᱸᱜᱮ ᱵᱮᱱ ᱨᱚᱲᱮᱫ᱾ ᱟᱨ ᱱᱤᱛ ᱡᱟᱦᱟᱸ ᱨᱚᱵᱤᱱᱟᱨᱟᱭᱚᱱ ᱥᱚᱨᱮᱱ ᱛᱤᱠᱤᱱ ᱨᱤᱯᱳᱨᱴ ᱠᱤᱱ ᱮᱢᱟᱫ ᱠᱚᱣᱟ ᱰᱷᱮᱝᱠᱟᱱᱟᱞ ᱨᱮᱭᱟᱜ ᱢᱤᱴᱤᱝ ᱪᱮᱛᱟᱱ ᱨᱮ, ᱟᱫᱚ ᱱᱚᱣᱟ ᱫᱚ ᱟᱹᱰᱤ, ᱤᱝᱞᱤᱥ ᱛᱮᱠᱚ ᱢᱮᱱᱟ ᱠᱚᱢᱯᱨᱤᱦᱮᱱᱥᱤᱵᱷ ᱟᱨ ᱯᱚᱡᱤᱴᱤᱵᱷ ᱨᱤᱯᱳᱨᱴ ᱠᱟᱱᱟ᱾ ᱠᱚᱢᱯᱨᱤᱦᱮᱱᱥᱤᱵᱷ ᱢᱟᱱᱮ ᱫᱚ ᱱᱚᱣᱟ ᱨᱮ ᱟᱹᱰᱤ ᱰᱤᱴᱮᱞ ᱠᱟᱛᱷᱟ, ᱢᱟᱭᱱᱚᱴ ᱠᱟᱛᱷᱟ ᱦᱚᱸ ᱥᱟᱢᱟᱝ ᱮᱱᱟ ᱡᱮ ᱛᱤᱱᱟᱹᱜ ᱢᱟᱹᱡᱷᱤ ᱠᱚ ᱦᱮᱡ ᱮᱱᱟ᱾ ᱟᱨ ᱱᱩᱭ ᱴᱩᱰᱩ, ᱥᱟᱦᱫᱮᱣ ᱴᱩᱰᱩ ᱪᱮᱫ ᱠᱚᱭ ᱨᱚᱲ ᱠᱮᱜᱼᱟ᱾ ᱟᱨ ᱚᱱᱟ ᱢᱤᱴᱤᱝ ᱨᱮ ᱟᱵᱚᱣᱟᱜ ᱠᱟᱛᱷᱟ ᱠᱚ ᱪᱮᱛᱟᱱ ᱨᱮ ᱩᱱᱠᱩᱣᱟᱜ ᱨᱤᱯᱷᱞᱮᱠᱥᱚᱱ ᱪᱮᱫ? ᱟᱫᱚ ᱤᱧ ᱢᱟᱧ ᱢᱮᱱᱟ, ᱡᱟᱦᱟᱸ ᱞᱮᱠᱟ ᱨᱚᱵᱤᱱᱟᱨᱟᱭᱚᱱ ᱥᱚᱨᱮᱱᱮ ᱨᱤᱯᱳᱨᱴ ᱠᱮᱜᱼᱟ, ᱢᱤᱫ ᱞᱮᱠᱟ ᱚᱱᱟ ᱫᱚ ᱟᱵᱚᱣᱟᱜ ᱢᱤᱴᱤᱝ ᱜᱮ ᱦᱩᱭᱮᱱ᱾ ᱟᱫᱚ ᱱᱚᱝᱠᱟᱱ ᱡᱟᱭᱜᱟ ᱨᱮᱫᱚ ᱱᱟᱨᱟᱭᱚᱱ ᱢᱩᱨᱢᱩ ᱵᱟᱠᱷᱟᱱ ᱡᱟᱦᱟᱸᱭ ᱜᱮ ᱦᱩᱱᱟᱹᱝ ᱯᱮ ᱨᱚᱲᱟ, ᱚᱸᱰᱮ ᱫᱚ ᱰᱤᱯᱞᱳᱢᱮᱥᱤ ᱦᱚᱸ ᱞᱟᱹᱠᱛᱤᱜᱼᱟ, ᱚᱱᱟ ᱠᱚ ᱢᱮᱛᱟᱜᱼᱟ ᱠᱩᱴᱱᱤᱛᱤ᱾ ᱤᱱᱟᱹ ᱠᱷᱟᱱ ᱱᱚᱣᱟ ᱠᱚ ᱨᱚᱲᱮᱱ ᱵᱟᱫ ᱨᱚᱲ ᱨᱮᱭᱟᱜ ᱡᱚᱠᱷᱚᱱ ᱪᱟᱱᱥ ᱧᱟᱢᱮᱱ, ᱤᱱᱟᱹ ᱠᱷᱟᱱ ᱢᱟᱲᱟᱝ ᱫᱚ ᱥᱟᱦᱫᱮᱣ ᱴᱩᱰᱩ ᱟᱨ ᱵᱟᱹᱠᱤ ᱡᱮᱛᱮ ᱠᱷᱩᱵ ᱥᱟᱨᱦᱟᱣ ᱠᱚ ᱫᱚᱨᱠᱟᱨ᱾ ᱟᱯᱮ ᱢᱟ ᱥᱚᱢᱟᱡᱽ ᱞᱟᱹᱜᱤᱫ ᱟᱹᱰᱤ ᱵᱮᱥ ᱯᱮ ᱠᱟᱹᱢᱤ ᱠᱟᱱᱟ᱾ ᱟᱯᱮᱭᱟᱜ ᱩᱭᱦᱟᱹᱨ ᱟᱹᱰᱤ ᱵᱮᱥᱟ᱾ ᱟᱨ ᱱᱚᱜᱼᱚᱭ ᱡᱮ ᱦᱟᱺᱰᱤ ᱯᱟᱹᱨᱣᱟᱹ ᱠᱚᱵᱚ ᱵᱚᱱᱫᱚᱭᱟ, ᱪᱟᱵᱟᱭᱟ, ᱥᱚᱢᱟᱡᱽ ᱥᱩᱥᱟᱹᱨ ᱞᱟᱹᱜᱤᱫ, ᱱᱚᱣᱟ ᱜᱮ ᱟᱞᱮ ᱦᱚᱸᱞᱮ ᱪᱮᱥᱴᱟᱭᱮᱫᱼᱟ᱾ ᱞᱮᱠᱤᱱ ᱟᱞᱮ ᱮᱠᱞᱟ ᱛᱮᱢᱟ ᱵᱟᱞᱮ ᱫᱟᱲᱮᱭᱟᱜ᱾ ᱟᱯᱮ ᱠᱚᱜᱮ ᱱᱚᱣᱟ ᱠᱟᱹᱢᱤ ᱨᱮ ᱞᱟᱦᱟ ᱞᱮᱱᱠᱷᱟᱱ ᱯᱮ ᱰᱷᱮᱝᱠᱟᱱᱟᱞ ᱡᱤᱞᱟᱹ ᱨᱮ ᱟᱵᱚ ᱟᱹᱫᱤᱵᱟᱹᱥᱤ ᱵᱚ ᱵᱟᱧᱪᱟᱣ ᱫᱟᱲᱮᱭᱟᱠᱚᱣᱟ᱾ ᱟᱨ ᱟᱯᱮᱭᱟᱜ ᱫᱚ ᱡᱮᱛᱮ ᱵᱩᱡᱷᱟᱹᱣ ᱴᱷᱤᱠ ᱢᱮᱱᱟᱜᱼᱟ᱾ ᱟᱫᱚ ᱱᱚᱣᱟ ᱫᱚ ᱢᱤᱫᱴᱟᱝ ᱰᱤᱯᱞᱳᱢᱮᱥᱤ ᱪᱮ ᱠᱩᱴᱱᱤᱛᱤ᱾ ᱟᱫᱚ ᱟᱵᱚ ᱱᱚᱣᱟ ᱠᱚ ᱩᱱᱟᱹᱜ ᱵᱟᱵᱚ ᱫᱷᱮᱭᱟᱱᱟ ᱛᱚ᱾ ᱟᱫᱚ ᱱᱚᱝᱠᱟ ᱠᱟᱛᱮ ᱠᱟᱛᱷᱟᱢ ᱞᱟᱦᱟᱭ ᱠᱷᱟᱱ, ᱩᱱᱤ ᱡᱟᱦᱟᱸᱭ ᱢᱤᱴᱤᱝ ᱮ ᱠᱚᱱᱴᱨᱳᱞᱮᱜᱼᱟ, ᱵᱟᱠᱷᱟᱱ ᱢᱤᱴᱤᱝ ᱮ ᱢᱟᱨᱜᱚᱫᱚᱨᱥᱚᱱ ᱮᱢᱮᱜᱼᱟᱭ, ᱩᱱᱤ ᱟᱨᱦᱚᱸᱭ ᱠᱩᱥᱤᱭᱟᱜᱼᱟ, ᱢᱮᱱᱟ, "ᱟᱪᱪᱷᱟ, ᱟᱨᱦᱚᱸᱭ ᱨᱚᱲ᱾" ᱟᱫᱚ ᱚᱱᱠᱟᱱᱟᱜ ᱴᱮᱠᱱᱤᱠ ᱥᱮ ᱥᱴᱨᱟᱴᱮᱡᱤ ᱥᱟᱵ ᱠᱟᱛᱮ ᱠᱟᱹᱢᱤ ᱫᱚᱨᱠᱟᱨ᱾ ᱡᱟᱭᱦᱳᱠ, ᱨᱚᱵᱤᱱᱟᱨᱟᱭᱚᱱ ᱥᱚᱨᱮᱱᱟᱜ ᱨᱤᱯᱳᱨᱴ ᱟᱸᱡᱚᱢ ᱠᱟᱛᱮ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱢᱤᱫᱴᱮᱱ ᱠᱟᱛᱷᱟ ᱱᱚᱣᱟ ᱪᱮᱛᱟᱱ ᱨᱮ ᱱᱚᱣᱟᱧ ᱢᱮᱱᱟ, ᱟᱵᱚᱣᱟᱜ ᱟᱯᱨᱳᱪ ᱨᱮ ᱢᱤᱫᱴᱮᱱ ᱫᱷᱮᱭᱟᱱ ᱫᱚᱦᱚᱭ ᱫᱚᱨᱠᱟᱨ ᱡᱮ ᱡᱮᱛᱮ ᱦᱚᱲ ᱥᱮᱸᱜᱮᱞ ᱨᱮᱠᱚ ᱦᱤᱡᱩᱜ ᱢᱟ, ᱥᱮᱸᱜᱮᱞ ᱨᱮᱠᱚ ᱡᱚᱲᱟᱜ ᱢᱟ ᱟᱨ ᱥᱮᱸᱜᱮᱞ ᱠᱷᱚᱡ ᱵᱚ ᱠᱟᱹᱢᱤᱭᱟ, ᱱᱚᱣᱟ ᱫᱚ ᱴᱷᱤᱠ ᱟᱯᱨᱳᱪ ᱵᱟᱝ ᱠᱟᱱᱟ᱾ ᱟᱯᱨᱳᱪ ᱫᱚ ᱱᱚᱣᱟ ᱦᱳᱱᱟ ᱪᱟᱦᱤᱭᱮ ᱡᱮᱛᱮ ᱦᱚᱲ ᱥᱮᱸᱜᱮᱞᱟᱜ ᱵᱤᱪᱟᱹᱨ ᱠᱚ ᱦᱟᱛᱟᱣ ᱢᱟ ᱟᱨ ᱵᱤᱪᱟᱹᱨ ᱠᱚ ᱥᱣᱤᱠᱟᱨ ᱢᱟ, ᱵᱤᱪᱟᱹᱨ ᱪᱮᱛᱟᱱ ᱨᱮᱠᱚ ᱠᱟᱹᱢᱤ ᱢᱟ᱾ ᱤᱱᱟᱹ ᱠᱷᱟᱱ ᱟᱵᱚᱣᱟᱜ ᱥᱚᱢᱟᱡᱽ ᱨᱮ ᱥᱚᱝᱜᱚᱴᱷᱚᱱ ᱦᱚᱸ ᱰᱷᱮᱨ ᱛᱟᱦᱮᱱᱟ, ᱱᱮᱛᱟ ᱦᱚᱸ ᱰᱷᱮᱨ ᱠᱚ ᱵᱮᱱᱟᱜᱼᱟ ᱟᱨ ᱠᱟᱹᱢᱤ ᱦᱚᱸ ᱰᱷᱮᱨ ᱦᱩᱭᱩᱜᱼᱟ᱾ ᱟᱨ ᱚᱸᱰᱮᱱᱟᱜ ᱢᱤᱴᱤᱝ ᱨᱮᱢᱟ ᱟᱵᱚᱣᱟᱜ ᱠᱟᱛᱷᱟ ᱜᱮ ᱥᱟᱫᱚ ᱴᱩᱰᱩ ᱡᱟᱦᱟᱸᱭ ᱥᱩᱥᱟᱹᱨ ᱜᱟᱶᱛᱟ ᱨᱤᱱᱤᱡ ᱦᱮᱰ ᱟᱨ ᱩᱱᱤ ᱥᱮᱫ ᱜᱮ ᱢᱟᱹᱡᱷᱤ ᱯᱟᱨᱜᱟᱱᱟ ᱢᱟᱰᱣᱟ ᱨᱤᱱᱤᱡ, ᱢᱟᱦᱟᱞ ᱨᱤᱱᱤᱡ ᱡᱤᱞᱟᱹ ᱯᱨᱮᱥᱤᱰᱮᱱᱴ ᱮ ᱴᱷᱮᱞᱟᱣ ᱠᱟᱫᱟ ᱠᱟᱛᱷᱟ ᱠᱚ ᱫᱚᱦᱚᱭ ᱞᱟᱹᱜᱤᱫ᱾ ᱟᱨ ᱩᱱᱤ ᱜᱮ ᱢᱟᱹᱡᱷᱤ ᱠᱚᱦᱚᱸᱭ ᱠᱩᱞᱤᱭᱮᱫ ᱠᱚᱣᱟ, ᱢᱤᱴᱤᱝ ᱨᱤᱱᱤᱡ ᱠᱤ ᱯᱟᱨᱥᱚᱱ ᱫᱚ ᱩᱱᱤ ᱥᱟᱦᱫᱮᱣ ᱴᱩᱰᱩ ᱠᱟᱱᱟ᱾ ᱮᱱᱠᱷᱟᱱ ᱩᱱᱤ ᱦᱚᱸ ᱥᱟᱨᱦᱟᱣᱮ ᱫᱚᱨᱠᱟᱨ, ᱟᱨ ᱢᱟᱹᱡᱷᱤ ᱯᱟᱨᱜᱟᱱᱟ ᱢᱟᱦᱟᱞ ᱨᱤᱱᱤᱡ ᱡᱤᱞᱟᱹ ᱯᱨᱮᱥᱤᱰᱮᱱᱴ ᱦᱚᱸ᱾ ᱟᱨ ᱚᱱᱠᱟ ᱠᱟᱛᱮ ᱚᱸᱰᱮ ᱟᱵᱚᱣᱟᱜ ᱠᱟᱛᱷᱟ ᱛᱷᱚᱲᱟ ᱜᱮ ᱫᱚᱦᱚᱭ ᱫᱚᱨᱠᱟᱨ, ᱞᱮᱠᱤᱱ ᱩᱱᱠᱩ ᱢᱟ ᱵᱩᱡᱷᱟᱹᱣ ᱠᱚ ᱫᱚᱨᱠᱟᱨ ᱡᱮ ᱟᱵᱚ ᱥᱟᱹᱨᱤᱜᱮ ᱟᱹᱰᱤ ᱢᱩᱥᱠᱤᱞ ᱚᱵᱚᱥᱛᱷᱟ ᱨᱮᱵᱚᱱ ᱧᱩᱨ ᱟᱠᱟᱱᱟ᱾ ᱟᱨ ᱟᱯᱮ ᱠᱚ ᱡᱩᱫᱤ ᱱᱚᱣᱟ ᱠᱟᱹᱢᱤ ᱠᱚᱨᱮ ᱟᱨᱦᱚᱸ ᱠᱮᱴᱮᱡ ᱥᱟᱺᱦᱤᱡ ᱵᱟᱯᱮ ᱜᱚᱲᱚᱜᱼᱟ, ᱵᱟᱯᱮ ᱠᱟᱹᱢᱤᱭᱟ, ᱤᱱᱟᱹᱠᱷᱟᱱ ᱢᱟ ᱚᱛ ᱦᱟᱥᱟ ᱠᱚ ᱨᱮᱡ ᱵᱚᱱ ᱜᱮᱭᱟ, ᱡᱮᱛᱮᱭᱟᱜ ᱠᱚ ᱨᱮᱡ ᱵᱚᱱ᱾ ᱢᱟᱨᱟᱝ ᱵᱩᱨᱩ ᱦᱚᱸ, ᱫᱷᱚᱨᱚᱢ ᱦᱚᱸ, ᱵᱷᱟᱥᱟ ᱦᱚᱸ, ᱦᱟᱥᱟ ᱦᱚᱸ, ᱨᱳᱡᱽᱜᱟᱨ ᱦᱚᱸ, ᱡᱟᱹᱛᱤ ᱡᱩᱲᱩ᱾ ᱛᱚ ᱴᱷᱤᱠ ᱜᱮᱭᱟ, ᱢᱟ ᱤᱧ ᱱᱤᱱᱟᱹᱜ ᱜᱮ ᱱᱚᱣᱟ ᱨᱮ ᱢᱮᱱ ᱜᱮ ᱥᱟᱱᱟ ᱠᱤᱫᱤᱧᱟ᱾ ᱞᱮᱠᱤᱱ ᱱᱚᱝᱠᱟᱱ ᱨᱤᱯᱳᱨᱴ ᱢᱟ ᱪᱤᱞᱤ ᱦᱚᱸ ᱵᱟᱯᱮ ᱯᱨᱚᱥᱛᱩᱛ ᱞᱮᱫ ᱫᱚ ᱛᱟᱵᱚ ᱢᱟᱲᱟᱝ᱾ ᱡᱚᱦᱟᱨ᱾ ᱥᱮᱸᱜᱮᱞ ᱡᱚᱦᱟᱨ᱾ ᱟᱨ ᱥᱟᱨᱦᱟᱣ ᱪᱟᱞ ᱠᱟᱛᱮ ᱟᱹᱞᱤᱧ ᱦᱚᱸ ᱱᱚᱣᱟ ᱵᱟᱜᱽᱢᱩᱱᱰᱤ ᱵᱞᱚᱠ ᱟᱹᱫᱤᱵᱟᱹᱥᱤ ᱥᱮᱸᱜᱮᱞ ᱨᱮᱱᱟᱜ ᱠᱟᱹᱢᱤ ᱞᱮᱠᱟᱛᱮ ᱱᱚᱰᱮ ᱨᱟᱢᱯᱚᱫᱚ ᱥᱮᱸᱜᱮᱞ ᱯᱨᱮᱥᱤᱰᱮᱱᱴ, ᱩᱱᱤᱭᱟᱜ ᱱᱮᱛᱨᱤᱛᱵ ᱞᱮᱠᱟᱛᱮ ᱟᱹᱞᱤᱧ ᱦᱚᱸ ᱵᱟᱨᱭᱟ ᱟᱹᱛᱩ ᱞᱤᱧ ᱥᱮᱱ ᱞᱮᱱᱟ᱾ ᱛᱚ ᱚᱱᱟ ᱟᱹᱛᱩ ᱨᱮ ᱚᱸᱰᱮ ᱦᱚᱸ ᱛᱮᱦᱮᱧ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱟᱡᱚᱫᱤᱭᱟᱹ ᱵᱩᱨᱩ ᱨᱮᱫᱚ ᱜᱨᱟᱢ ᱥᱚᱵᱷᱟ ᱞᱮᱠᱟᱛᱮ ᱠᱚᱢᱤᱴᱤ ᱠᱚ ᱵᱮᱨᱮᱫ ᱟᱠᱟᱫᱟ᱾ ᱟᱨ ᱛᱮᱦᱮᱧ ᱱᱚᱣᱟ ᱟᱡᱚᱫᱤᱭᱟᱹ ᱵᱩᱨᱩ ᱨᱮ ᱜᱨᱟᱢ ᱥᱚᱵᱷᱟ ᱨᱮᱱᱟᱜ ᱫᱚᱢᱮ ᱠᱤᱪᱷᱩ ᱠᱤᱪᱷᱩ ᱛᱚᱞ ᱯᱟᱲᱟᱣ ᱠᱟᱱᱟ, ᱠᱤᱪᱷᱩ ᱚᱱᱟ ᱤᱭᱟᱹ ᱱᱤᱭᱮᱛᱮ, ᱱᱚᱣᱟ ᱱᱚᱰᱮ ᱢᱤᱫᱴᱟᱝ ᱟᱞᱮ ᱜᱨᱟᱢ ᱥᱚᱵᱷᱟ ᱤᱫᱤ ᱠᱟᱛᱮ ᱢᱤᱫᱴᱟᱝ ᱤᱭᱟᱹ ᱛᱟᱦᱮᱸ ᱠᱟᱱᱟ, ᱱᱚᱝᱠᱟ ᱡᱟᱦᱟᱸ ᱥᱚᱝᱜᱚᱴᱷᱚᱱ ᱟᱨ ᱡᱟᱦᱟᱸ ᱢᱤᱫᱴᱟᱝ ᱤᱭᱟᱹ ᱛᱟᱦᱮᱸ ᱠᱟᱱᱟ, ᱜᱨᱟᱢ ᱥᱚᱵᱷᱟ᱾ ᱛᱚ ᱚᱸᱰᱮ ᱛᱤᱦᱤᱧ ᱜᱨᱟᱢ ᱥᱚᱵᱷᱟ ᱠᱚ ᱠᱤᱪᱷᱩ ᱦᱚᱲ, ᱢᱟᱱᱮ ᱜᱨᱟᱢ ᱥᱚᱵᱷᱟ ᱦᱚᱲ ᱠᱚᱜᱮ ᱠᱤᱪᱷᱩ ᱠᱚ ᱨᱟᱡᱽᱱᱤᱛᱤ ᱵᱤᱫ ᱞᱮᱠᱟ ᱠᱚ ᱚᱥᱩᱵᱤᱫᱷᱟ ᱞᱮᱫ ᱠᱚᱣᱟ, ᱚᱱᱟ ᱞᱮᱠᱟᱛᱮ ᱠᱤᱪᱷᱩ ᱞᱟᱹᱲᱦᱟᱹᱭ ᱠᱮᱯᱟᱥᱤᱴᱤ ᱥᱨᱤᱥᱴᱤ ᱮᱱ ᱛᱟᱠᱚᱣᱟ᱾ ᱟᱫᱚ ᱚᱱᱟ ᱞᱮᱠᱟᱛᱮ ᱛᱤᱦᱤᱧ ᱢᱟᱱᱮ ᱟᱹᱞᱤᱧ ᱜᱟᱯᱟᱞᱢᱟᱨᱟᱣ ᱠᱟᱛᱮ ᱞᱤᱧ ᱧᱮᱞ ᱠᱮᱫᱟ, ᱟᱨ ᱞᱤᱧ ᱵᱤᱪᱟᱹᱨᱮᱫ ᱠᱚᱣᱟ᱾ ᱟᱨ ᱚᱱᱟ ᱥᱟᱶ ᱛᱮᱦᱚᱸ ᱡᱟᱦᱟᱸ 24 ᱛᱟᱹᱨᱤᱠᱷ, ᱡᱟᱦᱟᱸ 27 ᱛᱟᱹᱨᱤᱠᱷ ᱛᱟᱦᱮᱸ ᱞᱮᱱ ᱛᱟᱠᱚᱣᱟ ᱢᱟᱦᱟ ᱩᱱᱠᱩ ᱥᱟᱹᱨᱤ ᱫᱷᱚᱨᱚᱢ ᱦᱮᱞᱢᱮᱞ ᱠᱚᱣᱟᱜ ᱡᱟᱦᱟᱸ ᱡᱚᱱᱛᱚᱨ ᱢᱚᱱᱛᱚᱨ ᱫᱤᱞᱞᱤ ᱥᱮᱱᱚᱜ᱾ ᱟᱫᱚ ᱚᱸᱰᱮ ᱫᱚ ᱛᱤᱦᱤᱧ ᱴᱤᱠᱟᱹᱨᱟᱢᱟᱜ ᱯᱷᱮᱥᱵᱩᱠ ᱥᱮ ᱚᱯᱷᱤᱥᱤᱭᱟᱞ ᱡᱟᱦᱟᱸ ᱥᱟᱹᱨᱤ ᱫᱷᱚᱨᱚᱢ ᱚᱯᱷᱤᱥᱤᱭᱟᱞ ᱜᱨᱩᱯ ᱨᱮᱞᱤᱧ ᱧᱮᱞ ᱠᱮᱫᱟ, ᱟᱫᱚ ᱴᱤᱠᱟᱹᱨᱟᱢ ᱚᱸᱰᱮ ᱥᱳᱥᱟᱞ ᱢᱤᱰᱤᱭᱟ, ᱴᱤᱠᱟᱹᱨᱟᱢ ᱦᱮᱢᱵᱨᱚᱢ ᱥᱳᱥᱟᱞ ᱢᱤᱰᱤᱭᱟ ᱛᱮ ᱛᱟᱞᱟᱛᱮ ᱟᱲᱟᱜ ᱟᱠᱟᱫᱟᱭ ᱵᱟᱝᱢᱟ ᱫᱤᱞᱞᱤ ᱨᱮᱫᱚ 144 ᱫᱷᱟᱨᱟ ᱟᱠᱟᱱᱟ, ᱚᱱᱟ ᱞᱮᱠᱟᱛᱮ ᱱᱤᱭᱟᱹ ᱵᱟᱨ ᱫᱚ ᱦᱟᱸᱜ 27 ᱡᱟᱱᱩᱣᱟᱨᱤ ᱡᱟᱦᱟᱸ, 27 ᱯᱷᱮᱵᱽᱨᱩᱣᱟᱨᱤ ᱡᱟᱦᱟᱸ ᱪᱟᱞᱟᱜ ᱨᱮᱱᱟᱜ ᱠᱟᱛᱷᱟ, 24 ᱯᱷᱮᱵᱽᱨᱩᱣᱟᱨᱤ ᱡᱟᱦᱟᱸ ᱪᱟᱞᱟᱜ ᱨᱮᱱᱟᱜ ᱛᱟᱦᱮᱸ ᱞᱮᱱᱟ ᱡᱚᱱᱛᱚᱨ ᱢᱚᱱᱛᱚᱨ ᱫᱤᱞᱞᱤ, ᱟᱫᱚ ᱚᱸᱰᱮ ᱫᱚ ᱦᱟᱸᱜ ᱠᱮᱱᱥᱮᱞ ᱟᱠᱟᱱᱟ᱾ ᱟᱫᱚ ᱚᱸᱰᱮ ᱡᱚᱠᱷᱚᱱ ᱟᱹᱞᱤᱧ ᱱᱚᱣᱟ ᱠᱚ ᱡᱤᱱᱤᱥ ᱞᱤᱧ ᱯᱨᱚᱠᱟᱥ ᱟᱠᱚ ᱠᱟᱱᱟ, ᱛᱟᱦᱚᱞᱮ ᱠᱷᱟᱱ ᱛᱤᱦᱤᱧ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱩᱫᱤ ᱥᱚᱛᱛᱤᱠᱟᱨ ᱡᱤᱱᱤᱥ ᱠᱚ ᱪᱤᱱᱛᱟᱹᱭ ᱠᱮᱭᱟ, ᱛᱟᱦᱚᱞᱮ ᱠᱷᱟᱱ ᱚᱱᱟ ᱠᱚ ᱪᱮᱫ ᱪᱤᱠᱟᱹᱜᱼᱟ ᱵᱟᱝ ᱪᱤᱠᱟᱹᱜᱼᱟ ᱚᱱᱟ ᱫᱚ ᱞᱟᱦᱟ ᱨᱮᱜᱮ ᱠᱚ ᱵᱟᱲᱟᱭ ᱠᱮᱭᱟ᱾ ᱱᱤᱛ ᱫᱷᱟᱹᱵᱤᱡ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱛᱤᱦᱤᱧ ᱱᱩᱱᱟᱹᱜ ᱮ ᱠᱟᱹᱢᱤ ᱠᱮᱫᱟ, ᱛᱤᱦᱤᱧ ᱨᱮᱞ ᱯᱟᱴᱮᱫ ᱠᱟᱛᱮ, ᱛᱤᱦᱤᱧ ᱫᱤᱞᱞᱤ ᱥᱮᱱ ᱠᱟᱛᱮ, ᱛᱤᱦᱤᱧ ᱦᱚᱲ ᱢᱟᱱᱮ ᱡᱟᱦᱟᱸᱭ ᱱᱮᱛᱟ ᱢᱚᱱᱛᱨᱤ ᱨᱟᱯᱟᱜ ᱠᱟᱛᱮ, ᱛᱤᱦᱤᱧ ᱡᱟᱦᱟᱸᱭ ᱵᱟᱠᱚ ᱵᱩᱡᱽ ᱫᱟ ᱩᱱᱠᱩ ᱢᱟᱹᱡᱷᱤ ᱨᱟᱯᱟᱜ ᱠᱟᱛᱮ, ᱱᱤᱛ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱠᱳᱱᱳ ᱮᱴᱠᱮᱴᱚᱬᱮ ᱵᱟᱭ ᱥᱤᱨᱡᱟᱹᱣ ᱟᱠᱟᱱᱟ᱾ ᱟᱫᱚ ᱚᱱᱟ ᱞᱮᱠᱟᱛᱮ ᱟᱹᱞᱤᱧ ᱱᱚᱣᱟ ᱡᱤᱱᱤᱥ ᱞᱤᱧ ᱯᱨᱚᱠᱟᱥᱟᱫ ᱠᱚᱜᱮ ᱠᱷᱟᱱ, ᱟᱫᱚ ᱠᱚ ᱢᱮᱱᱫᱟ, ᱜᱚᱢᱠᱮ, ᱛᱤᱦᱤᱧ ᱫᱚ ᱩᱱᱤ ᱡᱤᱣᱤᱫ ᱵᱚᱸᱜᱟ ᱥᱟᱞᱠᱷᱟᱱ ᱢᱩᱨᱢᱩ ᱫᱚ ᱵᱷᱟᱹᱞᱤ ᱠᱟᱛᱷᱟ ᱜᱮ ᱨᱚᱲ ᱫᱟᱭ, ᱛᱟᱦᱚᱞᱮ ᱠᱷᱟᱱ ᱱᱩᱠᱩ ᱫᱚ ᱮᱴᱟᱜ ᱠᱚ ᱵᱩᱡᱷᱟᱹᱣᱮᱫ ᱵᱚᱱ ᱫᱚ᱾ ᱟᱫᱚ ᱟᱹᱞᱤᱧ ᱱᱚᱣᱟ ᱱᱚᱰᱮ ᱜᱮᱞᱤᱧ ᱢᱮᱛᱟᱫ ᱠᱚᱣᱟ, ᱛᱤᱦᱤᱧ ᱟᱵᱚ ᱫᱚ ᱢᱟᱱᱮ ᱢᱤᱫᱴᱟᱝ ᱡᱟᱨᱠᱤᱱ ᱨᱮ ᱡᱩᱫᱤ ᱫᱟᱜ ᱛᱟᱦᱮᱱᱚᱜᱼᱟ, ᱟᱨ ᱢᱤᱫᱴᱟᱝ ᱨᱮ ᱯᱟᱹᱨᱣᱟᱹ ᱛᱟᱦᱮᱱᱚᱜᱼᱟ᱾ ᱟᱫᱚ ᱟᱞᱮ ᱚᱸᱰᱮ ᱞᱤᱧ ᱢᱮᱛᱟᱦᱟᱫ ᱠᱚᱣᱟ, ᱛᱤᱦᱤᱧ ᱡᱩᱫᱤ ᱢᱤᱫᱴᱟᱝ ᱞᱮᱸᱰᱮᱫ ᱵᱚᱱ ᱟᱹᱜᱩᱭᱮᱭᱟ, ᱡᱩᱫᱤ ᱯᱷᱟᱹᱨᱭᱟᱹ ᱫᱟᱜ ᱨᱮᱵᱚᱱ ᱥᱟᱢᱵᱟᱣ ᱠᱟᱫᱮᱭᱟ, ᱚᱸᱰᱮ ᱫᱚ ᱡᱮᱣᱮᱫ ᱜᱮ ᱛᱟᱦᱮᱱᱟ ᱟᱨ ᱵᱚᱱ ᱩᱰᱩᱠ ᱠᱮᱫᱮᱭᱟ᱾ ᱛᱟᱭᱚᱢ ᱛᱮ ᱚᱛ ᱨᱮᱵᱚᱱ ᱫᱚᱦᱚ ᱠᱮᱫᱮᱭᱟ, ᱠᱤᱲᱵᱤᱫ ᱠᱤᱲᱵᱤᱫ ᱮ ᱫᱟᱬᱟᱭᱮᱫ ᱜᱮᱭᱟ᱾ ᱟᱨ ᱚᱱᱟ ᱯᱚᱨᱮ ᱢᱤᱫ ᱜᱷᱟᱹᱲᱤᱡ ᱯᱚᱨᱮ ᱡᱩᱫᱤ ᱯᱟᱹᱣᱨᱟᱹ ᱫᱟᱜ ᱨᱮᱵᱚᱱ ᱢᱮᱥᱟᱦᱟᱭᱟ, ᱛᱟᱠᱷᱟᱱ ᱩᱱᱤ ᱫᱚ ᱞᱮᱸᱰᱮᱫ ᱫᱚᱭ ᱜᱚᱡ ᱮᱱᱟ᱾ ᱟᱫᱚ ᱜᱚᱡ ᱮᱱ ᱠᱷᱟᱱ ᱫᱚ ᱩᱱᱤ ᱫᱚᱵᱚᱱ ᱧᱮᱞ ᱧᱟᱢ ᱠᱮᱫᱮᱭᱟ ᱛᱚ ᱜᱚᱡ ᱮᱱᱟᱭ᱾ ᱟᱫᱚ ᱚᱸᱰᱮ ᱫᱚ ᱛᱤᱦᱤᱧ ᱟᱵᱚᱨᱮᱱ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱠᱚᱛᱟ ᱵᱚᱱᱟ, ᱟᱫᱚ ᱩᱱᱠᱩ ᱫᱚ ᱚᱱᱠᱟ ᱜᱮᱠᱚ ᱵᱩᱡᱷᱟᱹᱣᱮᱫ ᱵᱚᱱᱟ, ᱧᱮᱞ ᱯᱮ, ᱛᱤᱦᱤᱧ ᱟᱵᱚᱣᱟᱜ ᱦᱚᱲᱢᱚ ᱨᱮᱦᱚᱸ ᱠᱨᱤᱢᱤ ᱢᱮᱱᱟᱜ ᱠᱚᱣᱟ᱾ ᱟᱫᱚ ᱛᱤᱦᱤᱧ ᱡᱩᱫᱤ ᱯᱟᱹᱣᱨᱟᱹᱢ ᱧᱩᱭ ᱞᱮᱠᱷᱟᱱ ᱩᱱᱠᱩ ᱦᱚᱲᱢᱚ ᱨᱮᱱ ᱠᱨᱤᱢᱤ ᱫᱚᱠᱚ ᱜᱚᱡᱚᱜᱼᱟ᱾ ᱟᱫᱚ ᱚᱸᱰᱮ ᱜᱮ ᱛᱟᱦᱚᱞᱮ ᱠᱷᱟᱱ ᱢᱟ ᱟᱵᱚ ᱵᱚᱱ ᱵᱤᱪᱟᱹᱨ ᱢᱟ, ᱯᱟᱹᱣᱨᱟᱹ ᱵᱮᱥᱟ ᱥᱮ ᱦᱟᱱᱛᱤ ᱢᱮᱱᱟ ᱫᱟᱜ ᱵᱮᱥᱟ? ᱟᱫᱚ ᱡᱩᱫᱤ ᱠᱨᱤᱢᱤ ᱡᱩᱫᱤ ᱪᱮᱫ ᱤᱧ ᱢᱮᱱᱟ, ᱯᱟᱹᱣᱨᱟᱹ ᱧᱩ ᱛᱮ ᱵᱚ ᱜᱚᱡ ᱠᱚᱜ ᱠᱮᱜᱮᱭᱟ᱾ ᱛᱟᱦᱚᱞᱮ ᱠᱷᱟᱱ ᱛᱤᱦᱤᱧ ᱦᱚᱭᱛᱳ ᱪᱮᱫ ᱤᱧ ᱢᱮᱱᱟ, ᱟᱵᱚ ᱯᱟᱹᱣᱨᱟᱹ ᱧᱩ ᱛᱮᱫᱚ ᱫᱚᱢᱮ ᱦᱚᱲ ᱵᱚᱱ ᱵᱮᱥ ᱠᱚᱜᱼᱟ ᱛᱚ, ᱛᱟᱦᱚᱞᱮ ᱠᱷᱟᱱ ᱦᱟᱥᱯᱟᱛᱟᱞ ᱠᱚᱫᱚ ᱵᱟᱵᱚᱱ ᱥᱮᱱ ᱠᱚᱜ ᱠᱮᱭᱟ᱾ ᱟᱫᱚ ᱚᱸᱰᱮ ᱠᱟᱛᱷᱟ ᱠᱚ ᱵᱩᱡᱽ ᱫᱟᱲᱮᱭᱟᱫᱟ, ᱛᱟᱦᱚᱞᱮ ᱠᱷᱟᱱ ᱫᱚ ᱛᱤᱦᱤᱧ ᱟᱵᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩ ᱡᱟᱭ ᱞᱟᱹᱭᱫᱟ, ᱚᱱᱟ ᱫᱚ ᱮᱠᱫᱚᱢ ᱵᱟᱥᱛᱚᱵ ᱜᱮᱭᱟ᱾ ᱟᱫᱚ ᱱᱚᱣᱟ ᱞᱮᱠᱟᱛᱮ ᱛᱤᱦᱤᱧ ᱡᱚᱛᱚ ᱜᱮ ᱛᱤᱦᱤᱧ ᱦᱚᱭᱛᱳ ᱠᱟᱹᱢᱤ ᱠᱚ ᱥᱮᱸᱜᱮᱞ ᱨᱮᱱᱟᱜ ᱮᱛᱚᱢ ᱠᱟᱱ ᱡᱟᱞᱟᱛᱮ ᱦᱚᱭᱛᱳ ᱠᱤᱪᱷᱩ ᱡᱟᱭᱜᱟ ᱨᱮᱫᱚ ᱚᱱᱠᱟ ᱟᱱᱯᱟᱲ ᱜᱮ ᱢᱮᱱᱟᱜ ᱠᱚ ᱛᱟᱵᱚᱱᱟ, ᱟᱨ ᱵᱟᱝᱠᱷᱟᱱ ᱛᱤᱦᱤᱧ ᱥᱮᱸᱜᱮᱞᱟᱜ ᱡᱟᱦᱟᱸ ᱢᱤᱫᱴᱟᱝ ᱟᱭᱰᱤᱭᱳᱞᱚᱡᱤ, ᱚᱱᱟ ᱞᱮᱠᱟᱛᱮ ᱛᱤᱦᱤᱧ ᱡᱚᱛᱚ ᱦᱚᱲ ᱜᱮ ᱥᱚᱦᱚᱢᱚᱛᱤ ᱢᱮᱱᱟᱜ ᱠᱚᱣᱟ᱾ ᱚᱱᱟ ᱟᱹᱞᱤᱧ ᱞᱤᱧ ᱵᱤᱪᱟᱹᱨ ᱧᱮᱞ ᱠᱮᱫᱟ᱾ ᱟᱨ ᱫᱚᱥᱟᱨ ᱟᱞᱚ ᱞᱤᱧ ᱢᱮᱱᱟ, ᱛᱤᱦᱤᱧ ᱱᱚᱣᱟ ᱯᱚᱥᱪᱤᱢ ᱵᱚᱨᱫᱷᱚᱢᱟᱱ ᱠᱷᱚᱴᱴᱟᱰᱤ ᱟᱹᱛᱩ, ᱡᱟᱦᱟᱸ ᱩᱲᱤᱥᱥᱟ ᱨᱮᱱ ᱱᱩᱠᱩ ᱞᱤᱴᱟᱹ ᱜᱚᱸᱥᱟᱭ ᱚᱯᱮᱨᱟ ᱠᱚ ᱦᱮᱡ ᱞᱮᱱ, ᱟᱫᱚ ᱚᱸᱰᱮ ᱟᱹᱞᱤᱧ ᱦᱚᱸ ᱥᱳᱥᱟᱞ ᱢᱤᱰᱤᱭᱟ ᱛᱮᱞᱤᱧ ᱧᱮᱞ ᱠᱮᱫᱟ, ᱟᱹᱫᱤᱢ ᱱᱤᱭᱩᱡᱽ ᱠᱟᱱᱟ ᱢᱤᱫᱴᱮᱱ, ᱟᱨ ᱛᱟᱨᱯᱚᱨᱮ ᱡᱟᱦᱟᱸ ᱥᱳᱢᱱᱟᱛᱷ ᱢᱩᱨᱢᱩ ᱡᱟᱦᱟᱸ ᱢᱤᱫᱴᱮᱱ ᱪᱮᱱᱮᱞ ᱢᱮᱱᱟᱜ ᱛᱟᱭᱟ, ᱟᱫᱚ ᱛᱤᱦᱤᱧ ᱩᱱᱠᱤᱱᱟᱜ ᱪᱮᱱᱮᱞ ᱨᱮ ᱟᱹᱞᱤᱧ ᱧᱮᱞ ᱠᱟᱛᱮ ᱞᱤᱧ ᱵᱩᱡᱽ ᱠᱮᱫᱟ, ᱡᱟᱦᱟᱸ ᱚᱱᱟ ᱠᱷᱚᱴᱴᱟᱰᱤ ᱟᱹᱛᱩ ᱨᱮᱱ ᱢᱟᱹᱡᱷᱤ ᱵᱟᱵᱟ, ᱟᱫᱚ ᱩᱱᱤ ᱞᱟᱹᱭ ᱠᱮᱫᱟᱭ, ᱡᱚᱠᱷᱚᱱ ᱫᱮᱵᱫᱟᱥ ᱥᱮ ᱠᱩᱠᱞᱤ ᱨᱟᱠᱟᱵ ᱞᱮᱫᱟᱭ, ᱡᱟᱦᱟᱸ ᱦᱩᱞ ᱱᱤᱭᱩᱡᱽ, ᱩᱱᱤ ᱢᱮᱛᱟ ᱫᱮᱭᱟ, ᱛᱟᱦᱚᱞᱮ ᱠᱷᱟᱱ ᱛᱤᱦᱤᱧ ᱟᱵᱚ ᱟᱹᱫᱤᱵᱟᱹᱥᱤ ᱥᱚᱢᱟᱡᱽ ᱨᱮᱱ ᱫᱚᱢᱮ ᱢᱟᱹᱡᱷᱤ ᱟᱨ ᱫᱚᱢᱮ ᱥᱚᱝᱜᱚᱴᱷᱚᱱ ᱢᱮᱱᱟᱜ ᱵᱚᱱᱟ, ᱟᱫᱚ ᱠᱷᱟᱱ ᱛᱤᱦᱤᱧ ᱟᱵᱚ ᱫᱚᱵᱚᱱ ᱵᱤᱪᱟᱹᱨ ᱞᱮᱫᱟ ᱥᱮ ᱵᱟᱵᱚᱱ ᱵᱤᱪᱟᱹᱨ ᱞᱮᱫᱟ, ᱡᱮᱦᱮᱛᱩ ᱩᱪᱪᱚ ᱢᱟᱫᱽᱫᱷᱚᱢᱤᱠ ᱯᱚᱨᱤᱠᱠᱷᱟ ᱪᱚᱞᱟᱠᱟᱞᱤᱱ ᱛᱤᱦᱤᱧ ᱱᱚᱣᱟ ᱯᱨᱳᱜᱨᱟᱢ ᱠᱚᱵᱚᱱ ᱥᱮᱴᱤᱝ ᱞᱮᱠᱷᱟᱱ ᱜᱟᱱᱚᱜᱼᱟ ᱥᱮ ᱵᱟᱝ ᱜᱟᱱᱚᱜᱼᱟ? ᱟᱫᱚ ᱚᱸᱰᱮ ᱨᱮᱱ ᱢᱟᱹᱡᱷᱤ ᱵᱟᱵᱟᱭ ᱞᱟᱹᱭ ᱠᱮᱫᱟ, ᱢᱮᱱᱫᱟᱭ, ᱱᱚᱣᱟ ᱠᱚᱫᱚ ᱟᱞᱮ ᱫᱚ ᱵᱟᱞᱮ ᱦᱩᱫᱤᱥᱟᱱ ᱛᱟᱦᱮᱱ, ᱛᱤᱦᱤᱧ ᱯᱚᱨᱤᱠᱠᱷᱟ ᱮᱦᱚᱵ ᱟᱠᱟᱱᱟ ᱥᱮ ᱵᱟᱝ ᱮᱦᱚᱵ ᱟᱠᱟᱱᱟ, ᱟᱨ ᱱᱚᱣᱟ ᱠᱚᱫᱚ ᱛᱮᱦᱮᱧ 6 ᱜᱷᱚᱱᱴᱟ ᱨᱮ ᱡᱩᱫᱤ ᱜᱤᱫᱟᱹᱨᱟᱜ ᱚᱥᱩᱵᱤᱫᱷᱟ ᱟᱞᱮ ᱫᱚ ᱵᱟᱞᱮ ᱢᱚᱱᱮ ᱞᱮᱫᱟ, ᱟᱫᱚ ᱱᱚᱣᱟ ᱞᱮᱠᱟᱛᱮ ᱟᱞᱮ ᱦᱚᱸ ᱢᱤᱫᱴᱟᱝ ᱥᱚᱝᱜᱚᱴᱷᱚᱱ ᱵᱟ ᱟᱞᱮ ᱢᱤᱫᱴᱟᱝ ᱠᱚᱢᱤᱴᱤ ᱛᱟᱞᱟᱛᱮ, ᱠᱞᱟᱵᱽ ᱛᱟᱞᱟᱛᱮ ᱱᱚᱣᱟ ᱚᱯᱮᱨᱟ ᱫᱚ ᱦᱟᱸᱜ ᱞᱮ ᱦᱩᱭ ᱦᱚᱪᱚ ᱠᱮᱫᱟ᱾ ᱟᱫᱚ ᱛᱮᱦᱮᱧ ᱱᱚᱰᱮ ᱦᱩᱞ ᱱᱤᱭᱩᱡᱽ ᱟᱨ ᱛᱟᱨᱯᱚᱨᱮ ᱟᱹᱫᱤᱢ ᱱᱤᱭᱩᱡᱽ ᱟᱨ ᱱᱩᱭ ᱥᱳᱢᱱᱟᱛᱷ ᱱᱤᱭᱩᱡᱽ ᱢᱤᱫᱴᱟᱝ ᱢᱮᱱᱟᱜ ᱛᱟᱹᱠᱤᱱᱟ ᱦᱟᱸᱜ, ᱟᱫᱚ ᱚᱸᱰᱮ ᱠᱤᱱ ᱢᱮᱱ ᱠᱮᱫᱟ, ᱛᱟᱦᱚᱞᱮ ᱠᱷᱟᱱ ᱛᱮᱦᱮᱧ ᱫᱚ ᱵᱟᱥᱛᱚᱵ ᱜᱮ ᱛᱮᱦᱮᱧ ᱡᱩᱫᱤ ᱟᱵᱚ ᱮᱲᱮ ᱮᱲᱮ ᱥᱟᱞᱠᱷᱟᱱ ᱢᱩᱨᱢᱩ ᱵᱚᱱ ᱠᱩᱥᱤᱭᱟᱭ ᱞᱮᱠᱷᱟᱱ, ᱛᱮᱦᱮᱧ ᱵᱟᱥᱛᱚᱵ ᱥᱚᱛᱛᱤᱠᱟᱹᱨᱤ ᱜᱮ ᱛᱮᱦᱮᱧ ᱡᱤᱣᱮᱫ ᱵᱚᱸᱜᱟ ᱥᱟᱞᱠᱷᱟᱱ ᱢᱩᱨᱢᱩ ᱯᱟᱹᱛᱭᱟᱹᱣ ᱦᱩᱭᱩᱜ ᱛᱟᱵᱚᱱᱟ᱾ ᱪᱮᱫᱟᱜ ᱥᱮ ᱛᱮᱦᱮᱧ ᱱᱩᱠᱩ ᱢᱤᱫᱴᱟᱝ 6 ᱜᱷᱚᱱᱴᱟ ᱛᱮ ᱡᱚᱠᱷᱚᱱ ᱛᱤᱱ ᱩᱱᱠᱩ ᱡᱤᱵᱚᱱ ᱞᱟᱭᱤᱯᱷ ᱩᱱᱠᱩ ᱜᱤᱫᱽᱨᱟᱹ ᱩᱱᱠᱩ ᱪᱷᱟᱛᱨᱚᱣᱟᱜ ᱵᱮᱨᱵᱟᱫᱚᱜᱼᱟ, ᱛᱟᱦᱚᱞᱮ ᱠᱷᱟᱱ ᱫᱚ ᱢᱩᱨᱢᱩ ᱥᱟᱦᱮᱵ ᱫᱚ ᱜᱮᱨᱮᱱᱴᱤ ᱵᱟᱭ ᱞᱟᱹᱭ ᱠᱮᱫᱟ᱾ ᱛᱟᱦᱚᱞᱮ ᱠᱷᱟᱱ ᱛᱮᱦᱮᱧ ᱟᱵᱚ ᱵᱷᱟᱨᱚᱛ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱟᱹᱡᱷᱤ ᱵᱟᱵᱟ ᱛᱟᱠᱚ ᱢᱮᱱᱟᱜ ᱠᱚ ᱛᱟᱵᱚᱱ, ᱢᱟᱹᱡᱷᱤ ᱯᱟᱨᱜᱟᱱᱟ ᱠᱚ, ᱛᱟᱦᱚᱞᱮ ᱛᱮᱦᱮᱧ ᱩᱱᱠᱩ ᱵᱟᱠᱚ ᱚᱞ ᱯᱟᱲᱦᱟᱣ ᱠᱟᱱ ᱛᱟᱵᱚᱱᱟ, ᱛᱮᱦᱮᱧ ᱩᱱᱠᱩ ᱠᱚ ᱟᱱᱯᱟᱲ ᱜᱮᱭᱟ, ᱩᱱᱠᱩ ᱠᱚ ᱵᱷᱩᱞ ᱜᱮᱭᱟ᱾ ᱟᱫᱚ ᱵᱷᱩᱞ ᱡᱟᱭᱜᱟ ᱨᱮ ᱛᱮᱦᱮᱧ ᱦᱚᱭᱛᱳ ᱚᱱᱟ ᱠᱚ ᱵᱟᱠᱚ ᱩᱭᱦᱟᱹᱨ ᱠᱟᱫᱟ᱾ ᱟᱫᱚ ᱱᱚᱣᱟ ᱞᱮᱠᱟᱛᱮ ᱛᱮᱦᱮᱧ ᱱᱚᱣᱟ ᱳᱭᱮᱥᱴ ᱵᱮᱝᱜᱚᱞ ᱡᱟᱦᱟᱸ ᱛᱮᱦᱮᱧ ᱡᱟᱦᱟᱸ ᱛᱤᱱᱟᱹᱜ ᱢᱚᱦᱚᱞ ᱵᱟᱞᱟ, ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱠᱚ, ᱩᱱᱠᱩ ᱦᱚᱸᱠᱚ ᱵᱩᱡᱽ ᱫᱟᱲᱮᱭᱟᱜ ᱠᱟᱱᱟ ᱛᱮᱦᱮᱧ ᱛᱟᱦᱚᱞᱮ ᱠᱷᱟᱱ ᱡᱤᱣᱮᱫ ᱵᱚᱸᱜᱟ ᱦᱚᱸ ᱥᱟᱞᱠᱷᱟᱱ ᱢᱩᱨᱢᱩ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱴᱷᱤᱠ ᱞᱟᱭᱤᱱ ᱛᱮ ᱛᱟᱲᱟᱢ ᱮᱫᱟᱭ᱾ ᱟᱫᱚ ᱚᱱᱟ ᱞᱮᱠᱟᱛᱮ ᱟᱹᱞᱤᱧ ᱦᱚᱸᱞᱤᱧ ᱧᱮᱞ ᱠᱮᱫᱟ, ᱱᱚᱣᱟ ᱞᱤᱧ ᱵᱤᱪᱟᱹᱨ ᱮᱫᱟ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱡᱟᱭ ᱠᱟᱹᱢᱤ ᱠᱟᱱᱟ, ᱚᱱᱟ ᱫᱚ ᱚᱠᱟ ᱨᱮᱜᱮ ᱵᱟᱠᱚ ᱠᱟᱹᱢᱤ ᱠᱟᱱᱟ᱾ ᱱᱚᱣᱟ ᱟᱹᱞᱤᱧᱟᱜ ᱦᱚᱸ ᱯᱟᱹᱛᱭᱟᱹᱣ, ᱟᱹᱰᱤ ᱫᱤᱱ ᱠᱷᱚᱱᱟᱜ ᱜᱮᱞᱤᱧ ᱢᱮᱱᱫᱟ, ᱯᱟᱹᱛᱭᱟᱹᱣ ᱢᱮᱱᱟᱜ ᱜᱮᱭᱟ᱾ ᱟᱨ ᱱᱤᱛ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱᱟᱜ ᱡᱩᱫᱤ ᱟᱨᱦᱚᱸ ᱠᱟᱹᱴᱤᱡ ᱠᱮᱴᱮᱡ ᱫᱷᱟᱨᱟ, ᱡᱟᱦᱟᱸ ᱟᱵᱚ ᱢᱩᱨᱢᱩ ᱥᱟᱦᱮᱵ ᱮ ᱱᱤᱨᱫᱮᱥ ᱟᱠᱟᱫ ᱵᱚᱱ ᱛᱮᱦᱮᱧ ᱵᱞᱚᱠ ᱯᱨᱚᱛᱤ 10ᱴᱟ ᱟᱹᱛᱩ ᱜᱮᱨᱮᱱᱴᱤ ᱮᱞᱰᱟᱣ ᱦᱩᱭᱩᱜ ᱛᱟᱵᱚᱱᱟ᱾ ᱛᱚᱵᱮ ᱠᱷᱟᱱ ᱛᱮᱦᱮᱧ ᱡᱚᱛᱚ ᱦᱚᱲ ᱠᱚ ᱵᱩᱡᱽ ᱛᱟᱵᱚᱱᱟ, ᱟᱨ ᱵᱩᱡᱽ ᱞᱮᱠᱷᱟᱱ ᱜᱮ ᱟᱵᱚ ᱵᱚᱱ ᱡᱤᱛᱠᱟᱹᱨᱚᱜᱼᱟ᱾ ᱛᱚ ᱱᱚᱣᱟ ᱠᱚ ᱢᱮᱱ ᱠᱟᱛᱮ ᱜᱚᱢᱠᱮ ᱟᱹᱞᱤᱧᱟᱜ ᱠᱟᱛᱷᱟ ᱞᱤᱧ ᱢᱩᱪᱟᱹᱫ ᱠᱮᱫᱟ᱾ ᱫᱚᱦᱲᱟ ᱛᱮ ᱢᱟ ᱥᱟᱱᱟᱢ ᱠᱚ ᱥᱮᱸᱜᱮᱞ ᱡᱚᱦᱟᱨ᱾ ᱟᱪᱪᱷᱟ, ᱨᱟᱢᱯᱚᱫᱚ ᱫᱷᱤᱨᱮᱱ ᱢᱩᱨᱢᱩ, ᱟᱹᱰᱤ ᱟᱹᱰᱤ ᱥᱟᱨᱦᱟᱣ᱾ ᱨᱤᱯᱳᱨᱴ ᱟᱠᱟᱨ ᱨᱮ ᱞᱟᱹᱭ ᱟᱵᱚᱱᱟ᱾ ᱫᱷᱤᱨᱮᱱ ᱢᱩᱨᱢᱩᱣᱟᱜ ᱨᱤᱯᱳᱨᱴᱤᱝ ᱞᱟᱹᱜᱤᱫ ᱛᱮ ᱟᱹᱰᱤ ᱥᱟᱨᱦᱟᱣ᱾ ᱟᱫᱚ ᱫᱷᱤᱨᱮᱱ ᱢᱩᱨᱢᱩ ᱯᱚᱨᱤᱪᱚᱭ ᱡᱚᱦᱚᱜ ᱮ ᱞᱟᱹᱭ ᱠᱮᱜᱼᱟ, ᱤᱧ ᱫᱚ ᱥᱮᱸᱜᱮᱞ ᱯᱟᱨᱜᱟᱱᱟ᱾ ᱟᱫᱚ ᱵᱞᱚᱠ ᱥᱮᱸᱜᱮᱞ ᱯᱟᱨᱜᱟᱱᱟ ᱪᱮ ᱡᱤᱞᱟᱹ ᱥᱮᱸᱜᱮᱞ ᱯᱟᱨᱜᱟᱱᱟ, ᱚᱱᱠᱟ ᱞᱟᱹᱭ ᱫᱚᱨᱠᱟᱨ, ᱢᱤᱫᱴᱮᱱ ᱠᱟᱛᱷᱟ᱾ ᱟᱨ ᱫᱚᱥᱟᱨ, ᱫᱷᱤᱨᱮᱱ ᱢᱩᱨᱢᱩ ᱟᱨ ᱨᱟᱢᱯᱚᱫᱚ ᱥᱚᱨᱮᱱ, ᱱᱩᱠᱩ ᱠᱚᱣᱟᱜ ᱟᱹᱭᱩᱨ ᱛᱮ ᱵᱟᱜᱽᱢᱩᱱᱰᱤ ᱵᱞᱚᱠ ᱨᱮᱭᱟᱜ ᱟᱡᱚᱫᱤᱭᱟᱹ ᱵᱩᱨᱩ ᱪᱮᱛᱟᱱ ᱨᱮ ᱟᱹᱰᱤ ᱪᱮᱦᱨᱟ ᱢᱤᱴᱤᱝ ᱠᱚ ᱥᱟᱯᱲᱟᱣ ᱞᱮᱫᱟ, ᱡᱟᱦᱟᱸ ᱨᱮ ᱤᱧ ᱟᱨ ᱢᱮᱰᱟᱢ ᱞᱤᱧ ᱥᱮᱱ ᱥᱮᱴᱮᱨ ᱞᱮᱱᱟ᱾ ᱟᱨ ᱡᱟᱦᱟᱸ ᱞᱮᱠᱟ ᱫᱷᱤᱨᱮᱱᱮ ᱠᱩᱨᱩᱢᱩᱴᱩᱭᱮᱫᱼᱟ ᱱᱤᱛ, ᱟᱨ ᱱᱚᱜᱼᱚᱭ ᱜᱨᱟᱢ ᱥᱚᱵᱷᱟ ᱧᱩᱛᱩᱢ ᱛᱮ ᱦᱚᱲ ᱠᱚ ᱡᱟᱣᱨᱟ ᱞᱮᱱᱟ, ᱚᱸᱰᱮ ᱵᱩᱡᱷᱟᱹᱣ ᱫᱟᱲᱮᱭᱟᱠᱚ ᱠᱟᱱᱟ᱾ ᱤᱧᱟᱹᱜ ᱩᱭᱦᱟᱹᱨ ᱛᱮ ᱱᱚᱝᱠᱟ ᱜᱮ ᱠᱟᱹᱢᱤ ᱤᱫᱤ ᱞᱮᱠᱷᱟᱱ ᱢᱤᱫᱴᱤᱡ ᱛᱮ ᱡᱚᱛᱚ ᱦᱚᱲ ᱠᱚ ᱵᱩᱡᱷᱟᱹᱜᱼᱟ᱾ ᱠᱟᱨᱚᱱ ᱱᱤᱛᱚᱜ ᱵᱟᱹᱲᱤᱡᱟᱜ ᱵᱟᱠᱷᱟᱱ ᱮᱲᱮᱭᱟᱜ ᱠᱟᱛᱷᱟ ᱠᱚᱜᱮ ᱵᱟᱡᱟᱨ ᱨᱮ ᱪᱟᱞᱟᱜ ᱠᱟᱱᱟ, ᱞᱮᱠᱤᱱ ᱠᱟᱹᱢᱤ ᱠᱟᱹᱢᱤ ᱛᱮᱜᱮ ᱥᱩᱫᱷᱟᱹᱨ ᱦᱩᱭᱩᱜᱼᱟ᱾ ᱟᱨ 144 ᱨᱮᱭᱟᱜ ᱠᱟᱛᱷᱟ, ᱡᱟᱦᱟᱸ ᱫᱤᱞᱞᱤ, ᱟᱨ 144 ᱨᱮᱦᱚᱸ ᱢᱤᱴᱤᱝ ᱞᱟᱹᱜᱤᱫ ᱯᱟᱨᱢᱤᱥᱚᱱ ᱠᱚᱭ ᱞᱮᱠᱷᱟᱱ ᱯᱟᱨᱢᱤᱥᱚᱱ ᱫᱚᱠᱚ ᱮᱢᱚᱜ ᱜᱮᱭᱟ᱾ 144 ᱫᱚ ᱩᱱᱠᱩ ᱞᱟᱹᱜᱤᱫ ᱡᱟᱦᱟᱸᱭ ᱠᱚ ᱰᱤᱥᱴᱟᱨᱵᱮᱱᱥ ᱠᱚ ᱦᱩᱭ ᱫᱟᱲᱮᱭᱟᱜᱼᱟ, ᱥᱟᱱᱛᱤ ᱵᱷᱚᱝᱜᱚ, ᱞᱮᱠᱤᱱ ᱚᱱᱟ ᱯᱚᱨᱤᱥᱛᱷᱤᱛᱤ ᱨᱮᱦᱚᱸ ᱡᱮᱭᱥᱮ ᱵᱷᱳᱴ ᱡᱚᱦᱚᱜ ᱟᱹᱰᱤ ᱜᱟᱱ ᱡᱟᱭᱜᱟ ᱨᱮ 144 ᱠᱚ ᱞᱟᱹᱜᱩ ᱠᱟᱜ ᱜᱮᱭᱟ, ᱞᱮᱠᱤᱱ ᱡᱟᱦᱟᱸᱭ ᱯᱟᱨᱢᱤᱥᱚᱱ ᱮᱢᱚᱜ ᱚᱛᱷᱚᱨᱤᱴᱤ ᱠᱟᱱᱟ ᱠᱚ, ᱩᱱᱠᱩ ᱴᱷᱮᱱ ᱚᱞ ᱞᱮᱠᱷᱟᱱ ᱩᱱᱠᱩ ᱠᱚ ᱵᱤᱪᱟᱹᱨᱟ ᱟᱨ ᱯᱟᱨᱢᱤᱥᱚᱱ ᱠᱚ ᱮᱢᱚᱜᱼᱟ᱾ ᱴᱷᱤᱠ ᱜᱮᱭᱟ, ᱢᱟ ᱡᱚᱦᱟᱨ᱾ ᱜᱚᱢᱠᱮ ᱡᱚᱦᱟᱨ, ᱟᱹᱞᱤᱧ ᱜᱮ ᱦᱩᱜᱽᱞᱤ ᱡᱮᱞᱟ ᱨᱤᱱᱤᱡ ᱴᱨᱟᱭᱤᱵᱽ ᱮᱥᱳᱥᱤᱭᱮᱥᱚᱱ ᱨᱮ᱾ ᱚᱠᱛᱚ ᱠᱚᱢ ᱜᱮᱭᱟ, ᱛᱷᱚᱲᱟ ᱞᱟᱥᱴ ᱛᱮ ᱤᱧ ᱨᱚᱲ ᱮᱫᱟ᱾ ᱱᱚᱜᱼᱚᱭ ᱡᱮ ᱱᱤᱛ ᱨᱮᱱᱟᱜ ᱡᱟᱦᱟᱸ ᱞᱟᱥᱴ ᱯᱚᱭᱮᱱᱴ ᱪᱮᱛᱟᱱ ᱤᱧ ᱛᱷᱚᱲᱟ ᱞᱟᱦᱟᱧ ᱨᱚᱲ ᱞᱮᱜᱮ, ᱡᱮ ᱫᱤᱞᱞᱤ ᱡᱚᱱᱛᱚᱨ ᱢᱚᱱᱛᱚᱨ ᱨᱮ ᱡᱟᱦᱟᱸ ᱢᱟᱹᱡᱷᱤ ᱯᱟᱨᱜᱟᱱᱟ ᱢᱚᱦᱚᱞ ᱥᱮ ᱟᱥᱮᱠᱟ ᱫᱟᱨᱟᱭ ᱛᱮ ᱢᱤᱫᱴᱮᱱ ᱵᱟᱝᱢᱟ ᱥᱳᱥᱟᱞ ᱢᱤᱰᱤᱭᱟ ᱠᱚᱨᱮ ᱯᱨᱚᱪᱟᱨᱚᱜ ᱠᱟᱱ ᱛᱟᱦᱮᱸᱫ, ᱥᱟᱹᱨᱤ ᱫᱷᱚᱨᱚᱢ ᱤᱫᱤ ᱠᱟᱛᱮ ᱠᱚ ᱫᱷᱚᱨᱱᱟ ᱯᱨᱚᱫᱚᱨᱥᱚᱱᱟ᱾ ᱟᱫᱚ ᱱᱚᱣᱟ ᱪᱮᱛᱟᱱ ᱨᱮ ᱤᱧ ᱞᱟᱹᱭ ᱡᱮ ᱱᱩᱠᱩ ᱡᱮ ᱛᱤᱱᱟᱹᱜ ᱮᱲᱮ ᱠᱟᱛᱷᱟ ᱦᱚᱸᱠᱚ ᱨᱚᱲ ᱜᱮᱭᱟ, ᱱᱚᱣᱟ ᱟᱹᱰᱤ ᱜᱟᱱ ᱟᱠᱚᱣᱟᱜ ᱠᱟᱛᱷᱟ ᱛᱮᱜᱮ ᱯᱨᱚᱢᱟᱱᱤᱛ ᱧᱟᱢ ᱟᱠᱟᱱᱟ᱾ ᱥᱳᱥᱟᱞ ᱢᱤᱰᱤᱭᱟ ᱨᱮᱜᱮ ᱴᱤᱠᱟᱨᱟᱢ ᱧᱩᱛᱩᱢᱟᱱ ᱢᱤᱫᱴᱮᱱ ᱚᱱᱟ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱢᱤᱫᱴᱮᱱ ᱥᱚᱵᱷᱟᱯᱚᱛᱤ ᱞᱮᱠᱟ, ᱩᱱᱤ ᱥᱟᱶ ᱠᱤᱪᱷᱩ ᱫᱤᱱ ᱢᱟᱲᱟᱝ ᱯᱩᱨᱵᱚ ᱵᱚᱨᱫᱷᱚᱢᱟᱱ ᱥᱮ ᱯᱚᱥᱪᱤᱢ ᱵᱚᱨᱫᱷᱚᱢᱟᱱ ᱡᱮᱞᱟ ᱨᱮ ᱢᱤᱫᱴᱮᱱ ᱰᱮᱯᱩᱴᱮᱥᱚᱱ ᱥᱟᱯᱲᱟᱣ ᱞᱮᱫᱟ ᱠᱚ, ᱟᱹᱫᱤᱵᱟᱹᱥᱤ ᱫᱷᱚᱨᱚᱢ ᱠᱳᱰ ᱧᱟᱢ ᱞᱟᱹᱜᱤᱫ ᱢᱚᱛᱤᱞᱟᱞ ᱥᱚᱨᱮᱱᱟᱜ ᱱᱮᱛᱨᱤᱛᱵ᱾ ᱟᱫᱚ ᱩᱱᱠᱤᱱᱟᱜ ᱢᱤᱫᱴᱮᱱ ᱜᱟᱞᱢᱟᱨᱟᱣ ᱥᱮ ᱠᱟᱛᱷᱟ ᱱᱚᱣᱟ ᱥᱳᱥᱟᱞ ᱢᱤᱰᱤᱭᱟ ᱨᱮ ᱚᱱ ᱨᱮᱠᱚᱨᱰ, ᱚᱱᱟ ᱠᱚ ᱠᱟᱛᱷᱟ ᱤᱧᱤᱧ ᱟᱸᱡᱚᱢ ᱞᱮᱫᱟ᱾ ᱟᱫᱚ ᱚᱸᱰᱮ ᱠᱷᱚᱱ ᱡᱟᱦᱟᱸ ᱛᱚᱛᱛᱷᱚ ᱧᱟᱢ ᱟᱠᱟᱱᱟ ᱡᱮ ᱱᱩᱠᱩ ᱥᱩᱵᱳᱫᱷ ᱦᱟᱸᱥᱫᱟ ᱛᱟᱠᱚ ᱫᱤᱞᱞᱤ ᱨᱮᱱᱟᱜ ᱡᱟᱦᱟᱸ ᱵᱳᱭᱴᱷᱚᱠ ᱨᱮᱠᱚ ᱜᱟᱞᱢᱟᱨᱟᱣ ᱞᱮᱫᱟ, ᱚᱸᱰᱮ ᱥᱩᱵᱳᱫᱷ ᱦᱟᱸᱥᱫᱟ ᱡᱟᱦᱟᱸ ᱠᱟᱛᱷᱟᱭ ᱨᱚᱲ ᱨᱟᱠᱟᱵ ᱞᱮᱫᱟ ᱥᱳᱥᱟᱞ ᱢᱤᱰᱤᱭᱟ ᱨᱮ, ᱚᱱᱟ ᱫᱚ ᱵᱷᱩᱞ ᱠᱟᱛᱷᱟ᱾ ᱡᱮ ᱥᱟᱹᱨᱤ ᱫᱷᱚᱨᱚᱢ ᱜᱮᱠᱚ ᱮᱰᱢᱤᱴ ᱠᱟᱫᱟ, ᱵᱟᱹᱠᱤ ᱡᱟᱦᱟᱸ ᱛᱤᱱᱟᱹᱜ ᱥᱚᱝᱜᱚᱴᱷᱚᱱ ᱨᱮᱱ ᱠᱚ ᱥᱮᱞᱮᱫ ᱞᱮᱱᱟ, ᱚᱱᱠᱟᱱᱟᱜ ᱠᱟᱛᱷᱟ ᱫᱚ ᱢᱟᱱᱮ ᱵᱟᱭ ᱦᱩᱭ ᱠᱟᱱᱟ ᱚᱱᱠᱟ᱾ ᱠᱟᱨᱚᱱ ᱡᱮ ᱦᱤᱞᱳᱜ ᱩᱱᱠᱩᱣᱟᱜ ᱢᱤᱴᱤᱝ ᱛᱟᱦᱮᱸ ᱠᱟᱱᱟ, ᱛᱟᱨ ᱫᱚᱥᱟᱨ ᱦᱤᱞᱳᱜ ᱯᱷᱟᱭᱱᱟᱞ ᱠᱟᱱᱟ ᱡᱮ ᱚᱠᱟ ᱮᱡᱮᱱᱰᱟ ᱪᱮᱛᱟᱱ ᱟᱵᱚ ᱫᱷᱚᱨᱱᱟ ᱯᱨᱚᱫᱚᱨᱥᱚᱱ ᱵᱚ ᱠᱟᱹᱢᱤᱭᱟ᱾ ᱟᱫᱚ ᱱᱩᱠᱩ ᱯᱩᱨᱟᱹ ᱦᱚᱲ ᱠᱚ ᱵᱤᱵᱷᱨᱟᱱᱛᱚᱭᱮᱫ ᱠᱚᱣᱟ, ᱱᱚᱣᱟᱛᱮ ᱵᱩᱡᱷᱟᱹᱜ ᱠᱟᱱᱟ᱾ ᱮᱭ ᱠᱟᱨᱚᱱ ᱛᱮ ᱡᱮᱦᱮᱛᱩ ᱩᱱᱤ ᱢᱚᱛᱤᱞᱟᱞ ᱥᱚᱨᱮᱱ ᱟᱹᱫᱤᱵᱟᱹᱥᱤ ᱫᱷᱚᱨᱚᱢᱮ ᱠᱷᱚᱡᱚᱜ ᱠᱟᱱᱟ, ᱟᱨ ᱚᱸᱰᱮ ᱱᱮᱛᱨᱤᱛᱵ ᱫᱚ ᱮᱢᱮᱫ ᱛᱟᱦᱮᱸᱫ ᱡᱟᱦᱟᱸᱭ ᱦᱚᱲ ᱚᱱᱟ ᱫᱤᱞᱞᱤ ᱨᱮᱱᱟᱜ ᱠᱚᱨᱢᱚᱥᱩᱪᱤ ᱨᱮ ᱥᱟᱯᱲᱟᱣ ᱨᱮ, ᱱᱩᱭ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱤᱱᱤᱡ ᱫᱮᱵ ᱠᱩᱢᱟᱨ ᱫᱷᱟᱱ᱾ ᱟᱫᱚ ᱱᱩᱭ ᱵᱟᱝᱢᱟ ᱩᱱᱠᱤᱱᱟᱜ ᱠᱟᱛᱷᱟ ᱛᱮᱜᱮ ᱵᱟᱰᱟᱭᱮᱱᱟ ᱡᱮ ᱱᱩᱭ ᱢᱚᱛᱤᱞᱟᱞ ᱥᱚᱨᱮᱱ ᱚᱱᱟ ᱜᱮᱭ ᱥᱟᱢᱟᱝ ᱠᱮᱫᱟ ᱡᱮ ᱠᱤᱪᱷᱩ ᱫᱤᱱ ᱢᱟᱲᱟᱝ ᱦᱮᱢᱚᱱᱛ ᱥᱚᱨᱮᱱ ᱮᱨᱮᱥᱴ ᱠᱮ ᱵᱟᱫ ᱱᱩᱭ ᱦᱚᱸ ᱠᱳᱱᱳ ᱢᱟᱱᱮ ᱯᱩᱨᱳᱱᱳ ᱡᱟᱦᱟᱱᱟᱜ ᱢᱟᱢᱞᱟ ᱠᱚ ᱛᱟᱦᱮᱸ ᱠᱟᱱ ᱠᱷᱟᱹᱛᱤᱨ ᱱᱩᱭ ᱫᱮᱵ ᱠᱩᱢᱟᱨ ᱫᱷᱟᱱ ᱦᱚᱸᱠᱚ ᱮᱨᱮᱥᱴ ᱠᱟᱫᱮᱭᱟ᱾ ᱟᱫᱚ ᱚᱱᱟ ᱠᱟᱨᱚᱱ ᱛᱮ ᱱᱩᱠᱩ ᱩᱱ ᱦᱤᱞᱳᱜ ᱡᱟᱦᱟᱸ ᱠᱟᱛᱷᱟ, ᱡᱮ ᱦᱤᱞᱳᱜ ᱥᱩᱵᱳᱫᱷ ᱦᱟᱸᱥᱫᱟ ᱛᱟᱠᱚ ᱠᱚ ᱚᱱᱟ ᱥᱳᱥᱟᱞ ᱢᱤᱰᱤᱭᱟ ᱨᱮᱠᱚ ᱨᱚᱲ ᱞᱮᱫᱟ ᱥᱮ ᱵᱳᱭᱴᱷᱚᱠ ᱠᱮᱫᱟ ᱠᱚ, ᱩᱱ ᱦᱤᱞᱳᱜ ᱨᱮᱱᱟᱜ ᱵᱳᱭᱴᱷᱚᱠ ᱨᱮᱫᱚ ᱥᱟᱞᱟ ᱜᱚᱴᱟ ᱵᱟᱭ ᱦᱩᱭ ᱠᱟᱱᱟ, ᱫᱚᱥᱟᱨ ᱦᱤᱞᱳᱜ ᱯᱷᱟᱭᱱᱟᱞ ᱟᱠᱟᱱᱟ᱾ ᱩᱱ ᱦᱤᱞᱳᱜ ᱫᱚ ᱱᱩᱭ ᱥᱩᱵᱳᱫᱷ ᱦᱟᱸᱥᱫᱟ ᱵᱟᱭ ᱛᱟᱦᱮᱸ ᱠᱟᱱᱟ᱾ ᱟᱫᱚ ᱦᱚᱸᱜᱼᱚᱭ ᱡᱮ ᱱᱤᱱᱟᱹᱜ ᱦᱚᱲ ᱢᱤᱫᱴᱮᱱ ᱵᱷᱩᱞ ᱵᱟᱨᱛᱟ ᱥᱮ ᱵᱷᱩᱞ ᱠᱚᱱᱥᱮᱯᱴ ᱛᱮ ᱦᱚᱲᱮ ᱡᱟᱣᱨᱟᱭᱮᱫ ᱠᱚᱣᱟᱭ ᱥᱮ ᱫᱤᱞᱞᱤ ᱪᱚᱞᱚ ᱨᱮᱱᱟᱜ ᱠᱟᱛᱷᱟ ᱠᱚ ᱱᱤᱱᱟᱹᱜ ᱫᱤᱱᱮ ᱟᱸᱡᱚᱢᱟᱜ ᱠᱚᱣᱟ, ᱱᱚᱣᱟ ᱫᱚ ᱟᱠᱚ ᱠᱚ ᱵᱟᱰᱟᱭᱟ᱾ ᱥᱩᱵᱳᱫᱷ ᱦᱟᱸᱥᱫᱟ ᱛᱟᱠᱚ ᱥᱮ ᱟᱠᱚᱣᱟᱜ ᱥᱚᱝᱜᱚᱴᱷᱚᱱ ᱥᱮ ᱟᱠᱚ ᱱᱮᱛᱨᱤᱛᱵ ᱫᱚᱠᱚ ᱵᱟᱰᱟᱭ ᱜᱮᱭᱟ ᱡᱮ ᱱᱚᱝᱠᱟᱱᱟᱜ ᱜᱷᱚᱴᱚᱱᱟ ᱠᱚ ᱜᱷᱚᱴᱟᱣ ᱟᱠᱟᱱᱟ, ᱚᱱᱟ ᱠᱤᱱᱛᱩ ᱵᱟᱠᱚ ᱦᱟᱭᱞᱟᱭᱤᱴ᱾ ᱟᱫᱚ ᱦᱚᱸᱜᱼᱚ ᱱᱚᱣᱟ ᱫᱚ, ᱱᱚᱣᱟ 144 ᱫᱷᱟᱨᱟ, ᱱᱚᱣᱟ ᱦᱚᱸ ᱟᱹᱰᱤ ᱫᱤᱱ ᱫᱷᱚᱨᱮ ᱟᱵᱚ ᱥᱳᱥᱟᱞ ᱢᱤᱰᱤᱭᱟ ᱨᱮᱵᱚ ᱧᱮᱞ ᱟᱠᱟᱫ ᱜᱮᱭᱟ, ᱱᱚᱣᱟ ᱫᱚ ᱢᱮᱱᱟᱜᱼᱟ᱾ ᱟᱫᱚ ᱜᱚᱢᱠᱮ ᱡᱟᱦᱟᱸ ᱠᱟᱛᱷᱟᱭ ᱞᱟᱹᱭ ᱠᱮᱫᱟᱭ, ᱥᱟᱹᱨᱤ ᱜᱮ, ᱡᱮᱦᱮᱛᱩ ᱱᱤᱛᱚᱜ ᱠᱤᱥᱟᱱ ᱟᱱᱫᱳᱞᱚᱱ ᱪᱟᱞᱟᱜ ᱠᱟᱱᱟ, ᱩᱱᱠᱩ ᱵᱟᱨᱮ ᱛᱮᱜᱮ ᱱᱚᱣᱟ 144 ᱫᱷᱟᱨᱟ ᱫᱚ ᱢᱮᱱᱟᱜᱼᱟ᱾ ᱤᱧ ᱦᱚᱸᱧ ᱧᱮᱞᱮᱫ ᱛᱟᱦᱮᱸ ᱚᱱᱟ ᱥᱳᱥᱟᱞ ᱢᱤᱰᱤᱭᱟ ᱠᱚᱨᱮ ᱠᱚ, ᱚᱱᱟ ᱵᱤᱵᱷᱤᱱᱱᱚ ᱢᱤᱰᱤᱭᱟ ᱠᱚᱠᱚ ᱨᱚᱲ ᱮᱫᱟ, ᱢᱮᱱᱠᱷᱟᱱ ᱵᱟᱹᱠᱤ ᱥᱚᱝᱜᱚᱴᱷᱚᱱ ᱨᱮᱱᱟᱜ ᱥᱮ ᱵᱟᱹᱠᱤᱭᱟᱜ ᱠᱳᱱᱳ ᱦᱚᱲ ᱜᱮ ᱵᱟᱠᱚ ᱱᱚᱝᱠᱟ ᱵᱳᱭᱴᱷᱚᱠ ᱫᱟᱲᱮᱭᱟᱜ ᱠᱚ, ᱫᱷᱚᱨᱱᱟ ᱫᱟᱲᱮᱭᱟᱜ, ᱱᱚᱝᱠᱟᱱᱟᱜ ᱠᱟᱛᱷᱟ ᱫᱚ ᱥᱳᱥᱟᱞ ᱢᱤᱰᱤᱭᱟ ᱥᱮ ᱢᱤᱰᱤᱭᱟ ᱛᱟᱞᱟ ᱛᱮᱫᱚ ᱵᱟᱹᱱᱩᱜᱼᱟ᱾ ᱥᱮᱨᱯ ᱡᱮᱦᱮᱛᱩ ᱚᱱᱟ ᱟᱱᱫᱳᱞᱚᱱ ᱟᱹᱰᱤ ᱩᱜᱽᱨᱚᱛᱟ ᱱᱤᱭᱟᱹ ᱞᱟᱦᱟ ᱦᱩᱭ ᱞᱮᱱᱟ, ᱚᱨᱛᱷᱟᱛ ᱱᱚᱣᱟ ᱠᱤᱥᱟᱱ ᱟᱱᱫᱳᱞᱚᱱ ᱞᱟᱦᱟ ᱵᱚᱪᱷᱚᱨ, ᱚᱱᱟ ᱵᱟᱨᱮᱛᱮ ᱱᱤᱭᱟᱹᱥᱟᱜ ᱡᱟᱦᱟᱸ ᱠᱤᱥᱟᱱ ᱟᱱᱫᱳᱞᱚᱱ ᱪᱟᱞᱟᱜ ᱠᱟᱱᱟ, ᱱᱚᱣᱟ ᱨᱮ ᱩᱱᱠᱩᱣᱟᱜ ᱚᱱᱠᱟ 144 ᱫᱷᱟᱨᱟ ᱩᱱᱠᱩᱣᱟᱜ ᱥᱚᱝᱜᱚᱴᱷᱚᱱ ᱪᱮᱛᱟᱱ ᱨᱮ ᱞᱟᱹᱜᱩ ᱢᱮᱱᱟᱜᱼᱟ᱾ ᱟᱫᱚ ᱛᱮᱦᱮᱧ ᱡᱟᱦᱟᱸ ᱱᱩᱠᱩ ᱦᱚᱲ ᱠᱚ ᱱᱚᱜᱼᱚᱭ ᱥᱟᱹᱨᱤ ᱫᱷᱚᱨᱚᱢ, ᱟᱹᱰᱤ ᱦᱚᱲ ᱟᱹᱰᱤ ᱠᱷᱮᱛᱨᱮ ᱩᱱᱠᱩ ᱦᱚᱸᱠᱚ ᱞᱟᱹᱭᱮᱫ ᱜᱮᱭᱟ, ᱟᱠᱚᱨᱮᱱ ᱱᱮᱛᱨᱤᱛᱵ, ᱡᱮ ᱥᱟᱹᱨᱤ ᱫᱷᱚᱨᱚᱢ ᱫᱚ ᱫᱤᱞᱞᱤ ᱨᱮᱵᱚ ᱧᱟᱢ ᱜᱮᱭᱟ, ᱟᱹᱰᱤ ᱨᱚᱠᱚᱢ ᱠᱚᱱᱯᱷᱤᱰᱮᱱᱥ ᱠᱮ ᱥᱟᱛᱷ ᱠᱚ ᱞᱟᱹᱭ ᱮᱫᱟ᱾ ᱱᱚᱣᱟ ᱫᱚ ᱵᱟᱭ, ᱢᱟᱱᱮ, ᱱᱤᱱᱟᱹᱜ ᱟᱞᱜᱟ ᱥᱮ ᱥᱚᱦᱚᱡ ᱡᱤᱱᱤᱥ ᱫᱚ ᱵᱟᱝ ᱠᱟᱱᱟ᱾ ᱠᱟᱨᱚᱱ ᱩᱱᱤ ᱥᱩᱵᱳᱫᱷ ᱦᱟᱸᱥᱫᱟ ᱜᱮ ᱵᱟᱨ ᱵᱟᱨ ᱛᱟᱞᱟ ᱛᱟᱞᱟᱛᱮ ᱵᱟᱭ ᱞᱟᱹᱭᱮᱫ ᱜᱮᱭᱟᱭ, ᱤᱧ ᱪᱟᱞᱟᱣ ᱞᱮᱱᱟ ᱚᱴᱚᱞ ᱵᱤᱦᱟᱨᱤ ᱜᱚᱢᱠᱮ ᱛᱩᱞᱩᱡ ᱤᱧ ᱧᱟᱯᱟᱢ ᱮᱱᱟ, ᱯᱨᱚᱫᱷᱟᱱ ᱢᱚᱱᱛᱨᱤ ᱤᱧᱟᱹᱜ ᱠᱟᱛᱷᱟ ᱠᱚ ᱟᱸᱡᱚᱢ ᱠᱮᱫᱟᱭ, ᱟᱨ ᱮᱠᱫᱚᱢ ᱯᱟᱹᱨᱥᱤᱭᱮ ᱡᱤᱛᱠᱟᱹᱨᱟ᱾ ᱟᱫᱚ ᱱᱚᱣᱟ ᱫᱚ ᱵᱮᱢᱚᱛᱞᱚᱵ, ᱵᱮᱛᱩᱠᱟ ᱢᱤᱫᱴᱟᱝ ᱠᱟᱛᱷᱟ᱾ ᱟᱨ ᱚᱱᱟ ᱠᱟᱨᱚᱱ ᱛᱮᱜᱮ ᱛᱮᱦᱮᱧ ᱱᱚᱝᱠᱟᱱ ᱦᱚᱲ ᱠᱷᱟᱹᱛᱤᱨ ᱛᱮᱜᱮ ᱟᱵᱚ ᱵᱚ ᱵᱩᱡᱩᱜ ᱠᱟᱱᱟ᱾ ᱠᱟᱨᱚᱱ ᱵᱷᱩᱞ ᱯᱚᱫᱚᱠᱷᱮᱯ, ᱵᱷᱩᱞ ᱠᱚᱱᱥᱮᱯᱴ ᱟᱨ ᱟᱭᱟᱜ ᱫᱟᱲᱮ ᱦᱚᱸ ᱵᱟᱹᱱᱩᱜᱼᱟ᱾ ᱠᱟᱨᱚᱱ ᱚᱱᱟ ᱫᱤᱞᱞᱤ ᱨᱮᱫᱚ ᱩᱱᱤ ᱫᱚ ᱚᱠᱚᱭ ᱠᱟᱱᱟᱭ? ᱮᱢᱮᱞᱮ ᱠᱟᱱᱟᱭ, ᱮᱢᱯᱤ ᱠᱟᱱᱟᱭ, ᱚᱠᱚᱭ ᱠᱟᱱᱟᱭ? ᱢᱤᱫᱴᱮᱱ ᱟᱥᱮᱠᱟ, ᱚᱱᱟ ᱦᱚᱸ ᱡᱷᱩᱴ ᱢᱩᱴ ᱢᱤᱫᱴᱮᱱ ᱥᱚᱵᱷᱟᱯᱚᱛᱤ, ᱥᱚᱦᱚ ᱥᱚᱵᱷᱟᱯᱚᱛᱤ, ᱥᱮᱠᱨᱮᱴᱟᱨᱤ ᱧᱩᱛᱩᱢᱚᱜ ᱜᱮᱭᱟ᱾ ᱢᱮᱱᱠᱷᱟᱱ ᱚᱱᱟ ᱨᱮᱫᱚ ᱟᱠᱚ ᱟᱥᱮᱠᱟ ᱠᱷᱚᱱ ᱜᱮ ᱩᱲᱤᱥᱥᱟ ᱟᱥᱮᱠᱟ ᱥᱮ ᱡᱷᱟᱲᱠᱷᱚᱸᱰ ᱟᱥᱮᱠᱟ ᱩᱱᱠᱩ ᱵᱟᱠᱚ ᱢᱟᱱᱟᱣᱮᱫ ᱜᱮᱭᱟ᱾ ᱠᱟᱨᱚᱱ ᱪᱮᱫᱟᱜ? ᱠᱟᱨᱚᱱ ᱟᱠᱚ ᱛᱟᱞᱟ ᱨᱮᱦᱚᱸ ᱠᱳᱱᱳ ᱥᱟᱹᱜᱟᱹᱭ ᱵᱟᱹᱱᱩᱜᱼᱟ᱾ ᱟᱨ ᱟᱥᱮᱠᱟ ᱦᱚᱸ ᱞᱤᱰᱟᱨᱥᱤᱯ, ᱵᱷᱟᱨᱚᱛ ᱡᱟᱠᱟᱛ ᱞᱤᱰᱟᱨᱥᱤᱯ ᱫᱚ ᱵᱟᱹᱱᱩᱜᱼᱟ᱾ ᱥᱴᱮᱴ ᱨᱮ ᱞᱤᱰᱟᱨᱥᱤᱯ ᱢᱮᱱᱟᱜᱼᱟ, ᱢᱮᱱᱠᱷᱟᱱ ᱵᱷᱟᱨᱚᱛ ᱡᱟᱠᱟᱛ ᱞᱤᱰᱟᱨᱥᱤᱯ ᱵᱟᱹᱱᱩᱜᱼᱟ᱾ ᱟᱫᱚ ᱱᱚᱣᱟ ᱠᱚ ᱟᱵᱚ ᱮᱴᱟᱜ ᱥᱚᱢᱟᱡᱽ ᱨᱮ ᱱᱚᱝᱠᱟ ᱠᱳᱱᱳ ᱫᱤᱱ ᱵᱟᱵᱚ ᱧᱮᱞ ᱠᱟᱫᱟ, ᱢᱮᱱᱠᱷᱟᱱ ᱟᱵᱚᱣᱟᱜ ᱱᱚᱣᱟ ᱧᱩᱛ ᱣᱟᱞᱟ ᱴᱤᱢᱟᱜ ᱱᱚᱝᱠᱟᱱᱟᱜ ᱜᱮ ᱪᱟᱞᱟᱜ ᱠᱟᱱᱟ ᱱᱚᱣᱟ᱾ ᱟᱨ ᱩᱱᱠᱩ ᱜᱮ ᱟᱵᱚᱣᱟᱜ ᱠᱚ ᱥᱚᱢᱟᱞᱳᱪᱚᱱᱟᱭ ᱜᱮ, ᱩᱱᱠᱩ ᱜᱮ ᱟᱨᱚ ᱢᱟᱨᱟᱝ ᱢᱟᱨᱟᱝ ᱠᱟᱛᱷᱟ ᱠᱚᱨᱮ, ᱱᱚᱜᱼᱚᱭ ᱛᱚ ᱤᱭᱩᱱᱟᱭᱴᱮᱰ ᱯᱷᱳᱨᱟᱢ ᱧᱩᱛᱩᱢ ᱛᱮᱠᱚ ᱵᱮᱱᱟᱣ ᱠᱮᱫᱟ, ᱢᱮᱱᱠᱷᱟᱱ ᱩᱱᱤ ᱥᱚᱵᱷᱟᱯᱚᱛᱤ ᱟᱫᱷᱟᱨ ᱛᱮ ᱱᱩᱭ ᱥᱩᱵᱳᱫᱷ ᱦᱟᱸᱥᱫᱟ ᱛᱟᱦᱮᱸ ᱠᱟᱱᱟ, ᱢᱮᱱᱠᱷᱟᱱ ᱩᱠᱩᱨ ᱚᱱᱟ ᱨᱮᱱᱟᱜ ᱤᱢᱯᱨᱩᱵᱷ ᱪᱮᱫ ᱦᱚᱸ ᱵᱟᱹᱱᱩᱜ᱾ ᱠᱩᱲᱢᱤ ᱵᱟᱨᱮ ᱛᱮᱦᱚᱸ ᱛᱷᱤᱨ ᱜᱮ ᱢᱮᱱᱟᱜ ᱠᱚᱣᱟ, ᱛᱟᱞᱟᱨᱮ ᱫᱚᱢᱮ ᱠᱚ ᱫᱚᱱ ᱵᱟᱲᱟ ᱠᱮᱫᱟ, ᱱᱤᱛ ᱢᱟ ᱛᱷᱤᱨ ᱛᱷᱟᱨ ᱮᱱᱟ᱾ ᱱᱤᱛᱚᱜ ᱟᱨᱚ ᱮᱴᱟᱜ ᱥᱮᱫ ᱰᱟᱭᱵᱷᱟᱨᱴ ᱮᱫ ᱠᱚᱣᱟ, ᱦᱟᱱᱮ UCC ᱥᱮᱫ᱾ ᱟᱫᱚ ᱱᱚᱝᱠᱟᱱ ᱞᱤᱰᱟᱨ ᱠᱚ ᱠᱷᱟᱹᱛᱤᱨ ᱛᱮᱜᱮ ᱟᱵᱚᱣᱟᱜ ᱥᱚᱢᱟᱡᱽ ᱫᱚ ᱡᱷᱟᱹᱞᱤ ᱛᱷᱟᱹᱞᱤ ᱨᱮ ᱢᱮᱱᱟᱜᱼᱟ᱾ ᱟᱫᱚ ᱤᱧᱟᱹᱜ ᱢᱮᱱ ᱫᱚ ᱱᱩᱠᱩ ᱡᱟᱦᱟᱸ ᱤᱧᱤᱧ ᱧᱮᱞ ᱠᱟᱫᱟ ᱱᱩᱠᱩᱣᱟᱜ ᱠᱚᱱᱥᱮᱯᱴ, ᱟᱹᱰᱤ ᱜᱟᱹᱦᱤᱨ ᱛᱮᱧ ᱧᱮᱞ ᱠᱟᱫᱟ, ᱱᱩᱠᱩ ᱫᱚ ᱥᱨᱮᱯ ᱟᱠᱚᱣᱟᱜ ᱫᱚᱠᱟᱱ ᱜᱮᱠᱚ ᱪᱟᱞᱟᱣ ᱮᱫᱟ᱾ ᱱᱚᱣᱟ ᱜᱮ ᱢᱩᱫᱽᱫᱟ ᱠᱟᱱᱟ, ᱱᱚᱣᱟ ᱜᱮ ᱟᱠᱚᱣᱟᱜ ᱠᱟᱹᱢᱤ ᱠᱟᱱᱟ᱾ ᱵᱟᱹᱠᱤ ᱤᱫᱤ ᱠᱟᱛᱮ ᱠᱳᱭ ᱞᱮᱱᱟ ᱫᱮᱱᱟ ᱵᱟᱹᱱᱩᱜ᱾ ᱱᱚᱜᱼᱚᱭ ᱩᱲᱤᱥᱥᱟ ᱯᱚᱱᱚᱛ ᱨᱮᱱᱟᱜ ᱜᱷᱚᱴᱚᱱᱟ ᱡᱟᱦᱟᱸ ᱵᱟᱨᱥᱤᱧ ᱞᱟᱦᱟ 18 ᱛᱟᱹᱨᱤᱠᱷ ᱡᱩᱢᱤᱫ ᱛᱟᱦᱮᱸ ᱠᱟᱱᱟ, ᱟᱵᱚ ᱠᱚᱠᱚ ᱱᱮᱣᱛᱟ ᱞᱮᱫ ᱵᱚᱱᱟ᱾ ᱟᱫᱚ ᱚᱸᱰᱮ ᱦᱚᱸ ᱨᱚᱲ ᱨᱟᱠᱟᱵ ᱮᱱᱟ ᱡᱟᱦᱟᱸ ᱠᱟᱛᱷᱟ, ᱚᱸᱰᱮ ᱫᱚ ᱡᱩᱢᱤᱫ ᱞᱮᱠᱟ ᱠᱟᱛᱷᱟ ᱫᱚ ᱵᱟᱹᱱᱩᱜ᱾ ᱡᱟᱦᱟᱸ ᱟᱵᱚᱨᱮᱱ ᱞᱤᱰᱟᱨ ᱠᱚᱠᱚ ᱨᱚᱲ ᱨᱟᱠᱟᱵ ᱠᱮᱫ ᱜᱮᱭᱟ, ᱚᱸᱰᱮ ᱡᱩᱢᱤᱫ ᱠᱚᱱᱥᱮᱯᱴ ᱜᱮ ᱵᱟᱹᱱᱩᱜᱼᱟ᱾ ᱡᱟᱦᱟᱸ ᱠᱚ ᱞᱟᱹᱭᱫᱟ ᱡᱮ ᱦᱟᱺᱰᱤ ᱠᱚ ᱵᱚᱱᱫᱚᱭᱟ, ᱱᱩᱠᱩ ᱢᱟᱹᱡᱷᱤ ᱠᱚ ᱵᱟᱨᱚᱱ, ᱟᱨᱮ ᱵᱷᱟᱭ, ᱚᱱᱟ ᱛᱮᱫᱚ ᱵᱟᱭ ᱵᱚᱱᱫᱚᱜᱼᱟ ᱥᱮ᱾ ᱥᱚᱢᱟᱡᱽ ᱠᱷᱚᱱ ᱚᱱᱟ ᱡᱩᱫᱤ ᱵᱟᱝ ᱮᱢ ᱥᱟᱦᱟᱭᱟ, ᱚᱱᱟ ᱮᱡᱮᱱᱰᱟ ᱞᱮᱠᱟ ᱵᱟᱝ ᱮᱢ ᱥᱟᱢᱟᱝᱟ, ᱡᱮ ᱱᱤᱛ ᱫᱚ ᱟᱵᱚᱣᱟᱜ ᱵᱚᱸᱜᱟ ᱵᱩᱨᱩ ᱨᱮ ᱵᱮᱨᱮᱞ ᱫᱟᱜ ᱛᱮ, ᱵᱮᱨᱮᱞ ᱫᱟᱜ ᱠᱚᱱᱥᱮᱯᱴ ᱱᱤᱛ ᱟᱹᱰᱤ ᱦᱚᱲ ᱠᱚ ᱥᱟᱯᱳᱨᱴ ᱮᱫᱟ᱾ ᱢᱟᱱᱚᱱᱤᱭᱟ ᱨᱟᱥᱴᱨᱚᱯᱚᱛᱤ ᱦᱚᱸ ᱚᱱᱟᱭ ᱨᱚᱲ ᱨᱟᱠᱟᱵ ᱠᱮᱫ ᱜᱮᱭᱟ ᱡᱮ ᱵᱮᱨᱮᱞ ᱫᱟᱜ ᱛᱮᱦᱚᱸ ᱠᱚ ᱵᱚᱸᱜᱟ ᱵᱩᱨᱩᱭᱮᱫᱟ᱾ ᱚᱨᱛᱷᱟᱛ ᱱᱤᱛᱚᱜ ᱟᱹᱰᱤ ᱜᱟᱱ ᱦᱚᱲ ᱱᱤᱛᱚᱜ ᱚᱱᱟ ᱠᱚ ᱪᱮᱫ ᱠᱮᱫᱟ᱾ ᱨᱟᱥᱴᱨᱚᱯᱚᱛᱤ ᱢᱮᱰᱟᱢ ᱮ ᱞᱟᱹᱭ ᱠᱮᱫ ᱠᱷᱟᱱ ᱢᱟᱱᱮ ᱫᱚ ᱚᱱᱟ ᱫᱚ ᱜᱟᱱᱚᱜ ᱜᱮᱭᱟ, ᱟᱹᱰᱤ ᱦᱚᱲ ᱠᱚ ᱵᱩᱡᱷᱟᱹᱣᱟ ᱱᱤᱛᱚᱜ᱾ ᱟᱨᱮ ᱡᱟᱦᱟᱸ ᱞᱮᱠᱟᱱ ᱦᱚᱲ ᱜᱮ ᱵᱩᱡᱷᱟᱹᱣᱟᱭ, ᱵᱚᱠᱟ ᱦᱚᱲ ᱦᱚᱸ ᱵᱩᱡᱷᱟᱹᱣᱟᱭ ᱡᱮ ᱥᱟᱹᱨᱤᱜᱮ ᱱᱤᱛ ᱫᱚ ᱚᱠᱛᱚ ᱦᱮᱡ ᱟᱠᱟᱱᱟ᱾ ᱮᱴᱟᱜ ᱥᱚᱢᱟᱡᱽ ᱨᱮᱢᱟ ᱟᱹᱰᱤ ᱨᱚᱠᱚᱢ, ᱢᱟᱱᱮ ᱟᱹᱰᱤ ᱨᱚᱠᱚᱢ ᱵᱟᱹᱲᱤᱡ ᱡᱤᱱᱤᱥ ᱛᱟᱦᱮᱸ ᱠᱟᱱᱟ᱾ ᱥᱚᱛᱤᱫᱟᱦᱚ ᱯᱨᱚᱛᱷᱟ ᱛᱟᱦᱮᱸ ᱠᱟᱱᱟ, ᱵᱟᱞᱞᱚ ᱵᱤᱵᱟᱦᱚ ᱯᱨᱚᱛᱷᱟ ᱛᱟᱦᱮᱸ ᱠᱟᱱᱟ, ᱚᱱᱠᱟᱜᱮ ᱦᱤᱱᱫᱩᱣᱟᱜ ᱟᱹᱰᱤ ᱨᱚᱠᱚᱢ ᱠᱚᱱᱥᱮᱯᱴ ᱛᱟᱦᱮᱸ ᱠᱟᱱᱟ, ᱱᱚᱣᱟ ᱠᱚ ᱵᱚᱫᱚᱞ ᱠᱮᱫᱟ᱾ ᱢᱮᱱᱠᱷᱟᱱ ᱱᱤᱛᱚᱜ ᱩᱱᱠᱩᱣᱟᱜ ᱥᱚᱢᱟᱡᱽ ᱟᱹᱰᱤ ᱜᱟᱱ ᱞᱟᱦᱟᱭᱮᱱᱟ᱾ ᱟᱫᱚ ᱟᱵᱚᱨᱮᱱ ᱱᱩᱠᱩ ᱥᱚᱢᱟᱡᱽ ᱟᱹᱭᱩᱨᱤᱭᱟᱹ ᱢᱮᱱᱟᱜ ᱠᱟᱱᱟ ᱠᱚ ᱡᱟᱦᱟᱸᱭ, ᱱᱩᱠᱩ ᱥᱟᱹᱨᱤ ᱜᱮᱠᱚ ᱵᱟᱰᱟᱭᱟ ᱡᱮ ᱡᱩᱫᱤ ᱜᱚᱢᱠᱮ ᱵᱚ ᱫᱟᱣ ᱵᱚ ᱮᱢᱟᱭᱟ ᱥᱮ ᱜᱚᱢᱠᱮ ᱨᱮᱱ ᱪᱮᱞᱟ ᱫᱟᱣ ᱠᱚ ᱧᱟᱢᱟ, ᱯᱩᱨᱟᱹ ᱮᱠᱫᱚᱢ ᱠᱚ ᱥᱚᱢᱟᱡᱽ ᱠᱚ ᱵᱚᱫᱚᱞᱟ᱾ ᱥᱟᱹᱨᱤ ᱜᱮ ᱢᱤᱫ ᱜᱷᱟᱹᱲᱤᱡ ᱛᱮ ᱵᱚᱫᱚᱞ, ᱮᱠᱫᱚᱢ ᱵᱚᱫᱚᱞ ᱪᱟᱵᱟᱜᱼᱟ᱾ ᱠᱟᱨᱚᱱ ᱟᱵᱚ ᱫᱚ ᱵᱟᱧᱪᱟᱣ ᱠᱟᱛᱷᱟ ᱵᱚ ᱨᱚᱲ ᱠᱟᱱᱟ ᱥᱮ, ᱟᱵᱚ ᱫᱚ ᱥᱚᱢᱟᱡᱽ ᱞᱟᱦᱟ ᱤᱫᱤ ᱨᱮᱱᱟᱜ ᱠᱟᱛᱷᱟ ᱠᱚᱵᱚ ᱨᱚᱲ ᱠᱟᱱᱟ᱾ ᱚᱠᱟᱴᱟᱜ ᱨᱮ ᱠᱷᱟᱨᱟᱯ ᱢᱮᱱᱟᱜᱼᱟ? ᱚᱠᱟ ᱠᱟᱛᱷᱟ ᱢᱤᱫᱴᱮᱱ ᱦᱚᱸ ᱥᱳᱥᱟᱞ ᱢᱤᱰᱤᱭᱟ ᱨᱮ ᱰᱤᱵᱮᱴ ᱨᱮᱠᱚ ᱦᱤᱡᱩᱜ ᱢᱟᱥᱮ, ᱟᱵᱚ ᱠᱚ ᱥᱟᱶ ᱵᱟᱠᱚ ᱦᱤᱡᱩᱜ ᱜᱮᱭᱟ᱾ ᱚᱱᱟ ᱵᱚᱛᱚᱨ ᱢᱤᱫ ᱫᱤᱱ ᱦᱚᱸ ᱵᱟᱠᱚ ᱦᱤᱡᱩᱜ ᱜᱮᱭᱟ᱾ ᱵᱟᱰᱟᱭᱟᱠᱚ ᱢᱤᱫᱴᱮᱱ ᱢᱤᱫᱴᱮᱱ ᱠᱷᱩᱸᱴᱤᱱᱟᱹᱴᱤ ᱛᱮ ᱟᱵᱚ ᱡᱮᱛᱮ ᱠᱟᱛᱷᱟ ᱨᱮᱱᱟᱜ ᱩᱛᱛᱚᱨ ᱟᱵᱚ ᱴᱷᱮᱱ ᱢᱮᱱᱟᱜᱼᱟ᱾ ᱟᱫᱚ ᱱᱚᱣᱟ ᱠᱚ ᱛᱟᱞᱟᱛᱮ ᱵᱩᱡᱷᱟᱹᱜ ᱠᱟᱱᱟ ᱡᱮ ᱱᱩᱠᱩ ᱥᱚᱢᱟᱡᱽ ᱨᱮ ᱥᱟᱹᱨᱤᱜᱮ ᱱᱤᱛ ᱫᱷᱟᱹᱨᱤᱡ ᱵᱟᱠᱚ ᱵᱩᱡᱷᱟᱹᱣ ᱮᱫᱟ ᱡᱮ ᱛᱤᱱᱟᱹᱜ ᱵᱟᱹᱲᱤᱡ ᱯᱚᱨᱤᱥᱛᱷᱤᱛᱤ ᱨᱮ ᱢᱮᱱᱟᱜ ᱵᱚᱱᱟ᱾ ᱱᱚᱰᱮ ᱠᱷᱚᱱ ᱩᱰᱩᱝ ᱫᱟᱲᱮᱭᱟᱵᱚᱱᱟ ᱮᱠ ᱱᱚᱢᱵᱚᱨ ᱦᱩᱭᱩᱜ ᱠᱟᱱᱟ ᱟᱵᱚᱭᱤᱡ ᱜᱚᱢᱠᱮ ᱜᱮ, ᱵᱟᱹᱠᱤ ᱚᱠᱚᱭ ᱦᱚᱸ ᱵᱟᱹᱱᱩᱜ ᱠᱚᱣᱟ ᱞᱤᱰᱟᱨ ᱞᱮᱠᱟ᱾ ᱟᱫᱚ ᱰᱷᱮᱨ ᱚᱠᱛᱚ ᱰᱷᱮᱨ ᱵᱟᱹᱱᱩᱜᱼᱟ, ᱚᱱᱟ ᱞᱮᱠᱟᱛᱮ ᱱᱤᱱᱟᱹᱜ ᱜᱤᱧ ᱞᱟᱹᱭᱟ, ᱱᱩᱠᱩᱣᱟᱜ ᱠᱟᱛᱷᱟ ᱥᱚᱢᱟᱡᱽ ᱨᱮ ᱟᱫᱚ ᱵᱟᱝ ᱪᱟᱞᱟᱜᱼᱟ᱾ ᱟᱵᱚ ᱡᱩᱫᱤ ᱴᱷᱤᱠ ᱴᱷᱟᱠ, ᱢᱟᱱᱮ ᱡᱮ ᱜᱚᱢᱠᱮ ᱵᱟᱨ ᱵᱟᱨ ᱮ ᱞᱟᱹᱭᱟ, ᱥᱚᱴᱷᱤᱠ ᱡᱤᱱᱤᱥ ᱟᱵᱚ ᱞᱟᱹᱭ ᱩᱰᱩᱝ ᱦᱩᱭᱩᱜᱼᱟ᱾ ᱢᱤᱫᱴᱮᱱ ᱜᱮ ᱠᱟᱛᱷᱟ ᱥᱟᱨ ᱞᱮᱠᱟ ᱵᱚ ᱩᱰᱩᱝᱟ, ᱡᱟᱦᱟᱸ ᱛᱮ ᱮᱠᱫᱚᱢ ᱦᱚᱲᱟᱜ ᱢᱚᱱᱮᱨᱮ ᱜᱟᱛᱷᱟᱜ᱾ ᱡᱮᱢᱚᱱ ᱜᱚᱢᱠᱮ ᱦᱚᱞᱟ ᱚᱱᱟ ᱡᱩᱢ ᱢᱤᱴᱤᱝ ᱛᱟᱞᱟ ᱛᱮᱜᱮ ᱟᱸᱡᱚᱢ ᱞᱮᱫᱟ, ᱥᱤᱢᱯᱤᱞ ᱠᱟᱛᱷᱟ ᱥᱚᱦᱚᱡ ᱛᱮᱵᱚ ᱨᱚᱲ ᱞᱮᱠᱷᱟᱡ ᱜᱮ ᱡᱮ ᱠᱩᱲᱢᱤ ᱠᱚ ᱟᱹᱫᱤᱵᱟᱹᱥᱤ ᱞᱟᱹᱜᱤᱫᱚᱜ ᱠᱟᱱᱟ ᱠᱚ, ᱚᱱᱟ ᱵᱟᱨᱮᱛᱮ ᱟᱯᱮᱭᱟᱜ ᱪᱮᱫ ᱵᱷᱤᱭᱩ ᱢᱮᱱᱟᱜᱼᱟ? ᱚᱸᱰᱮ ᱠᱷᱟᱱ ᱜᱮ ᱩᱱᱠᱩᱣᱟᱜ ᱯᱩᱨᱟᱹ ᱮᱠᱫᱚᱢ ᱡᱟᱦᱟᱸ ᱠᱟᱛᱷᱟ ᱠᱚ ᱚᱱᱟ ᱵᱚᱫᱚᱞ ᱠᱚᱜᱼᱟ᱾ ᱱᱚᱣᱟ ᱪᱮᱛᱟᱱ ᱜᱮ ᱪᱚᱨᱪᱟ ᱦᱩᱭ ᱠᱚᱜᱼᱟ, ᱢᱮᱱᱠᱷᱟᱱ ᱚᱱᱟ ᱵᱟᱭ ᱦᱩᱭ ᱫᱟᱲᱮᱭᱟᱫᱟ᱾ ᱟᱵᱚᱣᱟᱜ ᱨᱚᱱᱚᱱᱤᱛᱤ ᱠᱚᱣᱥᱚᱞ ᱚᱱᱟ ᱞᱮᱠᱟ ᱵᱟᱭ ᱦᱩᱭ᱾ ᱥᱟᱹᱨᱤ ᱜᱮᱛᱚ, ᱠᱩᱲᱢᱤ ᱡᱩᱫᱤ ᱮᱥᱴᱤ ᱟᱠᱚ, ᱛᱟᱦᱞᱮ ᱛᱚ ᱟᱹᱫᱤᱵᱟᱹᱥᱤᱭᱟᱜ ᱚᱥᱛᱤᱛᱛᱚ, ᱵᱚᱸᱜᱟ ᱵᱩᱨᱩ ᱡᱮᱛᱮ ᱟᱫᱚ ᱦᱟᱺᱰᱤ ᱯᱟᱹᱣᱨᱟᱹᱢ ᱧᱩ ᱟᱨ ᱵᱟᱝ ᱧᱩ, ᱡᱮᱛᱮ ᱜᱮ ᱛᱚ ᱪᱟᱵᱟᱜᱼᱟ᱾ ᱠᱟᱨᱚᱱ ᱩᱱᱠᱩ ᱦᱟᱥᱟ ᱠᱚ ᱨᱮᱡ ᱵᱚᱱᱟ, ᱠᱟᱨᱚᱱ ᱩᱱᱠᱩ ᱟᱵᱚᱣᱟᱜ ᱠᱟᱞᱪᱟᱨ ᱠᱚ ᱨᱮᱡ ᱦᱟᱛᱟᱣᱟ, ᱡᱮᱛᱮ ᱠᱤᱪᱷᱩ ᱠᱚ ᱨᱮᱡᱟ᱾ ᱚᱠᱟᱴᱟᱜ ᱛᱟᱦᱮᱱᱟ ᱟᱵᱚ? ᱢᱟ ᱟᱫᱚ ᱱᱤᱱᱟᱹᱜ ᱜᱤᱧ ᱞᱟᱹᱭᱟ, ᱚᱠᱛᱚ ᱰᱷᱮᱨ ᱵᱟᱹᱱᱩᱜ ᱛᱮ ᱥᱟᱱᱟᱢ ᱠᱚ ᱫᱚᱦᱲᱟ ᱛᱮ ᱡᱚᱦᱟᱨ᱾ ᱟᱵᱚᱣᱟᱜ ᱠᱟᱹᱢᱤ ᱨᱮ ᱯᱷᱳᱠᱟᱥ ᱮᱢ ᱞᱟᱹᱠᱛᱤ ᱠᱟᱱᱟ᱾ ᱟᱵᱚ ᱴᱩ the point ᱵᱚ ᱨᱚᱲᱟ, ᱴᱩ the point ᱵᱟᱨᱛᱟ ᱵᱚ ᱮᱢᱟ ᱠᱚᱣᱟ ᱡᱚᱱᱚᱜᱚᱱ᱾ ᱢᱟ ᱱᱤᱱᱟᱹᱜ ᱞᱟᱹᱭ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱟᱪᱪᱷᱟ, ᱛᱚᱨᱚᱠ ᱥᱚᱨᱮᱱᱟᱜ ᱠᱟᱛᱷᱟ ᱵᱚ ᱟᱸᱡᱚᱢ ᱠᱮᱜᱼᱟ, ᱩᱱᱤ ᱦᱚᱸ ᱟᱹᱰᱤ ᱥᱟᱨᱦᱟᱣ᱾ ᱟᱨᱮ ᱛᱷᱚᱲᱟ ᱟᱯᱮ ᱡᱟᱱᱠᱟᱨᱤ ᱞᱟᱹᱜᱤᱫ, ᱥᱩᱪᱱᱟ ᱞᱟᱹᱜᱤᱫ ᱢᱤᱫᱴᱮᱱ ᱠᱟᱛᱷᱟᱧ ᱞᱟᱹᱭ ᱟᱯᱮᱭᱟ᱾ 27 ᱡᱟᱱᱩᱣᱟᱨᱤ ᱫᱤᱞᱞᱤ ᱨᱮ ᱫᱮᱣᱠᱩᱢᱟᱨ ᱫᱷᱟᱱ ᱟᱨ ᱱᱩᱭ ᱥᱩᱵᱳᱫᱷ ᱦᱟᱸᱥᱫᱟ ᱟᱨᱦᱚᱸ ᱠᱤᱪᱷᱩ ᱜᱟᱱ ᱟᱹᱫᱤᱵᱟᱹᱥᱤ ᱫᱷᱚᱨᱚᱢ ᱠᱳᱰ, ᱥᱮ ᱥᱟᱹᱨᱤ ᱫᱷᱚᱨᱚᱢ ᱠᱳᱰ, ᱟᱨ ᱥᱟᱨᱱᱟ ᱧᱩᱛᱩᱢ ᱛᱮ ᱟᱵᱚ ᱱᱩᱭ ᱯᱷᱩᱞᱪᱟᱸᱫᱽ ᱛᱤᱨᱠᱤ, ᱠᱮᱱᱫᱨᱤᱭᱚ ᱥᱟᱨᱱᱟ ᱥᱚᱢᱤᱛᱤ, ᱡᱟᱦᱟᱸᱭ 30 ᱰᱤᱥᱮᱢᱵᱚᱨ ᱨᱮᱞ ᱨᱳᱰ ᱪᱟᱠᱟ ᱡᱟᱢ ᱨᱮ ᱯᱩᱨᱟᱹ ᱥᱚᱢᱚᱨᱛᱷᱚᱱ ᱨᱮᱠᱚ ᱛᱟᱦᱮᱸ ᱠᱟᱱᱟ, ᱩᱱᱠᱩ ᱦᱚᱸᱠᱚ ᱥᱮᱱ ᱞᱮᱱᱟ᱾ ᱟᱫᱚ ᱚᱱᱟ ᱪᱮᱛᱟᱱ ᱨᱮ ᱱᱚᱜᱼᱚᱭ ᱯᱟᱞᱮ 3 ᱪᱟᱸᱫᱚ ᱜᱟᱱ ᱦᱩᱭᱮᱱᱟ᱾ ᱟᱫᱚ ᱱᱩᱭ ᱵᱟᱱᱫᱷᱟᱱ ᱛᱤᱜᱟ, ᱥᱟᱨᱱᱟ ᱫᱷᱚᱨᱚᱢ ᱜᱩᱨᱩ ᱱᱚᱠᱚᱭ, ᱩᱱᱤ ᱥᱟᱞᱟᱜ ᱯᱷᱳᱱ ᱨᱮ ᱱᱚᱜᱼᱚᱭ 5 ᱯᱷᱮᱵᱽᱨᱩᱣᱟᱨᱤ ᱤᱧ ᱛᱷᱚᱲᱟ ᱜᱟᱞᱢᱟᱨᱟᱣ ᱦᱩᱭᱮᱱᱟ, ᱠᱟᱨᱚᱱ ᱤᱧᱮ ᱠᱷᱚᱡᱤᱧ ᱠᱟᱱ ᱛᱟᱦᱮᱸᱫ᱾ ᱟᱫᱚ ᱩᱱᱤ ᱜᱮ ᱢᱟᱲᱟᱝ ᱤᱧ ᱠᱩᱞᱤ ᱠᱮᱫᱮᱭᱟ, ᱟᱪᱪᱷᱟ, 27 ᱡᱟᱱᱩᱣᱟᱨᱤ ᱫᱤᱞᱞᱤ ᱨᱮ ᱪᱮᱫ ᱜᱟᱞᱢᱟᱨᱟᱣ ᱞᱟᱹᱜᱤᱫ ᱠᱚ ᱥᱮᱱ ᱞᱮᱱᱟ? ᱟᱫᱚ ᱵᱟᱱᱫᱷᱟᱱ ᱛᱤᱜᱟᱭ ᱢᱮᱱᱟ, ᱤᱧ ᱦᱚᱸᱠᱚ ᱱᱮᱣᱛᱟ ᱞᱤᱫᱤᱧ᱾ ᱟᱫᱚᱧ ᱢᱮᱛᱟᱭ ᱠᱟᱱᱟ, ᱟᱫᱚ ᱪᱮᱫ ᱜᱟᱞᱢᱟᱨᱟᱣ? ᱟᱫᱚ ᱵᱟᱱᱫᱷᱟᱱ ᱛᱤᱜᱟ ᱱᱚᱣᱟᱭ ᱞᱟᱹᱭᱟᱫ ᱛᱤᱧ, ᱱᱩᱠᱩ ᱠᱚ ᱢᱮᱱᱮᱜᱼᱟ ᱡᱮ ᱱᱤᱛ ᱫᱚ ᱥᱟᱨᱱᱟ ᱫᱷᱚᱨᱚᱢ ᱠᱳᱰ ᱜᱮ ᱧᱟᱢ ᱫᱟᱲᱮᱭᱟᱜᱼᱟ, ᱠᱟᱨᱚᱱ 50 ᱞᱟᱠᱷ ᱦᱚᱲᱟᱜ ᱨᱮᱠᱚᱨᱰ ᱦᱮᱡ ᱮᱱᱟ, ᱟᱨ ᱵᱟᱹᱠᱤ ᱫᱚᱵᱚ ᱠᱚᱭ ᱨᱮᱦᱚᱸ ᱚᱱᱟ ᱫᱚ ᱵᱟᱭ ᱜᱟᱱᱚᱜᱼᱟ᱾ ᱟᱫᱚ ᱡᱮᱛᱮ ᱦᱚᱲ ᱢᱮᱥᱟ ᱠᱟᱛᱮ ᱚᱱᱟ ᱵᱚ ᱜᱷᱳᱥᱱᱟᱭᱟ᱾ ᱢᱟᱱᱮ ᱫᱮᱣᱠᱩᱢᱟᱨ ᱫᱷᱟᱱ ᱠᱚ ᱪᱮ ᱡᱟᱦᱟᱸᱭ ᱜᱮ ᱱᱟᱜ, ᱡᱮ ᱱᱤᱛ ᱫᱚ ᱥᱟᱨᱱᱟ ᱜᱮ ᱵᱟᱛᱟᱣ ᱦᱩᱭᱩᱜᱼᱟ, ᱮᱴᱟᱜᱟᱜ ᱵᱟᱭ ᱪᱟᱞᱟᱜᱼᱟ᱾ ᱚᱱᱟ ᱩᱫᱽᱫᱮᱥᱥᱚ ᱛᱮᱠᱚ ᱢᱤᱴᱤᱝ ᱞᱮᱫᱼᱟ᱾ ᱟᱨ ᱚᱱᱟᱨᱮ ᱢᱟᱫᱷᱭᱚ ᱯᱨᱚᱫᱮᱥ ᱟᱨ ᱚᱠᱟ ᱠᱚᱨᱮ ᱠᱷᱚᱱ ᱢᱤᱫ ᱵᱟᱨ ᱦᱚᱲ ᱠᱚ ᱦᱮᱡ ᱞᱮᱱᱟ᱾ ᱟᱫᱚ ᱚᱱᱟ ᱦᱚᱸ ᱵᱟᱠᱚ ᱯᱷᱟᱭᱥᱞᱟ ᱫᱟᱲᱮᱭᱟᱫᱼᱟ᱾ ᱱᱚᱜᱼᱚ ᱱᱚᱣᱟ ᱠᱟᱱᱟ ᱢᱮᱴᱟᱨ᱾ ᱤᱱᱟᱹ ᱛᱟᱭᱚᱢ ᱱᱩᱭ ᱥᱩᱵᱳᱫᱷ ᱦᱟᱸᱥᱫᱟ ᱫᱚ ᱫᱮᱣᱠᱩᱢᱟᱨ ᱫᱷᱟᱱᱟᱜ ᱵᱟᱨᱭᱟ ᱯᱮᱭᱟ ᱢᱤᱴᱤᱝ ᱨᱮ ᱨᱟᱸᱪᱤ ᱦᱮᱡ ᱟᱠᱟᱱᱟ᱾ ᱟᱫᱚ ᱫᱮᱣᱠᱩᱢᱟᱨ ᱫᱷᱟᱱ ᱟᱨ ᱩᱱᱤ ᱥᱟᱞᱟᱜ ᱠᱤᱪᱷᱩ ᱜᱟᱱ ᱢᱩᱱᱰᱟᱹ ᱱᱮᱛᱟ ᱠᱚ ᱢᱮᱱᱟᱜ ᱠᱚᱣᱟ, ᱡᱮᱭᱥᱮ ᱯᱨᱮᱢ ᱥᱟᱦᱤ ᱢᱩᱱᱰᱟ ᱢᱮᱱᱛᱮ ᱢᱤᱫᱴᱟᱝ ᱟᱹᱫᱤᱵᱟᱹᱥᱤ ᱯᱚᱨᱤᱥᱚᱫ ᱛᱟᱭ ᱢᱮᱱᱟᱜᱼᱟ, ᱡᱚᱱ ᱯᱚᱨᱤᱥᱚᱫ᱾ ᱱᱩᱠᱩ ᱠᱚᱫᱚ ᱡᱮᱛᱮ ᱟᱹᱫᱤᱵᱟᱹᱥᱤ ᱫᱷᱚᱨᱚᱢ ᱣᱟᱞᱟ᱾ ᱟᱨ ᱱᱩᱭ ᱥᱟᱹᱨᱤ ᱫᱷᱚᱨᱚᱢᱮ ᱢᱮᱱᱟ, ᱚᱠᱟ ᱡᱚᱦᱚᱜ ᱟᱹᱫᱤᱵᱟᱹᱥᱤ ᱫᱷᱚᱨᱚᱢ, ᱚᱠᱟ ᱡᱚᱦᱚᱜ ᱦᱟᱱᱮ ᱨᱚᱵᱤᱱᱫᱨᱚ ᱵᱷᱚᱵᱚᱱ ᱪᱮ ᱚᱠᱟᱨᱮ ᱠᱳᱞᱠᱟᱛᱟ ᱨᱮᱫᱚ ᱥᱟᱨᱱᱟ ᱫᱷᱚᱨᱚᱢ ᱦᱚᱸ᱾ ᱟᱫᱚ ᱱᱩᱠᱩ ᱫᱚ ᱱᱤᱛ ᱫᱚ ᱯᱩᱨᱟᱹ ᱢᱟᱱᱮ ᱵᱚᱦᱚᱜ ᱠᱚ ᱠᱷᱟᱨᱟᱯ ᱪᱟᱵᱟᱭᱮᱱᱟ ᱛᱟᱠᱚ᱾ ᱟᱨ ᱚᱱᱟᱛᱮ ᱦᱚᱲ ᱮᱲᱮ ᱜᱮᱠᱚ ᱜᱟᱱᱚᱜ ᱠᱟᱱᱟ᱾ ᱟᱨ ᱫᱮᱵᱽᱠᱩᱢᱟᱨ ᱫᱷᱟᱱ ᱫᱚ ᱱᱤᱛ ᱡᱮᱞ ᱨᱮ ᱢᱮᱱᱟᱭᱟ᱾ ᱢᱤᱫᱴᱟᱝ ᱚᱯᱨᱟᱫᱷᱤᱠ ᱠᱮᱥ ᱢᱟᱲᱟᱝ ᱟᱜ ᱛᱟᱦᱮᱸ ᱠᱟᱱᱟ, ᱣᱟᱨᱮᱱᱴ ᱠᱮᱫᱮᱭᱟ ᱠᱚ᱾ ᱛᱚ ᱱᱚᱣᱟ ᱜᱮ ᱟᱯᱮ ᱡᱟᱱᱠᱟᱨᱤ ᱞᱤᱧ ᱮᱢᱟᱯᱮ ᱠᱟᱱᱟ ᱡᱮ ᱥᱟᱹᱨᱤ ᱫᱷᱚᱨᱚᱢ, ᱚᱠᱚᱭ ᱟᱹᱫᱤᱵᱟᱹᱥᱤ ᱫᱷᱚᱨᱚᱢ, ᱚᱠᱚᱭ ᱪᱮᱫ ᱫᱷᱚᱨᱚᱢ ᱠᱚ, ᱩᱱᱠᱩ ᱥᱟᱞᱟᱜ ᱥᱟᱸᱜᱮ ᱦᱚᱲ ᱵᱟᱹᱱᱩᱜ ᱠᱚᱣᱟ, ᱩᱱᱠᱩᱣᱟᱜ ᱥᱟᱸᱜᱮ ᱯᱨᱚᱵᱷᱟᱣ ᱦᱚᱸ ᱵᱟᱹᱱᱩᱜᱼᱟ᱾ ᱟᱨ ᱨᱮᱠᱚᱨᱰ ᱟᱠᱟᱨ ᱛᱮ ᱱᱚᱜᱼᱚᱭ ᱡᱮ 2011 ᱨᱮᱭᱟᱜ ᱡᱚᱱᱚᱜᱚᱬᱚᱱᱟ ᱨᱮ 50 ᱞᱟᱠᱷ ᱞᱟᱜᱽᱵᱷᱟᱜᱽ ᱥᱟᱨᱱᱟ ᱫᱷᱚᱨᱚᱢ ᱠᱚ ᱚᱞ ᱠᱮᱜᱼᱟ ᱟᱵᱚᱨᱮᱱ ᱟᱹᱫᱤᱵᱟᱹᱥᱤ ᱦᱚᱲ᱾ ᱟᱫᱚ ᱱᱚᱣᱟ ᱜᱮ ᱱᱤᱛᱚᱜ ᱢᱤᱫᱴᱟᱝ ᱵᱮᱧᱪ ᱢᱟᱨᱠ, ᱢᱟᱱᱮ ᱟᱫᱷᱟᱨ ᱟᱱᱫᱳᱞᱚᱱ ᱨᱮᱭᱟᱜ ᱵᱮᱱᱟᱣ ᱮᱱᱟ, ᱟᱫᱷᱟᱨ ᱢᱟᱱᱭᱚᱛᱟ ᱨᱮᱭᱟᱜ ᱵᱮᱱᱟᱣ ᱮᱱᱟ᱾ ᱟᱨ ᱮᱱ ᱨᱮᱦᱚᱸ ᱡᱟᱦᱟᱸᱭ ᱠᱚ ᱦᱟᱱᱛᱮ ᱱᱟᱛᱮ ᱠᱚ ᱢᱮᱱᱮᱫ ᱠᱷᱟᱱ, ᱩᱱᱠᱩ ᱫᱚ ᱢᱤᱫ ᱞᱮᱠᱟ ᱫᱚᱠᱟᱱ ᱪᱟᱞᱟᱣ ᱞᱟᱹᱜᱤᱫ ᱟᱨ ᱢᱤᱫᱴᱟᱝ ᱢᱩᱨᱩᱠ ᱨᱮᱲᱦᱟ᱾ ᱩᱱᱠᱩ ᱫᱚ ᱧᱩᱛᱩᱢ ᱨᱮᱭᱟᱜ ᱞᱟᱹᱲᱦᱟᱹᱭ ᱨᱮ ᱢᱮᱱᱟᱜ ᱠᱚᱣᱟ, ᱢᱟᱱᱭᱚᱛᱟ ᱨᱮᱭᱟᱜ ᱞᱟᱹᱲᱦᱟᱹᱭ ᱨᱮᱫᱚ ᱵᱟᱝ᱾ ᱴᱷᱤᱠ ᱜᱮᱭᱟ, ᱢᱟ ᱡᱚᱦᱟᱨ᱾ ᱟᱪᱪᱷᱟ, ᱱᱤᱛ ᱫᱚ ᱡᱩᱢᱤᱫ ᱵᱟᱠᱷᱮᱬ ᱡᱟᱦᱟᱸᱭ ᱥᱮᱫ ᱠᱷᱚᱱ ᱦᱩᱭ ᱫᱟᱲᱮᱭᱟᱜ ᱠᱷᱟᱱ ᱴᱷᱤᱠ ᱜᱮᱭᱟ, ᱟᱨ ᱵᱟᱠᱷᱟᱱ ᱠᱳᱭ ᱵᱟᱛ ᱵᱟᱝ ᱜᱮ᱾ 10 ᱥᱟᱰᱮ ᱠᱟᱛᱮ 3 ᱢᱤᱱᱤᱴ ᱦᱩᱭ ᱮᱱᱟ᱾ ᱟᱪᱪᱷᱟ, ᱛᱮᱦᱮᱧᱟᱜ ᱱᱚᱣᱟ ᱡᱩᱢ ᱢᱤᱴᱤᱝ ᱨᱮ ᱨᱚᱵᱤ ᱱᱟᱨᱟᱭᱚᱱ ᱥᱚᱨᱮᱱᱟᱜ ᱨᱤᱯᱳᱨᱴ ᱟᱸᱡᱚᱢ ᱠᱟᱛᱮ ᱤᱧ ᱫᱚ ᱟᱹᱰᱤ ᱠᱩᱥᱤᱧ ᱵᱩᱡᱷᱟᱹᱣ ᱠᱮᱜᱼᱟ ᱡᱮ ᱟᱵᱚᱣᱟᱜ ᱠᱟᱛᱷᱟ ᱵᱟᱹᱠᱤ ᱠᱚᱦᱚᱸ ᱠᱚ ᱨᱚᱲᱮᱫᱼᱟ᱾ ᱟᱫᱚ ᱛᱚᱨᱚᱠ ᱥᱚᱨᱮᱱᱟᱜ ᱠᱟᱛᱷᱟ ᱦᱚᱸ ᱴᱷᱤᱠ ᱜᱮᱭᱟ, ᱱᱩᱠᱩ ᱫᱚ ᱡᱩᱢᱤᱫᱚᱜ ᱨᱮᱭᱟᱜ ᱫᱚ ᱵᱟᱹᱱᱩᱜᱼᱟ᱾ ᱛᱚ ᱚᱱᱟ ᱤᱪᱪᱷᱟ ᱫᱚ, ᱞᱮᱠᱤᱱ ᱚᱱᱟ ᱤᱪᱪᱷᱟ ᱫᱚ ᱟᱡ ᱛᱮᱜᱮ ᱵᱮᱱᱟᱜᱼᱟ᱾ ᱡᱮᱛᱮ ᱦᱚᱲᱟᱜ ᱵᱚᱦᱚᱜ ᱢᱤᱫ ᱞᱮᱠᱟᱭ ᱩᱭᱦᱟᱹᱨᱟ ᱥᱮ, ᱤᱱᱟᱹᱠᱷᱟᱱ ᱢᱤᱫ ᱥᱮᱫ ᱜᱮᱢ ᱛᱟᱲᱟᱢᱟ᱾ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱩᱱᱟᱹᱜ ᱥᱟᱸᱜᱮ ᱦᱚᱲ ᱱᱤᱛ ᱢᱮᱱᱟᱜ ᱠᱚᱣᱟ, ᱵᱤᱪᱟᱹᱨ ᱠᱟᱨᱚᱱ ᱛᱮ ᱵᱤᱪᱟᱹᱨ ᱛᱟᱵᱚ ᱢᱤᱫᱚᱜ ᱠᱟᱱᱟ, ᱤᱱᱟᱹᱠᱷᱟᱱ ᱢᱤᱫ ᱥᱮᱫ ᱵᱚ ᱛᱟᱲᱟᱢᱮᱫ᱾ ᱟᱨ ᱚᱱᱟᱜᱮ ᱡᱩᱢᱤᱫ ᱫᱚ, ᱵᱤᱪᱟᱹᱨ ᱜᱮ ᱡᱩᱢᱤᱫ ᱟᱭ᱾ ᱟᱫᱚ ᱩᱱᱠᱩ ᱫᱚ ᱱᱤᱛ ᱫᱚ ᱯᱨᱟᱭᱢᱟᱨᱤ ᱥᱴᱮᱡ ᱨᱮ ᱢᱮᱱᱟᱜ ᱠᱚᱣᱟ ᱛᱚ, ᱦᱟᱺᱰᱤ ᱯᱟᱹᱨᱣᱟᱹ ᱵᱚ ᱵᱚᱱᱫᱚᱭᱟ, ᱤᱱᱟᱹᱜ ᱛᱚᱠᱚ ᱮᱠᱥᱮᱯᱴ ᱮᱜᱼᱟ, ᱤᱱᱟᱹᱜ ᱠᱚ ᱨᱚᱲ ᱫᱟᱲᱮᱭᱟᱜ ᱠᱟᱱᱟ᱾ ᱤᱧᱟᱹᱜ ᱦᱤᱥᱟᱹᱵ ᱛᱮ ᱱᱚᱣᱟ ᱢᱟᱢᱩᱞᱤ ᱠᱟᱛᱷᱟ ᱵᱟᱝ ᱠᱟᱱᱟ᱾ ᱪᱮᱫ ᱞᱮᱠᱟᱛᱮ ᱵᱚᱱᱫᱚᱜᱼᱟ ᱱᱟᱦᱟᱜ, ᱚᱱᱟ ᱫᱚ ᱱᱮᱠᱥᱴ ᱥᱴᱮᱯ ᱨᱮ ᱦᱤᱡᱩᱜᱼᱟ᱾ ᱟᱨ ᱵᱟᱝᱠᱷᱟᱱ ᱱᱤᱛ ᱢᱟ ᱜᱚᱴᱟ ᱫᱩᱱᱤᱭᱟᱹ ᱱᱚᱣᱟ ᱦᱟᱺᱰᱤ ᱨᱮᱜᱮ ᱛᱚᱵᱚ ᱛᱷᱟᱹᱞᱤ ᱟᱠᱟᱱᱟ᱾ ᱚᱠᱚᱭ ᱥᱚᱝᱜᱚᱴᱷᱚᱱ, ᱚᱠᱚᱭ ᱵᱩᱫᱽᱫᱷᱤᱡᱤᱵᱤ, ᱚᱠᱚᱭ ᱱᱮᱛᱟ, ᱪᱤᱞᱤ ᱦᱚᱸ ᱦᱟᱺᱰᱤᱭᱟᱜ ᱵᱤᱨᱩᱫᱽ ᱨᱮ ᱵᱟᱠᱚ ᱨᱚᱲᱮᱜᱼᱟ᱾ ᱛᱚ ᱢᱤᱫᱴᱟᱝ 100 ᱦᱚᱲᱟᱜ ᱩᱯᱚᱥᱛᱷᱤᱛᱤ ᱨᱮ ᱢᱤᱫᱴᱟᱝ ᱟᱹᱭᱩᱨᱤᱭᱟᱹ ᱱᱚᱝᱠᱟᱭ ᱨᱚᱲᱮᱜᱼᱟ, ᱟᱨ ᱢᱟᱹᱡᱷᱤ ᱠᱚᱦᱚᱸ ᱟᱫᱮᱥ ᱮ ᱮᱢᱟ ᱠᱚ ᱠᱟᱱᱟ, ᱦᱟᱺᱰᱤ ᱠᱚ ᱟᱞᱚᱯᱮ ᱧᱩᱭᱟ, ᱯᱟᱹᱣᱨᱟᱹ ᱠᱚ ᱟᱞᱚᱯᱮ ᱧᱩᱭᱟ ᱤᱛᱭᱟᱫᱤ᱾ ᱛᱚ ᱤᱧ ᱫᱩᱧ ᱢᱮᱱᱟ ᱱᱚᱣᱟ ᱫᱚ ᱢᱤᱫᱴᱟᱝ ᱥᱴᱮᱯ ᱯᱷᱚᱨᱣᱟᱨᱰ ᱠᱟᱱᱟ᱾ ᱟᱨ ᱚᱱᱟ ᱦᱤᱥᱟᱹᱵ ᱛᱮ ᱠᱟᱹᱴᱤᱡ ᱰᱤᱯᱞᱳᱢᱮᱥᱤ ᱞᱟᱹᱠᱛᱤᱜᱼᱟ, ᱢᱟᱱᱮ ᱡᱮᱛᱮ ᱠᱟᱹᱢᱤ ᱨᱮᱜᱮ ᱠᱩᱴᱱᱤᱛᱤ ᱠᱚ ᱢᱮᱛᱟᱜᱼᱟ᱾ ᱟᱫᱚ ᱦᱚᱞᱟ ᱡᱟᱦᱟᱸ ᱱᱟᱨᱟᱭᱚᱱ ᱢᱩᱨᱢᱩ ᱟᱨ ᱵᱟᱹᱠᱤ ᱠᱚ ᱟᱵᱚᱨᱮᱱ ᱨᱤᱯᱳᱨᱴ ᱠᱚ ᱮᱢ ᱠᱮᱜᱼᱟ, ᱱᱩᱠᱩᱣᱟᱜ ᱨᱤᱯᱳᱨᱴᱤᱝ ᱫᱚ ᱮᱠᱫᱚᱢ ᱱᱮᱜᱮᱴᱤᱵᱷ ᱨᱤᱯᱳᱨᱴᱤᱝ ᱠᱟᱱᱟ᱾ ᱚᱱᱟ ᱛᱮᱠᱚ ᱢᱮᱱᱟ, ᱫᱟᱠᱟ ᱠᱚ ᱥᱚᱲᱮ ᱠᱚᱠᱚ ᱵᱮᱱᱟᱣ ᱞᱮ, ᱟᱞᱮ ᱞᱮ ᱢᱮᱱᱟ, ᱵᱟᱞᱮ ᱡᱚᱢ, ᱟᱞᱮ ᱥᱮᱱᱟ᱾ ᱟᱨᱮ, ᱥᱚᱲᱮ ᱠᱚ ᱡᱚᱢ ᱫᱚᱨᱠᱟᱨ᱾ ᱡᱚᱢ ᱡᱚᱢ ᱛᱮ ᱟᱨᱦᱚᱸ ᱩᱱᱠᱩ ᱥᱩᱨ ᱠᱟᱛᱮ ᱟᱨᱦᱚᱸ ᱩᱱᱠᱩ ᱵᱩᱡᱷᱟᱹᱣ ᱠᱚ ᱫᱚᱨᱠᱟᱨ ᱡᱮ ᱟᱯᱮ ᱮᱠᱫᱚᱢ ᱟᱹᱰᱤ ᱵᱮᱥ ᱯᱮ ᱯᱷᱮᱥᱞᱟ ᱠᱮᱫᱟ, ᱟᱞᱮ ᱟᱹᱰᱤ ᱠᱩᱥᱤ ᱞᱮ ᱵᱩᱡᱷᱟᱹᱣ ᱠᱮᱫᱟ᱾ ᱩᱱᱠᱩ 4 ᱜᱷᱚᱱᱴᱟ ᱠᱚ ᱨᱚᱲ ᱠᱮᱜᱼᱟ, ᱟᱯᱮ ᱵᱟᱠᱚ ᱨᱚᱲ ᱦᱚᱪᱚᱣᱟᱫ ᱯᱮᱭᱟ, ᱟᱵᱚᱣᱟᱜ ᱜᱮᱛᱚ ᱠᱚ ᱨᱚᱲᱮᱜᱼᱟ᱾ ᱨᱚᱵᱤᱱᱟᱨᱟᱭᱚᱱ ᱥᱚᱨᱮᱱᱟᱜ ᱦᱤᱥᱟᱹᱵ ᱛᱮ ᱠᱷᱟᱱ ᱡᱟᱦᱟᱸᱭ ᱜᱮ ᱨᱚᱲ ᱠᱮᱫ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱜᱮ ᱨᱚᱲᱚᱜ ᱢᱟᱥᱮ᱾ ᱟᱵᱚ ᱠᱷᱚᱡ ᱰᱷᱮᱨ ᱩᱱᱠᱩ ᱠᱚ ᱨᱚᱲ ᱠᱟᱱᱟ, ᱨᱚᱲ ᱠᱩᱥᱤ ᱨᱮᱭᱟᱜ ᱠᱟᱛᱷᱟ᱾ ᱟᱫᱚ ᱤᱧᱟᱹᱜ ᱢᱮᱱ ᱨᱮᱭᱟᱜ ᱠᱟᱹᱴᱤᱡ ᱟᱵᱚ ᱱᱮᱛᱟ ᱠᱚ ᱛᱟᱵᱚ ᱟᱨᱦᱚᱸ, ᱱᱚᱣᱟ ᱟᱹᱰᱤ ᱟᱸᱴ ᱠᱟᱹᱢᱤ ᱠᱟᱱᱟ᱾ ᱱᱤᱭᱟᱹ ᱦᱟᱹᱞᱤ 2024 ᱵᱚᱞᱚᱭᱮᱱᱟ, ᱱᱚᱜᱼᱚᱭ ᱛᱮᱦᱮᱧ 19 ᱛᱟᱹᱨᱤᱠᱷ, ᱚᱠᱟ ᱦᱚᱸ ᱤᱧ ᱵᱟᱹᱧ ᱚᱰᱚᱠ ᱟᱠᱟᱱᱟ᱾ ᱠᱷᱟᱹᱞᱤ ᱫᱤᱞᱞᱤ ᱵᱟᱨ-ᱯᱮ ᱫᱤᱱ ᱞᱤᱧ ᱥᱮᱱ ᱞᱮᱱᱟ ᱢᱮᱰᱤᱠᱮᱞ ᱪᱮᱠᱟᱯ ᱠᱚ ᱞᱟᱹᱜᱤᱫ, ᱟᱨ ᱡᱳᱛᱤ ᱢᱩᱨᱢᱩᱣᱟᱜ PhD ᱨᱮᱭᱟᱜ ᱰᱤᱜᱽᱨᱤ ᱠᱚ ᱮᱢᱟᱭ ᱠᱟᱱ ᱛᱟᱦᱮᱸᱫ, JNU ᱠᱚᱱᱵᱷᱳᱠᱮᱥᱚᱱ᱾ ᱟᱨ ᱱᱮᱛᱟᱨ ᱩᱱᱟᱹᱜ ᱵᱟᱭ ᱫᱟᱬᱟᱱ ᱥᱟᱱᱟᱧᱟ, ᱱᱚᱣᱟ ᱪᱤᱱᱛᱟᱹ ᱨᱮᱜᱮ ᱱᱚᱣᱟ ᱥᱚᱢᱟᱡᱽ ᱜᱩᱡᱩᱜ ᱠᱟᱱᱟ᱾ ᱟᱨ ᱚᱠᱟ ᱠᱷᱚᱡ ᱦᱚᱸ ᱥᱟᱯᱳᱨᱴ ᱨᱮᱭᱟᱜ ᱨᱚᱲ ᱵᱟᱭ ᱨᱟᱠᱟᱵ ᱠᱟᱱᱟ, ᱠᱷᱟᱥᱠᱟᱨ ᱚᱞ ᱯᱟᱲᱦᱟᱣ ᱦᱚᱲ ᱠᱚᱣᱟᱜ, ᱥᱟᱢᱟᱡᱤᱠ ᱨᱟᱡᱽᱱᱤᱛᱤᱠ ᱱᱮᱛᱟ ᱠᱚᱣᱟᱜ, ᱰᱟᱠᱛᱟᱨ, ᱤᱧᱡᱤᱱᱤᱭᱟᱨ, ᱚᱯᱷᱤᱥᱟᱨ ᱠᱚᱣᱟᱜ᱾ ᱟᱨ ᱚᱱᱟᱛᱮ ᱨᱟᱩᱨᱠᱮᱞᱟ ᱢᱤᱴᱤᱝ ᱨᱮ ᱰᱟᱠᱛᱟᱨ ᱯᱤᱛᱷᱚ ᱢᱩᱨᱢᱩᱭ ᱦᱮᱡ ᱮᱱᱟ, ᱢᱤᱫᱴᱮᱱ ᱥᱤᱱᱤᱭᱟᱨ ᱥᱟᱨᱡᱚᱱ ᱠᱟᱱᱟᱭ, ᱥᱟᱯᱳᱨᱴ ᱠᱮᱜᱼᱟᱭ᱾ ᱛᱚ ᱱᱤᱭᱟᱹ ᱠᱚᱜᱮ ᱤᱛᱤᱦᱟᱥ ᱨᱮᱠᱚ ᱢᱮᱱᱟ ᱴᱟᱨᱱᱤᱝ ᱯᱚᱭᱮᱱᱴ ᱫᱚ, ᱡᱮ ᱢᱤᱫᱴᱟᱝ ᱰᱟᱠᱛᱟᱨ ᱵᱚ ᱧᱟᱢ ᱠᱮᱫᱟ, ᱠᱚᱢ ᱥᱮ ᱠᱚᱢ ᱥᱟᱦᱟᱥ ᱠᱟᱛᱮ ᱱᱚᱣᱟᱭ ᱨᱚᱲ ᱠᱮᱜᱼᱟ, ᱵᱟᱝᱟ, ᱥᱮᱸᱜᱮᱞᱟᱜ ᱠᱟᱹᱢᱤ ᱵᱤᱪᱟᱹᱨ ᱴᱷᱤᱠ ᱜᱮᱭᱟ᱾ ᱡᱮ 18 ᱛᱟᱹᱨᱤᱠᱷᱟᱜ ᱢᱤᱴᱤᱝ ᱨᱮ ᱡᱟᱦᱟᱱ ᱠᱟᱱ ᱜᱮᱠᱚ ᱥᱚᱝᱜᱚᱴᱷᱚᱱ, ᱞᱮᱠᱤᱱ ᱵᱤᱪᱟᱹᱨ ᱵᱚᱫᱚᱞᱚᱜ ᱠᱟᱱᱟ, ᱢᱟᱱᱮ ᱥᱚᱢᱟᱡᱽ ᱵᱚᱫᱚᱞᱚᱜᱼᱟ᱾ ᱛᱚ ᱟᱵᱚ ᱠᱚ ᱛᱷᱚᱲᱟ ᱡᱮᱛᱮ ᱡᱤᱱᱤᱥ ᱨᱮᱜᱮ ᱚᱱᱟ ᱧᱮᱞ ᱢᱟ ᱡᱮ ᱚᱸᱰᱮ ᱯᱚᱡᱤᱴᱤᱵᱷᱤᱴᱤ ᱠᱚᱢ ᱢᱮᱱᱟᱜ ᱨᱮᱦᱚᱸ, ᱞᱮᱠᱤᱱ ᱚᱱᱟ ᱨᱮᱭᱟᱜ ᱰᱟᱭᱨᱮᱠᱥᱚᱱ ᱴᱷᱤᱠ ᱜᱮᱭᱟ ᱪᱮ ᱵᱟᱝ? ᱦᱟᱺᱰᱤ ᱯᱟᱹᱨᱣᱟᱹ ᱵᱚᱱᱫᱚ ᱠᱟᱛᱷᱟ ᱚᱸᱰᱮ ᱠᱚ ᱨᱚᱲ ᱠᱮᱜᱼᱟ, ᱟᱨ ᱠᱮᱴᱮᱡ ᱨᱚᱲ, ᱮᱠᱫᱚᱢ ᱚᱨᱰᱟᱨ ᱠᱚ ᱮᱢᱟᱫ ᱠᱚᱣᱟ ᱢᱟᱹᱡᱷᱤ ᱠᱚ᱾ ᱩᱱᱠᱩ ᱮᱲᱮ ᱥᱟᱹᱨᱤ ᱦᱟᱸ ᱦᱩᱸ ᱛᱤ ᱠᱚ ᱛᱩᱞ ᱠᱮᱜᱼᱟ, ᱞᱮᱠᱤᱱ ᱚᱱᱟ ᱠᱟᱛᱷᱟ ᱢᱟ ᱪᱟᱨᱪᱟᱜᱼᱟ ᱛᱚ ᱱᱟ᱾ ᱴᱷᱤᱠ ᱜᱮᱭᱟ, ᱢᱟ ᱤᱧ ᱥᱮᱫ ᱠᱷᱚᱱ ᱢᱟ ᱟᱯᱮ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱨ ᱱᱚᱣᱟ ᱜᱤᱧ ᱢᱮᱱᱟ, ᱟᱹᱰᱤ ᱟᱸᱴ ᱠᱟᱹᱢᱤ ᱠᱟᱱᱟ᱾ ᱱᱤᱛ ᱦᱚᱸ ᱜᱚᱲᱚ ᱰᱷᱮᱨ ᱵᱟᱹᱱᱩᱜᱼᱟ, ᱞᱮᱠᱤᱱ ᱞᱟᱜᱟᱛᱟᱨ ᱵᱚ ᱠᱟᱹᱢᱤ ᱠᱟᱱᱛᱮ, ᱢᱟᱱᱮ ᱞᱟᱜᱟᱛᱟᱨ ᱡᱟᱦᱟᱱᱟᱜ ᱜᱮ ᱫᱟᱨᱮᱢ ᱨᱩᱠᱩᱭ ᱠᱷᱟᱱ ᱨᱩᱠᱩᱜᱼᱟ᱾ ᱛᱚ ᱞᱟᱜᱟᱛᱟᱨ ᱥᱮᱸᱜᱮᱞ ᱨᱮᱭᱟᱜ ᱱᱚᱜᱼᱚᱭ ᱵᱚ ᱠᱟᱹᱢᱤ ᱠᱟᱱᱟ᱾ ᱚᱱᱟ ᱨᱮᱭᱟᱜ ᱢᱤᱫᱴᱟᱝ ᱯᱚᱨᱤᱪᱚᱭ ᱫᱚ ᱱᱚᱣᱟ ᱡᱩᱢ ᱢᱤᱴᱤᱝ 3.5 ᱥᱟᱞ ᱜᱟᱱ ᱦᱩᱭᱩᱜ ᱠᱟᱱᱟ, ᱢᱤᱫ ᱫᱤᱱ ᱦᱚᱸ ᱚᱱᱟ ᱡᱩᱢ ᱢᱤᱴᱤᱝ ᱵᱟᱵᱚ ᱵᱚᱱᱫᱚ ᱟᱠᱟᱫ᱾ ᱟᱨ ᱟᱯᱮ ᱠᱚ ᱟᱹᱰᱤ ᱜᱟᱱ ᱦᱚᱲᱤᱧ ᱧᱮᱞ ᱯᱮᱭᱟ ᱡᱩᱢ ᱢᱤᱴᱤᱝ ᱨᱮ ᱡᱟᱦᱟᱸᱭ ᱨᱮᱜᱩᱞᱟᱨ ᱯᱮ ᱥᱟᱢᱤᱞᱚᱜ ᱠᱟᱱᱟ᱾ ᱱᱚᱣᱟ ᱫᱚ ᱟᱹᱰᱤ ᱢᱟᱨᱟᱝ ᱢᱟᱢᱞᱟ ᱠᱟᱱᱟ, ᱟᱹᱰᱤ ᱢᱟᱨᱟᱝ ᱥᱟᱨᱦᱟᱣ ᱨᱮᱭᱟᱜ ᱠᱟᱛᱷᱟ ᱠᱟᱱᱟ᱾ ᱱᱚᱝᱠᱟᱱ ᱡᱩᱢ ᱢᱤᱴᱤᱝ ᱯᱟᱞᱮ ᱯᱩᱨᱟᱹ ᱫᱷᱟᱹᱨᱛᱤ ᱨᱮ ᱟᱹᱫᱤᱵᱟᱹᱥᱤ ᱠᱚᱣᱟᱜ ᱵᱟᱭ ᱦᱩᱭᱩᱜ ᱠᱟᱱᱟ, ᱡᱮ ᱮᱴᱟᱜ ᱵᱟᱹᱥᱤ ᱠᱚᱣᱟᱜ ᱦᱚᱸ ᱦᱩᱭᱩᱜ ᱠᱟᱱ ᱪᱚᱝ ᱵᱟᱝ ᱪᱚᱝ, ᱞᱮᱠᱤᱱ ᱟᱵᱚᱣᱟᱜ ᱱᱚᱣᱟ ᱦᱩᱭ ᱦᱚᱪᱚ ᱫᱚ ᱚᱱᱟ ᱢᱮᱱᱛᱮ ᱞᱟᱹᱠᱛᱤ ᱠᱟᱱᱟ ᱡᱮ ᱡᱟᱦᱟᱸ ᱛᱤᱱᱟᱹᱜ ᱜᱮᱵᱚ ᱠᱟᱹᱢᱤ ᱠᱟᱱᱟ, ᱠᱚᱢ ᱥᱮ ᱠᱚᱢ ᱟᱵᱚᱣᱟᱜ ᱢᱚᱱᱮ ᱡᱤᱣᱤ ᱨᱮ ᱥᱚᱢᱟᱡᱽ ᱨᱮᱭᱟᱜ ᱥᱟᱹᱜᱟᱹᱭ ᱥᱮᱛᱟᱜ ᱟᱹᱭᱩᱵ ᱟᱵᱚ ᱛᱚᱞ ᱠᱟᱛᱮ ᱵᱚ ᱫᱚᱦᱚᱭᱮᱫ᱾ ᱟᱨ ᱱᱚᱣᱟ ᱛᱚᱞ ᱜᱮ, ᱱᱚᱣᱟ ᱫᱩᱞᱟᱹᱲ ᱜᱮ, ᱱᱚᱣᱟ ᱥᱚᱢᱚᱭ ᱜᱮ, ᱱᱚᱣᱟ ᱥᱟᱦᱚᱥ ᱛᱮᱜᱮ ᱱᱚᱣᱟ ᱥᱚᱢᱟᱡᱽ ᱵᱚᱫᱚᱞᱚᱜ ᱜᱮᱭᱟ᱾ ᱱᱤᱛ ᱫᱚ ᱱᱚᱣᱟ ᱥᱚᱢᱟᱡᱽ ᱵᱚᱫᱚᱞ ᱞᱟᱹᱜᱤᱫ ᱟᱵᱚ ᱢᱚᱱᱛᱨᱚ ᱵᱚ ᱮᱢ ᱠᱮᱜᱼᱟ, ᱨᱟᱱ ᱵᱚ ᱮᱢ ᱠᱮᱜᱼᱟ, ᱵᱤᱪᱟᱹᱨ ᱵᱚ ᱮᱢ ᱠᱮᱜᱼᱟ᱾ ᱤᱝᱞᱤᱥ ᱛᱮᱠᱚ ᱢᱮᱱ, "An idea can change your life." ᱛᱚ ᱱᱚᱜᱼᱚᱭ ᱡᱮ ᱟᱭᱰᱤᱭᱟ ᱟᱨ ᱟᱭᱰᱤᱭᱟᱥ ᱵᱚ ᱮᱢ ᱟᱠᱟᱫᱼᱟ, ᱱᱚᱣᱟ ᱫᱚ ᱟᱵᱚᱣᱟᱜ ᱥᱚᱢᱟᱡᱽ ᱨᱮᱭᱟᱜ ᱞᱟᱭᱤᱯᱷ ᱫᱚᱭ ᱵᱚᱫᱚᱞ ᱜᱮᱭᱟ᱾ ᱟᱨ ᱚᱱᱟ ᱠᱟᱹᱢᱤ ᱨᱮ ᱟᱯᱮ ᱢᱮᱱᱟᱜ ᱯᱮᱭᱟ, ᱟᱹᱰᱤ ᱵᱮᱥ ᱯᱮ ᱠᱟᱹᱢᱤ ᱠᱟᱱᱟ᱾ ᱟᱫᱚ ᱦᱚᱲ ᱵᱚ ᱠᱚᱢ ᱜᱮᱭᱟ ᱛᱚ, ᱱᱮᱛᱟ ᱦᱚᱸᱯᱮ ᱠᱚᱢ ᱜᱮᱭᱟ᱾ ᱟᱯᱮ ᱜᱮ ᱟᱨᱦᱚᱸ ᱟᱯᱜᱨᱮᱰᱚᱜ ᱛᱮ ᱦᱩᱭᱩᱜᱼᱟ, ᱞᱟᱥᱮᱨᱚᱜ ᱛᱮ ᱦᱩᱭᱩᱜᱼᱟ᱾ ᱴᱷᱤᱠ ᱜᱮᱭᱟ, ᱢᱟ ᱟᱹᱰᱤ ᱥᱟᱨᱦᱟᱣ᱾ ᱟᱪᱪᱷᱟ, ᱢᱟ ᱟᱹᱰᱤ ᱟᱹᱰᱤ ᱜᱚᱢᱠᱮ ᱥᱟᱨᱦᱟᱣ᱾ ᱡᱚᱦᱟᱨ᱾ ᱟᱪᱪᱷᱟ, ᱜᱚᱢᱮᱥ ᱜᱚᱢᱠᱮ, ᱦᱟᱯᱮ᱾ ᱜᱚᱢᱠᱮ, ᱟᱨ ᱢᱤᱫᱴᱟᱝ ᱞᱤᱧ ᱞᱟᱹᱭ ᱛᱚᱨᱟ ᱧᱚᱜᱟ᱾ ᱜᱚᱢᱠᱮ ᱛᱟᱹᱠᱤᱱ ᱠᱤᱱ ᱢᱮᱱ ᱠᱮᱫ ᱜᱮᱭᱟ, ᱟᱫᱚ ᱚᱱᱟ ᱪᱮᱛᱟᱱ ᱨᱮ ᱟᱵᱚᱣᱟᱜ ᱠᱟᱛᱷᱟ ᱜᱮ᱾ ᱟᱫᱚ ᱦᱚᱞᱟ ᱡᱟᱦᱟᱸᱭ ᱦᱟᱸᱜ ᱟᱠᱚ ᱡᱤᱞᱟᱹ ᱯᱟᱨᱜᱟᱱᱟ ᱰᱷᱮᱝᱠᱟᱱᱟᱞ ᱨᱤᱱᱤᱡ ᱥᱚᱦᱫᱮᱵ ᱴᱩᱰᱩ, ᱤᱧ ᱧᱤᱫᱟᱹ 7 ᱵᱟᱡᱮ ᱞᱮᱠᱟᱭ ᱯᱷᱳᱱ ᱨᱩᱣᱟᱹᱲᱟᱫ ᱫᱤᱧᱟ᱾ ᱟᱫᱚᱭ ᱢᱤᱛᱟᱹᱧ ᱠᱟᱱᱟ, "ᱜᱚᱢᱠᱮ, ᱠᱟᱹᱴᱤᱡ ᱦᱩᱱᱟᱹᱝ ᱛᱟᱵᱚ ᱢᱤᱴᱤᱝ ᱢᱟᱲᱟᱝ ᱫᱷᱟᱨᱟ ᱨᱮ ᱦᱩᱭ ᱞᱮᱱᱠᱷᱟᱱ ᱢᱟᱱᱮ ᱰᱷᱮᱨ ᱫᱷᱟᱨᱟ ᱥᱚᱢᱚᱭ ᱞᱮ ᱮᱢᱟᱫ ᱯᱮᱭᱟ ᱦᱩᱱᱟᱹᱝ᱾ ᱟᱫᱚ ᱠᱩᱢᱟᱹᱝ ᱜᱮ ᱥᱟᱹᱜᱟᱹᱭ ᱛᱟᱹᱞᱤᱧ᱾ ᱟᱫᱚ ᱚᱱᱟ ᱠᱷᱟᱴᱚ ᱫᱷᱟᱨᱟ ᱥᱚᱢᱚᱭ ᱞᱮ ᱮᱢᱟᱫ ᱯᱮᱭᱟ, ᱟᱹᱰᱤ ᱫᱩᱠ ᱤᱧ ᱵᱩᱡᱷᱟᱹᱣ ᱠᱮᱫᱟ᱾ ᱟᱫᱚᱧ ᱢᱮᱛᱟᱭ ᱠᱟᱱᱟ, "ᱵᱮᱴᱟ, ᱴᱷᱤᱠ ᱜᱮᱭᱟ, ᱡᱟᱦᱟᱸᱢ ᱮᱢ ᱟᱠᱟᱫ ᱞᱮ ᱟᱹᱰᱤ ᱥᱟᱨᱦᱟᱣ ᱨᱮᱭᱟᱜ ᱠᱟᱛᱷᱟ ᱠᱟᱱᱟ᱾ ᱟᱨ ᱟᱢ ᱡᱟᱦᱟᱸ ᱠᱚᱢ ᱫᱚᱦᱚ ᱠᱮᱜᱼᱟ ᱱᱚᱣᱟ ᱵᱷᱟᱥᱚᱱ ᱨᱮ ᱛᱟᱢ, ᱟᱹᱰᱤ ᱟᱹᱰᱤᱧ ᱥᱟᱨᱦᱟᱣᱮᱫ ᱢᱮᱭᱟ, ᱟᱹᱰᱤ ᱱᱟᱯᱟᱭ ᱠᱟᱛᱷᱟ ᱠᱚᱜᱮᱢ ᱢᱮᱱ ᱟᱠᱟᱫᱼᱟ᱾" ᱟᱫᱚ ᱟᱡ ᱦᱚᱸ ᱟᱹᱰᱤ ᱨᱟᱹᱥᱠᱟᱹᱭᱮᱱᱟ᱾ ᱟᱫᱚ ᱢᱮᱱᱮᱫᱼᱟᱭ, "ᱠᱩᱢᱟᱹᱝ, ᱟᱨ ᱜᱮ ᱢᱤᱫ ᱫᱷᱟᱣ ᱪᱮᱥᱴᱟᱭᱟᱹᱧ ᱱᱚᱣᱟ ᱠᱚ ᱵᱚᱫᱚᱞ ᱞᱟᱹᱜᱤᱫ ᱛᱮ, ᱡᱮ ᱫᱮᱠᱷᱤᱵᱟ ᱫᱩᱲᱩᱵ ᱠᱚ ᱵᱮᱱᱟᱣᱟ ᱟᱨ ᱜᱮ᱾" ᱟᱫᱚᱧ ᱢᱮᱛᱟᱭ ᱠᱟᱱᱟ, "ᱴᱷᱤᱠ ᱜᱮᱭᱟ, ᱢᱟ ᱢᱮᱱᱠᱷᱟᱱ ᱫᱚ ᱤᱧ ᱚᱱᱟ ᱨᱮᱫᱚᱧ ᱥᱟᱯᱳᱨᱴ ᱢᱮ ᱜᱮᱭᱟ, ᱟᱨ ᱯᱚᱨᱤᱵᱚᱨᱛᱚᱱ ᱫᱚ ᱛᱟᱵᱚ ᱫᱚᱨᱠᱟᱨᱚᱜ ᱠᱟᱱ ᱜᱮᱭᱟ᱾ ᱟᱨ ᱡᱟᱦᱟᱸ ᱛᱤᱱᱟᱹᱜ ᱮᱢ ᱢᱮᱱ ᱠᱮᱜᱼᱟ, ᱟᱹᱰᱤ ᱱᱟᱯᱟᱭ ᱠᱟᱛᱷᱟᱢ ᱢᱮᱱ ᱠᱮᱜᱼᱟ᱾" ᱟᱫᱚ ᱟᱹᱰᱤ ᱨᱟᱹᱥᱠᱟᱹᱭᱮᱱᱟᱭ᱾ ᱟᱫᱚ ᱠᱩᱨᱩᱢᱩᱴᱩᱭᱮᱫᱼᱟᱭ, ᱢᱮᱱᱟ, ᱟᱨᱦᱚᱸ ᱟᱵᱚ ᱱᱚᱣᱟ ᱢᱤᱫᱴᱟᱝ ᱪᱟᱛᱚᱢ ᱞᱟᱛᱟᱨ ᱨᱮ ᱫᱩᱲᱩᱵ ᱠᱟᱛᱮ ᱢᱤᱫ ᱛᱮᱵᱚ ᱠᱟᱹᱢᱤᱭᱟ, ᱡᱟᱦᱟᱸᱭ ᱜᱟᱶᱛᱟ ᱨᱮᱱ ᱜᱮᱵᱚ ᱦᱩᱭᱩᱜ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮᱠᱷᱟᱱ, ᱥᱚᱢᱟᱡᱽ ᱵᱟᱧᱪᱟᱣ ᱞᱟᱹᱜᱤᱫ ᱛᱮᱠᱷᱟᱱ ᱵᱚ ᱠᱩᱨᱩᱢᱩᱴᱩᱭᱟ᱾ ᱟᱫᱚᱧ ᱢᱮᱛᱟᱭ ᱠᱟᱱᱟ, "ᱴᱷᱤᱠ ᱜᱮᱭᱟ, ᱢᱟ ᱟᱢ ᱠᱩᱨᱩᱢᱩᱴᱩ ᱢᱮ ᱱᱟᱦᱟᱜ᱾" ᱱᱚᱜᱼᱚ ᱱᱚᱣᱟ ᱦᱚᱸ ᱯᱷᱳᱱ ᱛᱮ ᱞᱟᱥᱴ ᱨᱮᱫᱚᱭ ᱢᱮᱛᱟᱫ ᱫᱤᱧ ᱛᱟᱦᱮᱸᱫᱚᱜ ᱜᱮ᱾ ᱟᱫᱚ ᱡᱟᱦᱟᱸ ᱦᱚᱸ ᱟᱹᱰᱤ ᱵᱮᱥ ᱜᱮ ᱦᱩᱭ ᱟᱠᱟᱱᱟ ᱟᱨ ᱥᱟᱨᱦᱟᱣ ᱦᱚᱧ ᱮᱢ ᱛᱚᱨᱟ ᱟᱠᱟᱣᱟᱫᱮ ᱜᱮᱭᱟ ᱜᱚᱢᱠᱮ᱾ ᱢᱟ ᱛᱚᱵᱮ ᱡᱚᱦᱟᱨ ᱜᱮ᱾ ᱴᱷᱤᱠ ᱜᱮᱭᱟ, ᱨᱚᱵᱤᱱᱟᱨᱟᱭᱚᱱ ᱥᱚᱨᱮᱱ᱾ ᱱᱚᱜᱼᱚᱭ ᱡᱮ ᱩᱱᱤ ᱴᱩᱰᱩ ᱜᱚᱢᱠᱮᱢ ᱥᱟᱨᱦᱟᱣ ᱠᱮᱫᱮᱭᱟ, ᱩᱱᱤ ᱥᱟᱞᱟᱜ ᱥᱚᱢᱯᱚᱨᱠ ᱨᱮ ᱛᱟᱦᱮᱱ ᱫᱚᱨᱠᱟᱨ᱾ ᱱᱩᱭ ᱫᱚ ᱢᱤᱫᱴᱮᱱ ᱯᱚᱡᱮᱴᱤᱵᱷ ᱦᱚᱲ ᱵᱚ ᱧᱟᱢ ᱟᱠᱟᱫᱮᱭᱟ, ᱞᱮᱠᱤᱱ ᱟᱵᱚᱣᱟᱜ ᱥᱚᱢᱟᱡᱽ ᱨᱮᱫᱚ ᱱᱚᱝᱠᱟ ᱦᱩᱭᱩᱜᱼᱟ ᱛᱚ, ᱱᱮᱛᱟ ᱵᱮᱱᱟᱜ ᱥᱟᱱᱟᱭᱟ᱾ ᱴᱷᱤᱠ ᱠᱟᱛᱷᱟ ᱠᱟᱱᱟ, ᱡᱮᱛᱮ ᱦᱚᱲ ᱱᱮᱛᱟ ᱵᱮᱱᱟᱜ ᱫᱚᱨᱠᱟᱨ, ᱞᱮᱠᱤᱱ ᱥᱚᱢᱟᱡᱽ ᱵᱟᱧᱪᱟᱣ ᱞᱟᱹᱜᱤᱫ, ᱜᱚᱜᱚᱡ ᱞᱟᱹᱜᱤᱫ ᱱᱮᱛᱟ, ᱱᱤᱛ ᱫᱚ ᱜᱚᱜᱚᱡ ᱞᱟᱹᱜᱤᱫ ᱥᱟᱸᱜᱮ ᱱᱮᱛᱟ ᱵᱚ ᱵᱮᱱᱟᱣ ᱟᱠᱟᱫᱟ᱾ ᱱᱚᱜᱼᱚᱭ ᱵᱷᱟᱨᱚᱛ ᱫᱤᱥᱚᱢ ᱨᱮ ᱱᱤᱛ ᱪᱟᱹᱥᱤ ᱠᱚᱣᱟᱜ ᱟᱱᱫᱳᱞᱚᱱ ᱪᱟᱞᱟᱜ ᱠᱟᱱᱟ, ᱠᱤᱥᱟᱱ ᱟᱱᱫᱳᱞᱚᱱ᱾ ᱫᱤᱱ ᱥᱮᱛᱟᱜ ᱟᱹᱭᱩᱵ ᱴᱤᱵᱷᱤ ᱨᱮ, ᱥᱚᱢᱟᱪᱟᱨ ᱨᱮ ᱚᱱᱟ ᱠᱟᱛᱷᱟ ᱨᱟᱠᱟᱵ ᱠᱟᱱᱟ᱾ ᱯᱮᱭᱟ ᱜᱨᱩᱯ ᱨᱮ ᱟᱱᱫᱳᱞᱚᱱ ᱢᱮᱱᱟᱜ, ᱪᱟᱞᱟᱜ ᱠᱟᱱᱟ᱾ ᱟᱨ ᱢᱤᱢᱤᱫᱴᱟᱝ ᱜᱨᱩᱯ ᱨᱮ 200-300 ᱠᱟᱛᱮ ᱠᱤᱥᱟᱱ ᱥᱚᱝᱜᱚᱴᱷᱚᱱ ᱢᱮᱱᱟᱜ ᱠᱚᱣᱟ᱾ ᱛᱚ ᱩᱱᱟᱹᱜ ᱥᱚᱝᱜᱚᱴᱷᱚᱱ ᱟᱱᱫᱳᱞᱚᱱᱮᱫᱼᱟ ᱠᱚ, ᱥᱚᱝᱜᱚᱴᱷᱚᱱ ᱵᱷᱮᱜᱟᱨ ᱵᱷᱮᱜᱟᱨ ᱜᱮᱭᱟ, ᱞᱮᱠᱤᱱ ᱢᱩᱫᱽᱫᱟ ᱛᱟᱠᱚ ᱢᱮᱱᱟᱜᱼᱟ ᱢᱤᱫᱴᱟᱝ ᱢᱟᱨᱟᱝ, MSP, minimum support price᱾ ᱡᱮ ᱪᱟᱹᱥᱤ ᱠᱚ ᱡᱟᱦᱟᱸ ᱠᱚ ᱪᱟᱥᱮᱜᱼᱟ, ᱩᱛᱯᱟᱫᱚᱱᱮᱜᱼᱟ ᱠᱚ, ᱚᱱᱟᱨᱮ ᱯᱩᱭᱥᱟᱹ ᱢᱤᱱᱤᱢᱟᱢ ᱱᱤᱱᱟᱹᱜ ᱪᱮ ᱤᱱᱟᱹᱜ ᱧᱟᱢᱚᱜ ᱢᱟ, ᱚᱱᱟᱨᱮ ᱠᱟᱹᱱᱩᱱ ᱵᱮᱱᱟᱜ᱾ ᱛᱚ ᱟᱹᱰᱤᱜᱟᱱ ᱥᱚᱝᱜᱚᱴᱷᱚᱱ ᱚᱱᱟ ᱞᱟᱹᱜᱤᱫ ᱠᱚ ᱢᱤᱫ ᱟᱠᱟᱱᱟ᱾ ᱟᱨ ᱟᱵᱚᱣᱟᱜ ᱥᱚᱢᱟᱡᱽ ᱨᱮᱫᱚ ᱵᱟᱵᱚ ᱢᱤᱫᱚᱜ ᱠᱟᱱ ᱨᱮᱭᱟᱜ ᱠᱟᱨᱚᱱ ᱫᱚ ᱱᱚᱣᱟ ᱠᱟᱱᱟ, ᱚᱱᱟ ᱩᱫᱽᱫᱮᱥᱥᱚ ᱢᱟ ᱵᱟᱹᱱᱩᱜᱼᱟ ᱛᱚ, ᱮᱡᱮᱱᱰᱟ ᱵᱟᱹᱱᱩᱜᱼᱟ, ᱢᱩᱫᱽᱫᱟ ᱵᱟᱹᱱᱩᱜᱼᱟ, ᱤᱢᱟᱱᱫᱟᱨᱤ ᱵᱟᱹᱱᱩᱜᱼᱟ᱾ ᱟᱨ ᱵᱟᱝᱠᱷᱟᱱ ᱫᱚ ᱴᱷᱤᱠ ᱜᱮᱭᱟ, ᱡᱮᱛᱮ ᱥᱚᱝᱜᱚᱴᱷᱚᱱ ᱛᱟᱦᱮᱱ ᱢᱟᱥᱮ, ᱡᱮᱛᱮ ᱦᱚᱲ ᱜᱮ ᱡᱩᱫᱤ ᱵᱚ ᱢᱮᱱᱟ ᱥᱟᱱᱛᱟᱞᱤ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱜ ᱢᱟ, ᱢᱟᱨᱟᱝ ᱵᱩᱨᱩᱭ ᱣᱟᱯᱚᱥᱚᱜ ᱢᱟ, ᱥᱟᱨᱱᱟ ᱫᱷᱚᱨᱚᱢ ᱠᱳᱰ ᱧᱟᱢᱚᱜ ᱢᱟ, ᱤᱛᱭᱟᱫᱤ, ᱠᱩᱬᱵᱤ ᱠᱚ ᱟᱹᱫᱤᱵᱟᱹᱥᱤ ᱟᱞᱚ ᱠᱚ ᱵᱮᱱᱟᱜ ᱢᱟ᱾ ᱛᱚ ᱱᱚᱣᱟ ᱛᱮᱜᱮ ᱵᱷᱟᱨᱚᱛ ᱨᱮᱱ 12 ᱠᱷᱚᱡ 15 ᱠᱳᱴᱤ ᱟᱹᱫᱤᱵᱟᱹᱥᱤ ᱵᱚ ᱡᱩᱢᱤᱫᱚᱜᱼᱟ᱾ ᱟᱨ ᱥᱚᱝᱵᱤᱫᱷᱟᱱ ᱨᱮ ᱡᱮᱛᱮᱭᱟᱜ ᱢᱮᱱᱟᱜᱼᱟ ᱟᱵᱚ ᱞᱟᱹᱜᱤᱫ, ᱡᱩᱢᱤᱫ ᱵᱟᱹᱱᱩᱜ ᱛᱮ ᱡᱮᱛᱮᱭᱟᱜ ᱵᱚ ᱪᱟᱯᱚ ᱡᱩᱲᱩᱜ ᱠᱟᱱᱟ᱾ ᱛᱚ ᱰᱷᱮᱠᱟᱱᱟᱞ ᱨᱮᱭᱟᱜ ᱢᱤᱴᱤᱝ ᱨᱮ ᱤᱧ ᱫᱚ ᱱᱤᱛᱤᱧ ᱧᱮᱞ ᱧᱟᱢ ᱫᱟᱲᱮᱭᱟᱜ ᱠᱟᱱᱟ ᱡᱮ ᱱᱩᱭ ᱥᱟᱦᱫᱮᱣ ᱴᱩᱰᱩ ᱟᱨ ᱚᱠᱚᱭ ᱠᱚ ᱢᱤᱫ ᱵᱟᱨ ᱱᱮᱛᱟ, ᱩᱱᱠᱩ ᱥᱟᱞᱟᱜ ᱟᱵᱚᱣᱟᱜ ᱡᱳᱜᱟᱡᱳᱜᱽ ᱮᱠᱫᱚᱢ ᱟᱹᱰᱤ ᱠᱮᱴᱮᱡ ᱫᱚᱦᱚᱭ ᱢᱟ᱾ ᱚᱸᱰᱮ ᱠᱷᱚᱡ ᱰᱷᱮᱝᱠᱟᱱᱟᱞ ᱡᱤᱞᱟᱹ ᱨᱮᱫᱚ ᱱᱤᱛ ᱡᱮᱛᱮ ᱠᱷᱚᱡ ᱞᱟᱥᱴ ᱨᱮ ᱠᱟᱹᱢᱤ ᱵᱚ ᱮᱦᱚᱵ ᱟᱠᱟᱫ᱾ ᱤᱱᱟᱹ ᱛᱟᱭᱚᱢ ᱱᱤᱛ ᱚᱨᱩᱱᱟᱪᱚᱞ ᱟᱨ ᱛᱨᱤᱯᱩᱨᱟ ᱨᱮᱵᱚ ᱮᱦᱚᱵ ᱟᱠᱟᱫᱼᱟ᱾ ᱮᱱᱠᱷᱟᱱ ᱚᱱᱛᱮ ᱫᱚ ᱩᱱᱟᱹᱜ ᱥᱟᱸᱜᱮ ᱦᱚᱲ ᱵᱟᱹᱱᱩᱜ ᱠᱚᱣᱟ᱾ ᱟᱫᱚ ᱤᱧ ᱱᱤᱛ ᱱᱚᱰᱮ ᱱᱚᱣᱟ ᱥᱤᱢᱴᱚᱢ ᱤᱧ ᱧᱮᱞᱮᱜᱼᱟ ᱡᱮ ᱱᱩᱜᱼᱩ ᱱᱩᱠᱩ ᱢᱤᱫ ᱵᱟᱨ ᱦᱚᱲ ᱡᱩᱫᱤ ᱴᱷᱤᱠ ᱵᱚ ᱦᱮᱱᱰᱮᱞ ᱠᱚᱣᱟ, ᱰᱤᱯᱞᱳᱢᱮᱥᱤ ᱞᱟᱜᱟᱣ ᱠᱟᱛᱮ, ᱟᱨ ᱱᱩᱠᱩ ᱜᱮ ᱥᱟᱢᱟᱝ ᱠᱟᱛᱮ ᱵᱚ ᱠᱟᱹᱢᱤ ᱫᱟᱲᱮᱭᱟᱜ, ᱚᱱᱟ ᱜᱮ ᱠᱟᱹᱢᱤᱜᱼᱟ ᱡᱟᱦᱟᱸ ᱟᱵᱚ ᱵᱚ ᱢᱮᱱᱮᱫ᱾ ᱠᱷᱟᱹᱞᱤ ᱱᱩᱠᱩ ᱥᱟᱢᱟᱝ ᱨᱮ ᱫᱚᱦᱚ ᱠᱚ ᱦᱩᱭᱩᱜᱼᱟ, ᱛᱷᱚᱲᱟ ᱥᱟᱨᱦᱟᱣ ᱠᱚ ᱦᱩᱭᱩᱜᱼᱟ, ᱟᱨ ᱵᱟᱠᱷᱟᱱ ᱥᱮᱸᱜᱮᱞ ᱥᱮᱫ ᱠᱷᱚᱡ ᱢᱤᱴᱤᱝ ᱦᱚᱦᱚᱭ ᱯᱮ, ᱟᱨ ᱚᱸᱰᱮ ᱱᱩᱭ ᱥᱟᱦᱫᱮᱣ ᱟᱨ ᱢᱤᱫ ᱵᱟᱨ ᱦᱚᱲ ᱪᱤᱯ ᱜᱮᱥᱴ ᱵᱮᱱᱟᱣ ᱠᱚ᱾ ᱤᱱᱟᱹᱠᱷᱟᱱ ᱜᱚᱴᱟ ᱯᱨᱚᱪᱟᱨᱚᱜᱼᱟ ᱟᱨᱦᱚᱸ ᱟᱵᱚᱣᱟᱜ ᱠᱟᱛᱷᱟ ᱟᱨ ᱠᱟᱹᱢᱤ᱾ ᱛᱚ ᱴᱷᱤᱠ ᱜᱮᱭᱟ, ᱢᱟ ᱱᱚᱣᱟ ᱞᱟᱹᱜᱤᱫ ᱟᱯᱮ ᱵᱤᱪᱟᱹᱨ ᱯᱮ᱾ ᱟᱨ ᱤᱧ ᱱᱚᱝᱠᱟᱧ ᱧᱮᱞᱮᱜᱼᱟ, ᱟᱯᱮ ᱟᱹᱰᱤ ᱠᱮᱴᱮᱡ ᱜᱮᱯᱮ ᱠᱟᱹᱢᱤ ᱠᱟᱱᱟ, ᱟᱹᱰᱤᱜᱟᱱ ᱱᱮᱛᱟ, ᱞᱮᱠᱤᱱ ᱡᱟᱦᱟᱸ ᱛᱤᱱᱟᱹᱜ ᱢᱮᱪᱩᱨᱤᱴᱤ, ᱡᱟᱦᱟᱸ ᱛᱤᱱᱟᱹᱜ ᱟᱯᱮᱭᱟᱜ ᱟᱯᱜᱨᱮᱰᱮᱥᱚᱱ, ᱟᱯᱮᱭᱟᱜ ᱰᱤᱯᱞᱳᱢᱮᱥᱤ ᱠᱚ ᱦᱳᱱᱟ ᱪᱟᱦᱤᱭᱮ᱾ ᱟᱨ ᱨᱚᱲ ᱨᱮᱭᱟᱜ ᱠᱳᱣᱟᱞᱤᱴᱤ ᱠᱚ, ᱚᱱᱟ ᱠᱟᱹᱴᱤᱡ ᱟᱨᱦᱚᱸ ᱰᱮᱵᱷᱞᱚᱯ ᱦᱩᱭᱩᱜᱼᱟ ᱢᱟᱱᱮ᱾ ᱡᱚᱦᱟᱨ᱾